ᱥᱟᱹᱨᱤ ᱠᱟᱛᱷᱟ ᱫᱚ᱾ ᱛᱚ ᱡᱟᱦᱟᱸ ᱛᱤᱱᱟᱹᱜ ᱜᱮ ᱯᱟᱹᱦᱤᱞ ᱵᱚᱱ ᱠᱩᱠᱢᱩᱭᱮᱫ ᱛᱟᱦᱮᱸᱫ, ᱚᱱᱟ ᱫᱚ ᱢᱮᱫ ᱫᱟᱣ ᱛᱮ ᱟᱹᱨᱩ ᱯᱷᱮᱨᱟᱜ ᱠᱟᱱ ᱛᱟᱦᱮᱸᱫ᱾ ᱛᱚ ᱤᱧᱟᱹᱜ ᱢᱮᱱ ᱫᱚ ᱱᱤᱛᱚᱜ ᱡᱟᱦᱟᱸ ᱛᱤᱱᱟᱹᱜ ᱠᱩᱠᱢᱩ ᱵᱚᱱ ᱧᱮᱞᱟ, ᱡᱷᱚᱛᱚ ᱜᱮ ᱡᱮᱱᱚ ᱟᱸᱥ ᱠᱩᱠᱢᱩ ᱥᱮᱨᱚᱢ ᱯᱮᱨᱮᱡᱚᱜ ᱛᱟᱵᱚᱱ ᱢᱟ᱾ ᱚᱱᱠᱟᱱ ᱠᱩᱠᱢᱩ ᱧᱮᱞ ᱟᱠᱟᱫᱟ ᱠᱚ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ, ᱩᱱᱠᱩᱣᱟᱜ ᱟᱸᱥ ᱠᱩᱠᱢᱩ ᱡᱚ ᱵᱟᱦᱟ ᱠᱚᱜ ᱛᱟᱠᱚ ᱢᱟ, ᱱᱚᱣᱟ ᱤᱧᱟᱹᱜ ᱟᱸᱥ ᱛᱟᱦᱮᱸᱭᱮᱱᱟ ᱱᱩᱠᱩ ᱪᱮᱛᱟᱱ ᱨᱮ᱾ ᱛᱚ ᱱᱚᱝᱠᱟ ᱜᱮ ᱥᱟᱶᱛᱟ ᱢᱤᱫ ᱫᱤᱱ ᱠᱩᱠᱢᱩᱭ ᱧᱮᱞ ᱞᱮᱜᱼᱟ ᱟᱵᱚᱱᱟᱜ ᱱᱚᱣᱟ ᱥᱚᱢᱟᱡᱽ ᱥᱟᱶᱛᱟ ᱛᱟᱞᱟᱨᱮ᱾ ᱪᱮᱫ ᱞᱮᱠᱟᱱ ᱠᱩᱠᱢᱩ? ᱥᱟᱶᱛᱟ, ᱥᱮᱪᱮᱫ, ᱞᱟᱠᱪᱟᱨ, ᱯᱟᱹᱨᱥᱤ, ᱱᱚᱜᱼᱚ ᱱᱚᱣᱟ ᱠᱚᱭ ᱦᱟᱨᱟ ᱵᱩᱨᱩᱭᱟ ᱢᱮᱱᱛᱮ ᱟᱸᱥ ᱠᱩᱠᱢᱩᱭ ᱧᱮᱞ ᱞᱮᱜᱼᱟ᱾ ᱛᱚ ᱩᱱᱠᱩ ᱫᱚ ᱚᱠᱚᱭ ᱠᱟᱱᱟ ᱠᱚ? ᱥᱟᱶᱛᱟ ᱥᱮᱪᱮᱫ, ᱩᱱᱠᱩ ᱫᱚ ᱥᱤᱨᱡᱚᱱᱤᱭᱟᱹ ᱟᱨ ᱫᱷᱟᱹᱨᱛᱤ ᱛᱟᱹᱠᱤᱱ ᱨᱮᱱ ᱦᱚᱯᱚᱱ, ᱥᱟᱶᱛᱟ ᱥᱮᱪᱮᱫ, ᱞᱟᱠᱪᱟᱨ ᱟᱨ ᱯᱟᱹᱨᱥᱤ᱾ ᱛᱚ ᱱᱩᱠᱤᱱᱟᱜ ᱱᱚᱝᱠᱟᱱᱟᱜ ᱢᱤᱫᱴᱟᱝ ᱠᱩᱠᱢᱩ ᱛᱟᱦᱮᱸ ᱠᱟᱱᱟ᱾ ᱛᱚ ᱚᱱᱟ ᱟᱸᱜᱤᱵᱷᱟᱨ ᱫᱚ ᱞᱟᱫᱮ ᱦᱚᱴᱚ ᱠᱟᱫᱟ ᱠᱤᱱ ᱥᱟᱶᱛᱟ ᱴᱷᱮᱱ, ᱡᱮ ᱟᱢ ᱛᱟᱦᱞᱮ ᱱᱩᱠᱩ ᱠᱚᱣᱟᱜ ᱟᱸᱥ ᱠᱩᱠᱢᱩ ᱥᱮᱨᱚᱢ ᱯᱮᱨᱮᱡ ᱢᱮ, ᱥᱟᱶᱛᱟ ᱥᱮᱪᱮᱫ ᱟᱹᱠᱤᱞᱟᱱ ᱦᱚᱲᱮ, ᱢᱩᱨᱩᱠᱷ ᱦᱚᱲᱮ ᱟᱹᱠᱤᱞ ᱠᱚᱢᱟ, ᱞᱟᱠᱪᱟᱨ, ᱟᱵᱚᱣᱟᱜ ᱞᱟᱠᱪᱟᱨᱮ ᱵᱟᱧᱪᱟᱣ ᱫᱚᱦᱚᱭ ᱢᱟ᱾ ᱱᱚᱜᱼᱚ ᱱᱚᱝᱠᱟᱱᱟᱜ ᱟᱸᱜᱤᱵᱷᱟᱨ ᱩᱱᱠᱤᱱ ᱪᱮᱛᱟᱱ ᱨᱮᱠᱤᱱ ᱜᱤᱰᱤ ᱦᱚᱴᱚ ᱠᱟᱫᱟ᱾ ᱛᱚ ᱥᱚᱢᱟᱡᱽ ᱥᱟᱶᱛᱟ ᱨᱮᱱᱟᱜ ᱟᱨ ᱢᱤᱫ ᱠᱚᱬ ᱨᱮ ᱟᱵᱚᱨᱮᱱ ᱜᱮ ᱪᱷᱩᱴᱠᱤ ᱵᱩᱴᱠᱤ ᱦᱚᱯᱚᱱ ᱵᱟᱨᱭᱟ ᱠᱤᱱ ᱛᱟᱦᱮᱸ ᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱦᱟᱹᱨᱤᱨᱟᱢ ᱵᱮᱥᱨᱟ ᱟᱨ ᱯᱟᱹᱣᱨᱟᱹ ᱵᱮᱥᱨᱟ᱾ ᱛᱚ ᱦᱟᱹᱨᱤᱨᱟᱢ ᱵᱮᱥᱨᱟ ᱟᱨ ᱯᱟᱹᱣᱨᱟᱹ ᱵᱮᱥᱨᱟ ᱩᱱᱠᱤᱱᱟᱜ ᱫᱤᱥᱟᱹ ᱫᱚ ᱪᱮᱫ? ᱪᱤᱠᱟᱹᱛᱮ ᱱᱩᱠᱩ ᱥᱟᱱᱛᱟᱲ ᱦᱚᱯᱚᱱ ᱵᱩᱞ ᱛᱮᱣᱮᱞ ᱠᱟᱛᱮ ᱟᱠᱚᱣᱟᱜ ᱫᱤᱥᱟᱹ ᱴᱷᱟᱶ ᱨᱮ ᱵᱟᱹᱠᱤᱱ ᱥᱮᱴᱮᱨ ᱦᱚᱪᱚ ᱟᱠᱚᱣᱟ, ᱱᱚᱝᱠᱟᱱᱟᱜ ᱢᱤᱫᱴᱮᱱ ᱟᱹᱠᱤᱱᱟᱜ ᱩᱭᱦᱟᱹᱨ ᱛᱟᱦᱮᱸ ᱠᱟᱱᱟ᱾ ᱴᱷᱤᱠ ᱱᱚᱝᱠᱟᱱᱟᱜ ᱫᱤᱥᱟᱹ ᱠᱟᱛᱮ ᱜᱮ ᱥᱟᱶᱛᱟᱭ ᱠᱷᱚᱡᱽ ᱠᱟᱱᱟ ᱞᱟᱠᱪᱟᱨᱮ ᱵᱟᱧᱪᱟᱣ ᱫᱚᱦᱚᱭᱟ, ᱥᱟᱶᱛᱟᱭ ᱠᱷᱚᱡᱽ ᱠᱟᱱᱟ ᱥᱮᱪᱮᱫ ᱮ ᱵᱟᱧᱪᱟᱣ ᱫᱚᱦᱚᱭᱟ, ᱢᱮᱱᱠᱷᱟᱱ ᱯᱟᱹᱨᱣᱟᱹ ᱵᱮᱥᱨᱟ ᱟᱨ ᱦᱟᱹᱨᱤᱨᱟᱢ ᱵᱮᱥᱨᱟ ᱠᱤᱱ ᱠᱷᱚᱡᱽ ᱠᱟᱱᱟ, ᱵᱟᱝ, ᱱᱩᱠᱩ ᱡᱩᱫᱤ ᱠᱚ ᱵᱟᱧᱪᱟᱣ ᱛᱟᱦᱮᱱᱟ, ᱛᱟᱦᱞᱮ ᱟᱞᱟᱝᱟᱜ ᱵᱮᱯᱟᱨ ᱪᱟᱞᱟᱜᱼᱟ ᱪᱤᱠᱟᱹᱛᱮ? ᱯᱟᱹᱨᱣᱟᱹ ᱠᱚ ᱧᱩᱭᱟ ᱚᱠᱚᱭ? ᱦᱟᱺᱰᱤ ᱠᱚ ᱧᱩᱭᱟ ᱚᱠᱚᱭ? ᱱᱚᱜᱼᱚ ᱱᱚᱝᱠᱟᱱᱟᱜ ᱫᱤᱥ ᱦᱩᱫᱤᱥ ᱛᱮ ᱩᱱᱠᱤᱱ ᱫᱚ ᱥᱟᱶᱛᱟ ᱪᱮᱛᱟᱱ ᱨᱮᱠᱤᱱ ᱵᱟᱹᱲᱤᱡ ᱠᱤᱱ ᱵᱮᱵᱷᱟᱨ ᱠᱮᱜᱼᱟ᱾ ᱫᱤᱱᱟᱹᱢ ᱦᱤᱞᱳᱜ ᱟᱹᱛᱩ ᱫᱤᱥᱚᱢ ᱦᱚᱲ ᱠᱚ ᱵᱷᱩᱞ ᱵᱩᱡᱷᱟᱹᱣ ᱠᱟᱛᱮ ᱦᱟᱺᱰᱤ ᱯᱟᱹᱨᱣᱟᱹ ᱠᱤᱱ ᱧᱩ ᱦᱚᱪᱚ ᱠᱚᱣᱟ ᱟᱨ ᱥᱟᱶᱛᱟ ᱪᱮᱛᱟᱱ ᱨᱮ ᱵᱟᱹᱲᱤᱡ ᱢᱤᱫᱴᱟᱝ ᱵᱮᱵᱷᱟᱨ ᱠᱤᱱ ᱮᱛᱚᱦᱚᱵ ᱠᱮᱫᱟ᱾ ᱚᱱᱠᱟ ᱚᱱᱠᱟᱛᱮ ᱱᱚᱝᱠᱟᱱ ᱢᱤᱫᱴᱟᱝ ᱥᱤᱪᱩᱭᱮᱥᱚᱱ ᱨᱮᱠᱤᱱ ᱛᱮᱭᱟᱨ ᱠᱮᱫᱮᱭᱟ ᱥᱟᱶᱛᱟ, ᱢᱩᱪᱟᱹᱫ ᱨᱮ ᱩᱱᱤ ᱯᱟᱹᱦᱩᱲ ᱮᱱᱟᱭ᱾ ᱚᱠᱚᱭ ᱴᱷᱮᱱ? ᱦᱟᱺᱰᱤ ᱟᱨ ᱯᱟᱹᱨᱣᱟᱹ ᱴᱷᱮᱱ ᱥᱟᱶᱛᱟᱭ ᱯᱟᱹᱦᱩᱲ ᱦᱚᱪᱚᱭᱮᱱᱟ᱾ ᱢᱩᱪᱟᱹᱫ ᱨᱮᱫᱚ ᱟᱡ ᱜᱮ ᱥᱚᱞᱚᱝ ᱮᱱᱟ ᱦᱟᱺᱰᱤ ᱯᱟᱹᱨᱣᱟᱹ᱾ ᱠᱷᱟᱱ ᱜᱮ ᱚᱸᱰᱮ ᱠᱷᱚᱱ ᱜᱮ ᱟᱵᱚᱣᱟᱜ ᱥᱟᱶᱛᱟ, ᱥᱮᱪᱮᱫ, ᱞᱟᱠᱪᱟᱨ, ᱯᱟᱹᱨᱥᱤ ᱰᱟᱢᱟᱰᱳᱞ ᱮᱱᱟ᱾ ᱦᱤᱨᱤᱡ ᱯᱟᱹᱥᱤᱨ ᱪᱟᱵᱟᱭᱮᱱᱟ ᱠᱚ ᱵᱚᱭᱦᱟ, ᱵᱟᱭ ᱥᱟᱢᱴᱟᱣ ᱫᱟᱲᱮᱭᱟᱫᱟ᱾ ᱛᱚ ᱚᱱᱟ ᱟᱺᱜᱤᱵᱷᱟᱨ ᱦᱚᱸ ᱤᱧ ᱱᱚᱣᱟ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱴᱷᱮᱱ ᱤᱧᱟᱹᱜ ᱛᱟᱦᱮᱸᱭᱮᱱᱟ᱾ ᱱᱚᱝᱠᱟᱱ ᱫᱤᱥ ᱦᱩᱫᱤᱥ ᱟᱠᱷᱲᱟ ᱟᱨᱦᱚᱸ ᱡᱮᱱᱚ ᱵᱷᱟᱜᱮ ᱥᱮᱫ ᱵᱚᱱ ᱫᱚᱦᱚ ᱫᱟᱲᱮᱭᱟᱜ ᱢᱟ᱾ ᱟᱹᱰᱤ ᱜᱚᱴᱟᱝ ᱯᱟᱹᱴᱷᱩᱣᱟᱹ ᱱᱚᱰᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱵᱚᱱ ᱞᱟᱹᱭ ᱮᱫᱟ, ᱛᱚᱵᱮ ᱟᱨᱦᱚᱸ ᱠᱟᱹᱴᱤᱡ ᱥᱟᱸᱜᱮ ᱯᱟᱹᱴᱷᱩᱣᱟᱹ ᱞᱟᱹᱠᱛᱤ ᱛᱟᱦᱮᱸ ᱠᱟᱱᱟ ᱡᱟᱣᱨᱟ ᱨᱮᱱᱟᱜ᱾ ᱠᱷᱟᱱ ᱜᱮ ᱱᱚᱰᱮ ᱛᱮᱦᱮᱧ ᱡᱟᱦᱟᱸ ᱛᱤᱱᱟᱹᱜ ᱴᱚᱯᱤᱠᱥ ᱠᱚ ᱜᱟᱞᱢᱟᱨᱟᱣ ᱦᱩᱭᱩᱜ ᱠᱟᱱᱟ, ᱱᱚᱣᱟ ᱫᱚ ᱡᱟᱦᱟᱸ ᱫᱚ ᱟᱠᱚᱣᱟᱜ ᱠᱚᱞᱮᱡᱽ ᱡᱤᱭᱚᱱ ᱨᱮ, ᱤᱭᱩᱱᱤᱵᱷᱟᱨᱥᱤᱴᱤ ᱡᱤᱭᱚᱱ ᱨᱮ ᱠᱟᱹᱦᱱᱤ ᱞᱮᱠᱟᱛᱮ ᱱᱚᱣᱟ ᱠᱚ ᱚᱞ ᱵᱮᱞ ᱜᱟᱱ ᱠᱚᱜ ᱜᱮᱭᱟ ᱯᱟᱞᱮᱫ, ᱤᱧᱟᱹᱜ ᱩᱭᱦᱟᱹᱨ᱾ ᱛᱚ ᱚᱱᱠᱟ ᱞᱮᱠᱟᱱ ᱠᱟᱛᱷᱟ, ᱛᱚ ᱚᱠᱛᱚ ᱦᱚᱸ ᱠᱚᱢ ᱜᱮᱭᱟ᱾ ᱛᱚ ᱠᱟᱛᱷᱟ ᱫᱚ ᱦᱩᱭᱩᱜ ᱠᱟᱱᱟ, ᱛᱮᱦᱮᱧ ᱟᱵᱚᱣᱟᱜ ᱫᱤᱥᱟᱹ ᱫᱚ ᱥᱟᱶᱦᱮᱫ ᱵᱟᱧᱪᱟᱣ ᱫᱚᱦᱚ ᱦᱩᱭ ᱟᱵᱚᱱ ᱠᱷᱟᱱ ᱟᱵᱚ ᱵᱚ ᱵᱟᱧᱪᱟᱜᱼᱟ᱾ ᱨᱚᱲ ᱛᱮ, ᱥᱮᱨᱮᱧ ᱛᱮ, ᱮᱱᱮᱡ ᱛᱮ ᱟᱵᱚᱣᱟᱜ ᱥᱟᱶᱦᱮᱫ ᱟᱵᱚ ᱵᱟᱧᱪᱟᱣ ᱫᱚᱦᱚ ᱦᱩᱭ ᱟᱵᱚᱱᱟ᱾ ᱵᱟᱧᱪᱟᱣ ᱫᱚᱦᱚ ᱞᱮᱠᱷᱟᱱ ᱜᱮ ᱟᱵᱚ ᱥᱟᱱᱛᱟᱲ ᱠᱟᱱᱟ ᱵᱚᱱ ᱞᱟᱹᱭ ᱨᱮᱱᱟᱜ ᱢᱤᱫᱴᱟᱝ ᱟᱹᱭᱫᱟᱹᱨ ᱵᱚᱱ ᱧᱟᱢᱟ᱾ ᱥᱟᱱᱛᱟᱲ ᱠᱟᱱᱟ ᱵᱚᱱ ᱟᱵᱚ ᱞᱟᱹᱭ ᱨᱮ ᱟᱵᱚᱣᱟᱜ, ᱢᱟᱱᱮ ᱟᱵᱚᱣᱟᱜ ᱮᱠᱴᱤᱵᱷᱤᱴᱤᱥ ᱛᱮᱜᱮ ᱠᱚ ᱵᱩᱡᱽ ᱫᱟᱲᱮᱭᱟᱜᱼᱟ ᱱᱩᱭ ᱫᱚ ᱥᱟᱱᱛᱟᱲ ᱠᱟᱱᱟ᱾ ᱟᱵᱚᱣᱟᱜ ᱱᱚᱜᱼᱚᱭ ᱡᱮ ᱮᱱᱮᱡ ᱥᱮᱨᱮᱧ ᱨᱮᱱᱟᱜ ᱡᱟᱦᱟᱸ ᱠᱟᱨᱤᱠᱩᱞᱟᱢ, ᱱᱚᱣᱟ ᱫᱚ ᱵᱳᱫᱷᱚᱭ ᱚᱠᱚᱭ ᱡᱟᱹᱛ ᱴᱷᱮᱱ ᱦᱚᱸ ᱵᱟᱹᱱᱩᱜ ᱟᱹᱱᱤᱡ᱾ ᱛᱩᱢᱫᱟᱜ ᱴᱟᱢᱟᱠ ᱨᱩ ᱞᱮᱱᱠᱷᱟᱱ ᱫᱚ ᱟᱵᱚᱣᱟᱜ ᱜᱚᱴᱟ ᱦᱚᱲᱢᱚ ᱫᱩᱞ ᱫᱩᱞᱟᱹᱣ ᱨᱟᱠᱟᱵᱼᱟ᱾ ᱡᱟᱦᱟᱸ ᱫᱚ ᱫᱤᱠᱩ ᱠᱚᱦᱚᱸ ᱱᱮᱛᱟᱨ ᱫᱚ ᱟᱵᱚᱣᱟᱜ ᱚᱱᱟ ᱛᱩᱢᱫᱟᱜ ᱴᱟᱢᱟᱠ ᱨᱩ ᱨᱮᱱᱟᱜ ᱥᱟᱰᱮ ᱛᱮ ᱠᱚ ᱦᱤᱞᱟᱹᱜ ᱠᱟᱱᱟ᱾ ᱛᱚ ᱚᱱᱠᱟ ᱜᱮ ᱢᱤᱫ ᱫᱤᱱ ᱚᱞᱚᱜ ᱯᱟᱲᱦᱟᱣ, ᱥᱟᱶᱦᱮᱫ ᱪᱟᱨᱪᱟ ᱛᱟᱞᱟᱛᱮ ᱜᱚᱴᱟ ᱫᱤᱥᱚᱢ ᱨᱮᱱ ᱦᱚᱲ ᱵᱚᱱ ᱦᱤᱞᱟᱹᱣ ᱫᱟᱲᱮᱭᱟᱠᱚ ᱢᱟ᱾ ᱢᱟ ᱮᱱᱠᱷᱟᱱ ᱚᱱᱟ ᱠᱚ ᱠᱟᱛᱷᱟ ᱞᱟᱹᱭ ᱠᱟᱛᱮ ᱟᱨ ᱢᱤᱫ ᱫᱷᱟᱣ ᱫᱚᱥᱟᱨ ᱫᱷᱟᱣ ᱛᱮ ᱯᱟᱹᱴᱷᱩᱣᱟᱹ ᱜᱟᱶᱛᱟ ᱤᱧ ᱪᱟᱞ ᱟᱠᱚᱣᱟ ᱤᱧᱟᱹᱜ ᱜᱟᱹᱦᱤᱨ ᱫᱩᱞᱟᱹᱲ, ᱚᱱᱟ ᱥᱟᱶᱛᱮ ᱥᱟᱢᱟᱝ ᱨᱮ ᱫᱩᱲᱩᱵ ᱟᱠᱟᱱ ᱥᱟᱱᱟᱢ ᱢᱟᱨᱟᱝ ᱠᱚ ᱤᱧᱟᱹᱜ ᱡᱚᱦᱟᱨ ᱟᱨ ᱠᱟᱹᱴᱤᱡ ᱠᱚ ᱤᱧᱟᱹᱜ ᱫᱩᱞᱟᱹᱲ ᱪᱟᱞ ᱠᱟᱛᱮ ᱤᱧᱟᱹᱜ ᱠᱷᱟᱴᱚ ᱢᱟᱪᱷᱟ ᱜᱟᱞᱚᱪ ᱟᱠᱷᱲᱟ ᱱᱚᱰᱮ ᱜᱤᱧ ᱛᱷᱩᱠᱩᱢ ᱠᱮᱫᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱫᱩᱨᱜᱟ ᱯᱨᱚᱥᱟᱫᱽ ᱦᱮᱢᱵᱨᱚᱢ ᱜᱚᱢᱠᱮ᱾ ᱡᱟᱦᱳ, ᱟᱹᱵᱤᱱ ᱦᱚᱸ ᱟᱹᱰᱤ ᱠᱷᱟᱴᱚ ᱛᱮᱵᱤᱱ ᱨᱚᱲ ᱠᱮᱫ ᱛᱟᱵᱚ, ᱟᱹᱰᱤ ᱜᱚᱱᱚᱝ ᱟᱱᱟᱜ ᱠᱟᱛᱷᱟ ᱵᱤᱱ ᱨᱚᱲ ᱠᱮᱫᱟ᱾ ᱡᱟᱦᱳ, ᱟᱹᱵᱤᱱ ᱤᱭᱟᱹ ᱡᱮᱜᱮᱛ ᱨᱮ ᱢᱮᱱᱟᱜ ᱵᱤᱱ ᱛᱟᱵᱚᱣᱟ, ᱜᱟᱭᱟᱱ ᱡᱮᱜᱮᱛ ᱨᱮ ᱢᱮᱱᱟᱜ ᱵᱤᱱ ᱛᱟᱵᱚᱣᱟ, ᱟᱹᱵᱤᱱᱟᱜ ᱟᱹᱱᱟᱹᱭᱠᱟᱹᱣ ᱨᱮᱭᱟᱜ ᱢᱤᱫ ᱡᱷᱚᱞᱚᱠ ᱵᱤᱱ ᱥᱚᱫᱚᱨ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱛᱟᱨᱯᱚᱨᱮ ᱱᱤᱛ ᱦᱚᱸ ᱵᱟᱹᱧ ᱯᱚᱞᱚᱢᱮᱜᱼᱟ, ᱚᱱᱟᱛᱮ ᱱᱤᱛ ᱟᱹᱰᱤ ᱢᱟᱱᱚᱛᱟᱱ ᱠᱟᱭᱱᱟᱛᱷ ᱢᱟᱨᱰᱤ ᱜᱚᱢᱠᱮᱧ ᱱᱮᱦᱚᱨᱮ ᱠᱟᱱᱟ, ᱟᱡᱟᱜ ᱨᱚᱲᱮ ᱫᱚᱦᱚᱭᱟ᱾ ᱱᱩᱭ ᱜᱚᱢᱠᱮ ᱫᱚ ᱥᱤᱞᱤ ᱨᱤᱱᱤᱡ ᱢᱤᱫᱴᱟᱝ ᱥᱟᱥᱟᱯᱲᱟᱣᱤᱡ ᱞᱮᱠᱟᱛᱮ ᱱᱩᱭᱟᱜ ᱩᱨᱩᱢ ᱢᱮᱱᱟᱜᱼᱟ, ᱟᱨ ᱢᱤᱫᱴᱟᱝ ᱚᱱᱚᱞ ᱥᱟᱶᱦᱮᱫ ᱨᱤᱱᱤᱡ ᱢᱤᱫᱴᱟᱝ ᱜᱟᱹᱠᱷᱩᱲ ᱚᱱᱚᱞᱤᱭᱟᱹ ᱠᱟᱱᱟᱭ᱾ ᱮᱥᱮ ᱚᱠᱟ ᱵᱚᱱ ᱢᱮᱱᱮᱜᱼᱟ, ᱥᱟᱱᱛᱟᱲᱤ ᱚᱱᱚᱞ ᱥᱟᱶᱦᱮᱫ ᱨᱮᱭᱟᱜ ᱱᱟᱜᱟᱢ ᱞᱮᱠᱟᱱ ᱢᱤᱫᱴᱟᱝ ᱜᱚᱱᱚᱝ ᱟᱱᱟᱝ ᱯᱚᱛᱚᱵ ᱦᱚᱸ ᱢᱮᱱᱟᱜ ᱟᱠᱟᱫ ᱛᱟᱭᱟ᱾ ᱢᱮᱱᱫᱚ ᱢᱤᱫᱴᱟᱝ ᱧᱩᱢ ᱩᱨᱩᱢ ᱚᱱᱚᱞᱤᱭᱟᱹ ᱠᱟᱱᱟᱭ᱾ ᱟᱫᱚ ᱡᱟᱹᱥᱛᱤ ᱵᱟᱝ ᱵᱚᱞᱚᱢ ᱠᱟᱛᱮ ᱢᱟᱱᱚᱛᱟᱱ ᱠᱟᱞᱤᱱᱟᱛᱷ ᱢᱟᱨᱰᱤ ᱜᱤᱧ ᱱᱮᱦᱚᱨᱮ ᱠᱟᱱᱟ, ᱩᱱᱤ ᱟᱡᱟᱜ ᱛᱮᱦᱮᱧ ᱮ ᱞᱟᱹᱭᱟ ᱥᱟᱱᱛᱟᱲᱤ ᱚᱱᱚᱞ ᱥᱟᱶᱦᱮᱫ ᱪᱮᱛᱟᱱ ᱨᱮ᱾ ᱢᱟᱱᱚᱛᱟᱱ ᱠᱟᱞᱤᱱᱟᱛᱷ ᱢᱟᱨᱰᱤ᱾ ᱡᱚᱦᱟᱨ᱾ ᱢᱟᱱᱚᱛᱟᱱ ᱵᱟᱭᱥᱤ ᱜᱚᱢᱠᱮ, ᱱᱚᱣᱟ ᱩᱥᱩᱞ ᱯᱤᱸᱰᱟᱹ ᱨᱮᱠᱚ ᱫᱩᱲᱩᱵ ᱟᱠᱟᱱ ᱯᱮᱲᱟ ᱠᱚ, ᱜᱟᱛᱮ ᱠᱚ, ᱫᱩᱞᱟᱹᱲᱤᱭᱟᱹ ᱚᱵᱚᱱᱤ ᱢᱩᱨᱢᱩ, ᱫᱩᱞᱟᱹᱲᱤᱭᱟᱹ ᱠᱷᱮᱨᱣᱟᱞ ᱥᱚᱨᱮᱱ, ᱟᱨ ᱟᱵᱚᱨᱮᱱ ᱜᱟᱭᱟᱱ ᱯᱟᱹᱨᱩᱠᱷᱤᱭᱟᱹ ᱱᱤᱛ ᱜᱮ ᱡᱟᱦᱟᱸᱭ ᱨᱚᱲ ᱤᱫᱤ ᱠᱮᱫ ᱛᱟᱵᱚᱱᱟ, ᱪᱟᱞᱟᱣᱮᱱᱟᱭ ᱫᱟᱥᱚᱨᱚᱛᱷᱤ ᱵᱟᱹᱵᱩ, ᱟᱨ ᱟᱯᱮ ᱤᱧ ᱥᱟᱢᱟᱝ ᱨᱮ ᱡᱟᱦᱟᱸᱭ ᱠᱚᱯᱮ ᱫᱩᱲᱩᱵ ᱟᱠᱟᱱ, ᱥᱟᱱᱟᱢ ᱠᱚᱜᱮ ᱜᱩᱱ ᱢᱟᱱᱟᱣ ᱡᱚᱦᱟᱨ ᱪᱟᱞ ᱠᱟᱛᱮ ᱵᱟᱨ ᱯᱮ ᱠᱟᱛᱷᱟᱧ ᱨᱚᱲᱟ, ᱰᱷᱮᱨ ᱫᱚ ᱵᱟᱝ᱾ ᱪᱮᱫᱟᱜ ᱥᱮ ᱟᱹᱰᱤ ᱢᱟᱞᱚᱛᱤ ᱢᱟᱹᱭ ᱮᱱᱟᱝ ᱠᱷᱚᱱᱮ ᱞᱟᱹᱭᱫᱟ, "ᱢᱩᱪᱟᱹᱫ ᱯᱮ, ᱢᱩᱪᱟᱹᱫ ᱯᱮ, ᱟᱞᱮᱭᱟᱜ ᱫᱚ ᱦᱟᱸᱜ ᱵᱟᱝ ᱦᱩᱭᱩᱜᱼᱟ᱾" ᱟᱫᱚ ᱚᱱᱟᱛᱮ ᱩᱥᱟᱹᱨᱟ ᱜᱮ ᱱᱤᱛ ᱜᱤᱧ ᱢᱩᱪᱟᱹᱫ ᱜᱚᱫ ᱠᱟᱜ ᱠᱟᱱᱟ ᱮᱠᱫᱚᱢ᱾ ᱠᱟᱛᱷᱟ ᱫᱚ ᱦᱩᱭᱩᱜ ᱠᱟᱱᱟ, ᱥᱟᱱᱛᱟᱲᱤ ᱥᱟᱶᱦᱮᱫ ᱨᱮᱭᱟᱜ ᱜᱚᱛᱤ ᱚᱠᱟ ᱥᱮᱫ ᱱᱤᱛᱚᱜ? ᱱᱚᱣᱟ ᱫᱚ ᱟᱹᱰᱤ ᱢᱟᱨᱟᱝ ᱴᱚᱯᱤᱠᱥ ᱠᱟᱱᱟ᱾ ᱟᱫᱚ ᱱᱚᱣᱟ ᱴᱚᱯᱤᱠᱥ ᱞᱟᱹᱭ ᱞᱮᱠᱷᱟᱱ ᱥᱮᱛᱟᱜ ᱩᱛᱟᱹᱨᱚᱜᱼᱟ᱾ ᱟᱫᱚ ᱩᱱᱟᱹᱜ ᱫᱚ ᱵᱟᱹᱧ ᱞᱟᱹᱭᱟ ᱤᱧ ᱫᱚ᱾ ᱟᱞᱮ, ᱢᱟᱱᱮ ᱟᱞᱮ ᱜᱤᱧ ᱞᱟᱹᱭ ᱦᱟᱛᱟᱲ ᱮᱫᱟ᱾ ᱱᱚᱰᱮ ᱟᱵᱚᱨᱮᱱ ᱢᱟᱱᱚᱛᱟᱱ ᱜᱚᱢᱠᱮ ᱠᱚ ᱢᱮᱱᱟᱜ ᱠᱚᱣᱟ, ᱤᱧ ᱠᱷᱚᱱ ᱯᱩᱨᱩᱫᱷᱩᱞ ᱧᱚᱜ ᱦᱟᱲᱟᱢ ᱠᱚ᱾ 1980 ᱥᱟᱞ ᱨᱮ ᱡᱚᱠᱷᱚᱱ ᱥᱟᱶᱦᱮᱫ ᱪᱟᱨᱪᱟ ᱞᱮ ᱮᱦᱚᱵᱟ, ᱯᱩᱱ ᱥᱟᱶᱦᱮᱫ ᱨᱮᱱᱟᱜ ᱜᱚᱛᱤ ᱢᱤᱫ ᱫᱷᱟᱨᱮ ᱪᱟᱞᱟᱜ ᱠᱟᱱ ᱛᱟᱦᱮᱱᱟ᱾ ᱢᱤᱫ ᱫᱷᱟᱨᱮ ᱢᱮᱱᱛᱮ ᱫᱚ ᱩᱱ ᱫᱚ ᱦᱚᱲᱟᱜ ᱢᱤᱫᱴᱟᱝ ᱡᱩᱢᱤᱫ ᱛᱟᱦᱮᱸ ᱠᱟᱱᱟ, ᱥᱚᱢᱟᱡᱽ ᱥᱩᱥᱟᱹᱨ ᱤᱫᱤ ᱠᱟᱛᱮ, ᱥᱚᱢᱟᱡᱽ ᱞᱟᱲᱟᱣᱱᱟ ᱤᱫᱤ ᱠᱟᱛᱮ, ᱥᱚᱢᱟᱡᱽ ᱪᱤᱠᱟᱹ ᱞᱮᱠᱟ ᱛᱮᱵᱚᱱ ᱵᱟᱧᱪᱟᱣᱟ᱾ ᱥᱚᱢᱟᱡᱽ ᱫᱷᱟᱥᱟᱜ ᱠᱟᱱ ᱛᱟᱦᱮᱱᱟ ᱦᱟᱺᱰᱤ, ᱯᱟᱹᱣᱨᱟᱹ, ᱰᱟᱹᱱ, ᱵᱷᱩᱛ, ᱱᱚᱣᱟ ᱠᱚ ᱟᱛᱮ᱾ ᱛᱟᱦᱞᱮ ᱱᱚᱣᱟ ᱠᱚ ᱚᱣᱟᱨ ᱨᱟᱠᱟᱵ ᱦᱩᱭᱩᱜᱼᱟ, ᱥᱩᱥᱟᱹᱨ ᱦᱩᱭᱩᱜᱼᱟ᱾ ᱚᱱᱟ ᱞᱮᱠᱟᱛᱮ ᱥᱩᱥᱟᱹᱨ ᱜᱟᱶᱛᱟ ᱢᱮᱱᱛᱮ ᱢᱤᱫᱴᱟᱝ ᱡᱩᱢᱤᱫ ᱜᱟᱶᱛᱟ ᱛᱟᱦᱮᱸ ᱠᱟᱱᱟ᱾ ᱚᱸᱰᱮ ᱠᱷᱚᱱ ᱞᱮ ᱦᱮᱡ ᱮᱱᱟ ᱵᱟᱹᱭ ᱵᱟᱹᱭ ᱛᱮ᱾ ᱥᱟᱦᱤᱛᱛᱚ ᱨᱮᱭᱟᱜ ᱟᱭᱢᱟ ᱦᱚᱲᱢᱚ ᱦᱟᱹᱴᱤᱧ ᱢᱮᱱᱟᱜᱼᱟ ᱥᱟᱶᱦᱮᱫ ᱨᱮᱱᱟᱜ᱾ ᱚᱱᱟ ᱠᱚ ᱵᱷᱤᱛᱨᱤ ᱨᱮ ᱜᱟᱭᱟᱱ ᱥᱟᱶᱦᱮᱫ ᱢᱟ ᱦᱮᱸ ᱜᱮ, ᱚᱱᱚᱬᱦᱮ ᱥᱟᱶᱦᱮᱫ, ᱟᱨᱦᱚᱸ ᱱᱚᱝᱠᱟ ᱚᱱᱚᱞ ᱥᱟᱶᱦᱮᱫ, ᱟᱨᱦᱚᱸ ᱟᱭᱢᱟ ᱜᱮ᱾ ᱚᱱᱚᱞ ᱥᱟᱶᱦᱮᱫ ᱫᱚ ᱥᱮᱫᱟᱭ ᱫᱚ ᱵᱟᱝ ᱛᱟᱦᱮᱸ ᱠᱟᱱᱟ, ᱟᱹᱰᱤ ᱥᱮᱫᱟᱭ ᱫᱚ᱾ ᱢᱤᱫ ᱵᱟᱨ ᱤᱝᱨᱮᱡᱽ ᱠᱚᱠᱚ ᱚᱞ ᱦᱚᱴᱚ ᱟᱠᱟᱫ ᱜᱮᱭᱟ, ᱯᱟᱫᱽᱨᱤ ᱥᱟᱦᱮᱵᱽ ᱠᱚ, ᱢᱮᱱᱠᱷᱟᱱ ᱚᱱᱟ ᱠᱷᱚᱱ ᱦᱚᱸ ᱱᱤᱛᱚᱜ ᱫᱚ ᱚᱱᱚᱞ ᱥᱟᱶᱦᱮᱫ ᱨᱮ ᱰᱷᱮᱨ ᱟᱵᱚᱨᱮᱱ ᱚᱱᱚᱞᱤᱭᱟᱹ ᱠᱚ ᱞᱟᱣᱟᱫᱤᱭᱟᱹ ᱟᱠᱟᱱᱟ᱾ ᱠᱟᱹᱦᱱᱤ ᱥᱟᱶᱦᱮᱫ, ᱥᱚᱨᱴ ᱥᱴᱳᱨᱤ ᱨᱮ, ᱥᱚᱨᱴ ᱥᱴᱳᱨᱤ ᱡᱩᱫᱤ ᱵᱚᱱ ᱢᱮᱱᱟ, ᱥᱮᱫᱟᱭ ᱫᱚ ᱢᱤᱫ ᱛᱚᱸᱜᱮ ᱜᱮ ᱥᱚᱨᱴ ᱥᱴᱳᱨᱤ ᱦᱚᱸ ᱛᱟᱦᱮᱸ ᱠᱟᱱᱟ᱾ ᱡᱮᱢᱚᱱ ᱢᱤᱫ ᱦᱚᱲ ᱨᱮᱱ ᱵᱟᱨᱭᱟ ᱯᱮᱭᱟ ᱜᱤᱫᱽᱨᱟᱹ ᱢᱮᱱᱟᱜ ᱠᱚᱣᱟ, ᱚᱱᱟ ᱵᱷᱤᱛᱨᱤ ᱨᱮ ᱢᱤᱫᱴᱟᱝ ᱜᱤᱫᱽᱨᱟᱹ ᱫᱚ ᱟᱹᱰᱤ ᱞᱟᱥᱮᱨ ᱦᱟᱛᱟᱝ ᱟᱨ ᱵᱟᱨᱭᱟ ᱫᱚᱠᱤᱱ ᱞᱩᱲᱭᱩ ᱜᱮᱭᱟ᱾ ᱱᱚᱜᱼᱚ ᱱᱚᱝᱠᱟ ᱠᱟᱛᱮ ᱮᱦᱚᱵᱚᱜ ᱠᱟᱱ ᱛᱟᱦᱮᱱᱟ᱾ ᱵᱟᱠᱷᱟᱱ ᱱᱮᱛᱟᱨᱟᱜ ᱠᱟᱹᱦᱱᱤ ᱡᱩᱫᱤ ᱵᱚᱱ ᱧᱮᱞᱟ, ᱱᱮᱛᱟᱨᱟᱜ ᱠᱟᱹᱦᱱᱤ ᱫᱚ ᱦᱟᱱᱟ ᱢᱩᱪᱟᱹᱫ ᱠᱷᱚᱱᱮ ᱟᱹᱜᱩᱭᱮᱫᱟ᱾ ᱟᱨ ᱚᱱᱮ ᱚᱱᱟ ᱡᱟᱦᱟᱸ ᱠᱟᱛᱷᱟ ᱠᱚ ᱱᱤᱛᱚᱜ ᱞᱟᱦᱟᱛᱮ ᱞᱟᱹᱭᱚᱜᱚᱜ ᱨᱮᱱᱟᱜ ᱠᱟᱛᱷᱟ ᱠᱟᱱᱟ, ᱚᱱᱟ ᱫᱚ ᱦᱟᱱᱮ ᱛᱟᱭᱚᱢ ᱥᱮᱫ ᱮ ᱤᱫᱤ ᱠᱟᱜ ᱠᱟᱱᱟ ᱠᱚ᱾ ᱢᱟᱱᱮ ᱤᱧ ᱡᱩᱫᱤ ᱱᱚᱰᱮ ᱠᱷᱚᱱ ᱠᱳᱞᱠᱟᱛᱟᱧ ᱪᱟᱞᱟᱜᱼᱟ, ᱛᱟᱦᱞᱮ ᱦᱟᱱᱠᱟᱛᱮ ᱟᱹᱪᱩᱨ ᱟᱹᱪᱩᱨ ᱛᱮᱫᱚ ᱵᱟᱹᱧ ᱪᱟᱞᱟᱜᱼᱟ, ᱤᱧ ᱫᱚ ᱚᱱᱟ ᱥᱚᱡᱷᱮ ᱦᱚᱨ ᱛᱮᱜᱤᱧ ᱛᱟᱲᱟᱢᱟ᱾ 1988 ᱨᱮ ᱱᱚᱜᱼᱚ ᱱᱚᱣᱟ ᱴᱚᱯᱤᱠᱥ ᱤᱫᱤ ᱠᱟᱛᱮ ᱩᱛᱠᱚᱞ ᱵᱤᱫᱽᱫᱟᱯᱤᱴ ᱨᱮ All India Santali Writers Association ᱠᱷᱚᱱ ᱢᱤᱫᱴᱟᱝ ᱜᱟᱞᱢᱟᱨᱟᱣ ᱛᱟᱦᱮᱸ ᱠᱟᱱᱟ᱾ ᱩᱱ ᱦᱚᱸ ᱱᱤᱭᱟᱹ ᱠᱟᱛᱷᱟ ᱜᱮᱞᱮ ᱢᱮᱱ ᱞᱮᱫᱟ᱾ ᱟᱵᱚᱨᱮᱱ ᱟᱹᱰᱤ ᱢᱟᱨᱟᱝ ᱠᱟᱹᱦᱱᱤᱠᱟᱨ ᱛᱟᱦᱮᱸ ᱠᱟᱱᱟ ᱨᱩᱯᱪᱟᱸᱫᱽ ᱦᱮᱢᱵᱨᱚᱢ, ᱵᱟᱸᱠᱩᱲᱟ ᱨᱮᱱ, ᱩᱱᱤ ᱦᱚᱸ ᱱᱚᱣᱟ ᱠᱟᱛᱷᱟ ᱜᱮᱭ ᱞᱟᱹᱭ ᱞᱮᱫᱟ᱾ ᱟᱫᱚ ᱤᱧ ᱫᱚ ᱟᱹᱪᱩᱨ ᱵᱤᱦᱩᱨ ᱛᱮᱫᱚ ᱪᱮᱫᱟᱜ ᱤᱧ ᱪᱟᱞᱟᱜᱼᱟ? ᱤᱧ ᱫᱚ ᱥᱚᱡᱷᱮ ᱦᱚᱨ ᱛᱤᱧ ᱪᱟᱞᱟᱜᱼᱟ᱾ ᱛᱚ ᱪᱮᱫ ᱠᱚ ᱱᱚᱰᱮ ᱢᱮᱴᱮᱨᱤᱭᱟᱞ ᱞᱟᱜᱟᱜᱼᱟ? ᱮᱱᱮ ᱱᱤᱭᱟᱹ ᱢᱮᱴᱮᱨᱤᱭᱟᱞ ᱛᱮᱫ ᱜᱮ ᱫᱚᱨᱠᱟᱨ ᱱᱚᱰᱮ᱾ ᱢᱩᱪᱟᱹᱫ ᱨᱮᱦᱚᱸ ᱚᱱᱟ ᱫᱚ ᱦᱟᱸᱰᱮ ᱯᱷᱤᱱᱤᱥᱤᱝ ᱥᱚᱢᱚᱭ ᱚᱱᱟ ᱫᱚᱭ ᱡᱚᱲᱚᱢ ᱠᱟᱜ ᱜᱮ᱾ ᱛᱚ ᱞᱟᱦᱟ ᱛᱮᱫᱚ ᱵᱟᱢ ᱵᱩᱡᱽ ᱫᱟᱲᱮᱭᱟᱜᱼᱟ ᱱᱚᱣᱟ ᱠᱟᱹᱦᱱᱤ ᱨᱮᱱᱟᱜ ᱡᱚᱥ ᱫᱚ ᱪᱮᱫ ᱠᱟᱱᱟ ᱢᱮᱱᱛᱮ᱾ ᱟᱫᱚ ᱱᱚᱜᱼᱚ ᱱᱚᱝᱠᱟ ᱜᱮ ᱱᱚᱜᱼᱚᱭ ᱢᱚᱰᱟᱨᱱ ᱟᱵᱚᱨᱮᱱ ᱫᱟᱥᱚᱨᱚᱛᱷᱤ ᱵᱟᱹᱵᱩ ᱡᱟᱦᱟᱸᱭ ᱞᱟᱹᱭ ᱠᱮᱫ, ᱟᱹᱰᱤ ᱠᱚᱢ ᱠᱟᱛᱷᱟ ᱛᱮ ᱫᱟᱹᱭᱠᱟᱹ ᱮᱢ ᱠᱟᱛᱮ, ᱱᱤᱛᱚᱜ ᱚᱱᱚᱬᱦᱮ ᱦᱚᱸ ᱚᱱᱠᱟ ᱜᱮ᱾ ᱟᱹᱰᱤ ᱢᱟᱨᱟᱝ ᱚᱱᱚᱬᱦᱮ ᱨᱮᱱᱟᱜ ᱦᱩᱭ ᱞᱮᱱᱠᱷᱟᱱ ᱜᱮ ᱡᱮ ᱚᱱᱟ ᱚᱱᱚᱬᱦᱮ ᱦᱩᱭᱱᱟ, ᱚᱱᱠᱟ ᱠᱟᱛᱷᱟ ᱦᱚᱸ ᱵᱟᱝ ᱠᱟᱱᱟ᱾ ᱮᱱᱟᱝ ᱦᱚᱸ ᱟᱵᱚᱨᱮᱱ ᱱᱤᱛᱚᱜ ᱨᱮᱱ ᱯᱟᱨᱥᱮᱛ ᱜᱚᱢᱠᱮᱭ ᱞᱟᱹᱭ ᱠᱟᱫᱟ, ᱟᱹᱰᱤ ᱠᱚᱢ ᱠᱟᱛᱷᱟ ᱛᱮ ᱚᱱᱟ ᱨᱮᱱᱟᱜ ᱢᱟᱱᱮ ᱥᱚᱫᱚᱨ᱾ ᱟᱫᱚ 83 ᱨᱮ, 81 ᱨᱮ ᱰᱚᱢᱚᱱ ᱥᱟᱦᱩ ᱥᱚᱢᱤᱛ ᱡᱚᱠᱷᱚᱱ ᱟᱞᱮ ᱯᱩᱨᱩᱞᱤᱭᱟᱹ ᱨᱮᱞᱮ ᱥᱟᱨᱦᱟᱣ ᱮᱭᱟ, ᱚᱱᱟ ᱛᱟᱭᱚᱢ 83 ᱨᱮ ᱱᱟᱨᱟᱭᱚᱱ ᱥᱚᱨᱮᱱ ᱛᱚᱲᱮ ᱥᱩᱛᱟᱹᱢ, ᱵᱟᱵᱩᱞᱟᱞ ᱢᱩᱨᱢᱩ ᱟᱹᱫᱤᱵᱟᱹᱥᱤ, ᱩᱱᱠᱩ ᱫᱚ ᱡᱚᱛᱚ ᱦᱟᱱᱮ ᱡᱷᱟᱲᱠᱷᱚᱸᱰ ᱨᱮᱱ ᱠᱟᱱᱟ ᱠᱚ, ᱩᱱ ᱥᱚᱢᱚᱭ ᱫᱚ ᱵᱤᱦᱟᱨ ᱨᱮᱱ, ᱚᱸᱰᱮ ᱨᱮᱱ ᱚᱱᱚᱞᱤᱭᱟᱹ ᱠᱚ ᱟᱹᱜᱩ ᱠᱟᱛᱮ ᱞᱮ ᱥᱟᱨᱦᱟᱣ ᱠᱚᱣᱟ᱾ ᱩᱱᱤ ᱱᱟᱨᱟᱭᱚᱱ ᱥᱚᱨᱮᱱ ᱛᱚᱲᱮ ᱥᱩᱛᱟᱹᱢ, ᱚᱱᱟ ᱥᱟᱨᱦᱟᱣ ᱚᱠᱛᱚ ᱜᱮ ᱩᱱᱤ ᱫᱚ ᱫᱚᱢᱮᱭ ᱨᱟᱜ ᱠᱮᱫᱟ᱾ ᱪᱮᱫᱟᱜ ᱮ ᱨᱟᱜ ᱠᱮᱫᱟ? ᱩᱱᱤᱭᱟᱜ ᱚᱞ ᱵᱮᱞ ᱨᱮᱱᱟᱜ ᱫᱷᱟᱨᱟ ᱫᱚ ᱟᱨ ᱠᱟᱹᱴᱤᱡ ᱡᱩᱫᱟᱹ ᱜᱮᱭᱟ᱾ ᱱᱚᱣᱟ ᱫᱚ ᱡᱚᱛᱚ ᱦᱚᱲ ᱫᱚ ᱵᱟᱝ ᱠᱚ ᱠᱩᱥᱤᱭᱟᱜᱼᱟ ᱟᱨ ᱵᱟᱝ ᱠᱚ ᱯᱟᱲᱦᱟᱣ ᱫᱟᱲᱮᱭᱟᱜᱼᱟ᱾ ᱩᱱᱤᱭᱟᱜ ᱫᱚ ᱩᱱ ᱥᱚᱢᱚᱭ ᱥᱚᱝᱥᱠᱨᱤᱛ ᱨᱮᱱᱟᱜ ᱰᱷᱮᱨ ᱴᱟᱪ ᱛᱟᱦᱮᱱ ᱠᱟᱱ ᱛᱟᱦᱮᱱᱟ, ᱦᱤᱱᱫᱤ ᱨᱮᱱᱟᱜ ᱦᱚᱸ ᱰᱷᱮᱨ ᱴᱟᱪ ᱛᱟᱦᱮᱱ ᱠᱟᱱ ᱛᱟᱭ ᱛᱟᱦᱮᱱᱟ᱾ ᱢᱟᱱᱮ ᱡᱚᱛᱚ ᱯᱟᱹᱨᱥᱤ ᱨᱮᱱᱟᱜ ᱠᱷᱤᱪᱲᱤ ᱠᱟᱛᱮᱫ ᱮ ᱚᱞ ᱵᱮᱞᱮᱫ ᱛᱟᱦᱮᱱᱟ᱾ ᱟᱫᱚ ᱱᱚᱣᱟ ᱫᱚ ᱪᱮᱫ ᱥᱟᱱᱛᱟᱲᱤ ᱥᱟᱶᱦᱮᱫ ᱦᱩᱭᱱᱟ? ᱢᱮᱱᱠᱷᱟᱱ ᱚᱱᱟ ᱵᱤᱫᱟᱹᱞ ᱫᱚ ᱩᱱᱤ ᱞᱮ ᱠᱩᱞᱤ ᱞᱮᱫᱮᱭᱟ, ᱱᱟᱨᱟᱭᱚᱱ ᱥᱚᱨᱮᱱ ᱛᱚᱲᱮ ᱥᱩᱛᱟᱹᱢ, ᱪᱮᱫᱟᱜ ᱱᱚᱝᱠᱟ ᱛᱮᱫᱚᱢ, ᱚᱱᱟ ᱠᱷᱤᱪᱲᱤ ᱵᱷᱟᱥᱟ ᱛᱮᱫᱚᱢ ᱚᱞ ᱮᱫᱟ? ᱟᱫᱚ ᱢᱮᱱᱫᱟ, ᱵᱟᱹᱵᱩ, ᱤᱧ ᱫᱚ ᱱᱚᱣᱟ ᱵᱷᱟᱨᱚᱛᱤᱭᱚ ᱦᱚᱲ ᱠᱟᱹᱱᱟᱹᱧ, ᱤᱧᱟᱹᱜ ᱥᱚᱝᱥᱠᱨᱤᱛᱤ ᱫᱚ ᱵᱷᱟᱨᱚᱛᱤᱭᱚ ᱥᱚᱝᱥᱠᱨᱤᱛᱤ, ᱟᱞᱮ ᱫᱚ ᱱᱚᱣᱟ ᱨᱮᱜᱮ ᱞᱮ ᱛᱟᱞᱢᱮᱞ ᱟᱠᱟᱱᱟ᱾ ᱱᱚᱜᱼᱚᱭ ᱱᱤᱛᱚᱜ ᱜᱮ ᱢᱤᱫ ᱜᱚᱢᱠᱮ ᱞᱟᱹᱭ ᱦᱚᱴᱚ ᱠᱟᱫᱟᱭ, ᱟᱵᱚᱨᱮᱱ ᱢᱚᱱᱮ ᱦᱚᱭ ᱫᱟᱥᱚᱨᱚᱛᱷᱤ ᱵᱟᱹᱵᱩ ᱪᱚᱝ, ᱫᱩᱨᱜᱟ ᱯᱨᱚᱥᱟᱫᱽ ᱵᱟᱹᱵᱩ ᱪᱚᱝ, ᱡᱮ ᱱᱤᱛᱚᱜᱟᱜ ᱡᱟᱦᱟᱸ ᱥᱟᱶᱦᱮᱫ ᱛᱟᱵᱚᱱ, ᱱᱤᱛᱚᱜᱟᱜ ᱥᱟᱶᱦᱮᱫ ᱫᱚ ᱥᱟᱱᱟᱢ ᱥᱮᱫ ᱛᱮ ᱯᱟᱥᱱᱟᱣ ᱟᱠᱟᱱᱟ, ᱟᱞᱟᱜᱽ ᱵᱟᱞᱟᱜᱽ ᱰᱟᱹᱨ ᱟᱠᱟᱱᱟ᱾ ᱟᱨ ᱱᱤᱛᱚᱜ ᱫᱚ ᱟᱵᱚᱣᱟᱜ ᱥᱟᱶᱦᱮᱫ ᱫᱚ ᱚᱠᱟ ᱛᱮᱦᱚᱸ ᱱᱤᱠᱚᱢ ᱫᱚ ᱵᱟᱝ ᱠᱟᱱᱟ᱾ ᱟᱢ ᱚᱱᱚᱞ ᱥᱟᱶᱦᱮᱫ ᱮᱢ ᱢᱮᱱ, ᱜᱟᱭᱟᱱ ᱥᱟᱶᱦᱮᱫ ᱮᱢ ᱢᱮᱱ, ᱟᱨ ᱱᱚᱰᱮ ᱟᱨᱦᱚᱸ ᱡᱟᱦᱟᱸ ᱛᱤᱱᱟᱹᱜ ᱥᱟᱶᱦᱮᱫ ᱨᱮᱱᱟᱜ ᱦᱚᱲᱢᱚ ᱦᱟᱹᱴᱤᱧ ᱢᱮᱱᱟᱜ ᱫᱚ, ᱚᱠᱟᱴᱟᱜ ᱦᱚᱸ ᱱᱤᱠᱚᱢ ᱫᱚ ᱵᱟᱝ ᱠᱟᱱᱟ᱾ ᱵᱟᱹᱭ ᱵᱟᱹᱭ ᱛᱮ, ᱵᱟᱹᱭ ᱵᱟᱹᱭ ᱛᱮ ᱞᱟᱦᱟ ᱪᱟᱞᱟᱜ ᱠᱟᱱᱟ᱾ ᱛᱚ ᱱᱤᱛᱚᱜ ᱟᱹᱰᱤ ᱟᱞᱜᱟ ᱛᱮᱵᱚᱱ ᱵᱩᱡᱷᱟᱹᱣ ᱢᱟ, ᱱᱚᱜᱼᱚ ᱱᱟ ᱥᱟᱶᱦᱮᱫ ᱨᱮᱱᱟᱜ ᱱᱩᱱᱟᱹᱜ ᱦᱟᱹᱴᱤᱧ, ᱱᱚᱣᱟ ᱦᱟᱹᱴᱤᱧ ᱡᱮ ᱵᱟᱹᱭ ᱵᱟᱹᱭ ᱛᱮ ᱞᱟᱦᱟ ᱪᱟᱞᱟᱜ ᱠᱟᱱᱟ, ᱱᱚᱣᱟ ᱫᱚ ᱡᱩᱜᱽ ᱨᱮᱱᱟᱜ ᱵᱷᱟᱜᱮ ᱥᱟᱨ ᱥᱟᱹᱜᱩᱱ ᱠᱟᱱ ᱜᱮᱭᱟ᱾ ᱛᱚᱵᱮ ᱢᱤᱫᱴᱟᱝ ᱛᱮᱦᱮᱧ ᱤᱧ 42 ᱵᱚᱪᱷᱚᱨ ᱢᱤᱫᱴᱟᱝ ᱢᱮᱜᱟᱡᱤᱱ ᱤᱧ ᱥᱟᱯᱲᱟᱣ ᱮᱫᱟ, 42 ᱤᱭᱟᱨᱥ᱾ ᱱᱚᱰᱮ ᱠᱷᱚᱱ ᱢᱤᱫᱴᱟᱝ ᱤᱧᱟᱹᱜ ᱚᱵᱷᱤᱜᱽᱜᱚᱛᱟ ᱦᱮᱡ ᱟᱠᱟᱱᱟ᱾ ᱱᱚᱣᱟ ᱯᱟᱹᱦᱤᱞ ᱫᱚ ᱱᱩᱠᱩ ᱦᱩᱞ ᱥᱟᱸᱫᱮᱥ ᱠᱚᱢᱤᱴᱤ ᱠᱚᱦᱚᱸ ᱟᱹᱰᱤ ᱫᱷᱟᱣ ᱠᱚ ᱦᱚᱦᱚ ᱟᱠᱟᱫᱤᱧᱟ, ᱱᱚᱰᱮ ᱵᱤᱱᱯᱩᱨ ᱨᱮᱦᱚᱸ ᱦᱩᱭ ᱞᱮᱱ ᱨᱮ ᱩᱱ ᱦᱚᱧ ᱞᱟᱹᱭ ᱟᱠᱟᱫᱟ, ᱚᱱᱟ ᱚᱞ ᱵᱮᱞ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱱᱤᱠᱚᱢ ᱤᱫᱤᱜ ᱠᱟᱱᱟ᱾ ᱪᱮᱫᱟᱜ ᱱᱤᱠᱚᱢᱚᱜ ᱠᱟᱱᱟ? ᱩᱱ ᱥᱚᱢᱚᱭ ᱫᱚ ᱚᱱᱟ ᱫᱷᱟᱞᱠᱟ ᱫᱷᱟᱞᱠᱟ ᱪᱮᱫ ᱠᱚ ᱢᱮᱛᱟᱜᱼᱟ, ᱯᱷᱳᱱ ᱥᱮ ᱪᱮᱫ ᱠᱚ ᱢᱮᱛᱟᱜ ᱫᱚ, ᱥᱢᱟᱨᱴ ᱯᱷᱳᱱ, ᱚᱱᱟ ᱵᱟᱝ ᱛᱟᱦᱮᱸ ᱠᱟᱱᱟ᱾ ᱩᱱ ᱫᱚ ᱯᱨᱤᱱᱴ ᱢᱤᱰᱤᱭᱟ, ᱯᱨᱤᱱᱴ ᱢᱤᱰᱤᱭᱟ ᱨᱮᱜᱮ ᱡᱚᱛᱚ ᱦᱚᱲ ᱠᱚ ᱤᱭᱟᱹᱜ ᱠᱟᱱ ᱛᱟᱦᱮᱱᱟ, ᱟᱨ ᱱᱤᱛᱚᱜ ᱫᱚ ᱡᱚᱛᱚ ᱥᱳᱥᱟᱞ ᱢᱤᱰᱤᱭᱟ ᱨᱮᱜᱮ ᱠᱚ ᱚᱞ ᱵᱮᱞᱮᱫ ᱛᱟᱠᱚᱣᱟ᱾ ᱟᱫᱚ ᱥᱳᱥᱟᱞ ᱢᱤᱰᱤᱭᱟ ᱨᱮ ᱚᱞ ᱦᱚᱸ ᱴᱷᱤᱠ ᱜᱮᱭᱟ, ᱢᱮᱱᱠᱷᱟᱱ ᱥᱳᱥᱟᱞ ᱢᱤᱰᱤᱭᱟ ᱠᱷᱚᱱ ᱡᱟᱦᱟᱸᱭ ᱠᱚ ᱢᱮᱜᱟᱡᱤᱱ ᱠᱚ ᱪᱷᱟᱯᱟᱭᱮᱫᱟ ᱥᱮ ᱠᱚ ᱪᱷᱟᱯᱟᱭᱟ, ᱩᱱᱠᱩ ᱫᱚ ᱚᱱᱟ ᱨᱮᱱᱟᱜ ᱥᱴᱮᱱᱰᱟᱨᱰ ᱵᱟᱝ ᱠᱚ ᱵᱩᱡᱽ ᱫᱟᱲᱮᱭᱟᱜ ᱠᱟᱱᱟ, ᱱᱚᱣᱟ ᱚᱞ ᱵᱮᱞ ᱨᱮᱱᱟᱜ ᱥᱴᱮᱱᱰᱟᱨᱰ ᱫᱚ ᱪᱮᱫ ᱠᱟᱱᱟ᱾ ᱟᱞᱮ ᱛᱚ ᱟᱭᱢᱟ ᱚᱱᱚᱞᱤᱭᱟᱹ ᱚᱱᱚᱲᱦᱤᱭᱟᱹ ᱞᱮ ᱛᱮᱭᱟᱨ ᱟᱠᱟᱫ ᱠᱚᱣᱟ᱾ ᱡᱚᱫᱩᱢᱩᱱᱤ ᱵᱟᱹᱵᱩᱣᱟᱜ ᱠᱟᱛᱷᱟ ᱮᱱᱟᱝ ᱠᱷᱚᱱ ᱵᱚᱱ ᱜᱟᱞᱢᱟᱨᱟᱣ ᱠᱮᱫᱟ᱾ ᱩᱱᱤ ᱡᱚᱠᱷᱚᱱ ᱦᱟᱱᱮ ᱛᱤᱨᱩᱪᱤᱨᱟᱯᱚᱞᱞᱤ ᱨᱮ ᱛᱟᱦᱮᱱᱟᱭ, ᱩᱱ ᱠᱷᱚᱱ ᱢᱤᱫᱴᱮᱱ ᱚᱱᱚᱬᱦᱮ ᱠᱩᱞ ᱟᱹᱫᱤᱧ ᱛᱟᱦᱮᱱᱟ᱾ ᱟᱫᱚ ᱤᱧ ᱫᱚᱢᱮᱧ ᱨᱟᱹᱥᱠᱟᱹᱭᱮᱱᱟ, ᱟᱫᱚ ᱢᱤᱫᱴᱮᱱ ᱠᱩᱲᱤ ᱦᱚᱯᱚᱱ ᱚᱱᱚᱞᱤᱭᱟᱹᱧ ᱧᱟᱢ ᱟᱠᱟᱫᱮᱭᱟ᱾ ᱢᱳᱴ ᱠᱟᱛᱷᱟ, ᱥᱤᱞᱤ ᱫᱚ ᱠᱩᱲᱤ ᱠᱚ ᱫᱤᱥᱟᱹ ᱠᱟᱛᱮᱫ ᱜᱮᱭ ᱩᱪᱷᱟᱹᱱ ᱮᱦᱚᱵ ᱞᱮᱫᱟ᱾ ᱥᱤᱞᱤ ᱞᱮᱠᱟᱱ ᱠᱩᱲᱤ ᱫᱟᱹᱭᱱᱟ ᱠᱚᱞᱚᱢ ᱠᱟᱹᱴᱷᱤ ᱠᱚᱲᱟ ᱛᱟᱞᱟ ᱠᱩᱞᱦᱤ ᱟᱠᱷᱲᱟ ᱛᱮᱠᱤᱱ ᱯᱟᱨᱚᱢ ᱪᱟᱞᱟᱣ ᱮᱱᱟ, ᱥᱚᱡ ᱜᱚᱡ ᱢᱤᱫᱴᱮᱱ ᱠᱩᱲᱤ᱾ ᱱᱚᱝᱠᱟ ᱫᱤᱥᱟᱹ ᱠᱟᱛᱮ ᱜᱮ ᱥᱤᱞᱤ ᱨᱮᱱᱟᱜ ᱧᱩᱛᱩᱢ ᱦᱚᱸ ᱦᱩᱭ ᱞᱮᱱᱟ ᱩᱱ ᱥᱚᱢᱚᱭ᱾ ᱛᱟᱭᱚᱢ ᱛᱮ ᱥᱟᱨᱫᱟ ᱵᱟᱹᱵᱩ ᱮᱢᱟᱱ ᱠᱚ ᱢᱮᱱ ᱠᱮᱫᱟ, ᱥᱤᱞᱤ ᱢᱟᱱᱮ ᱥᱩᱛᱟᱹᱢ, ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮ ᱵᱤᱜᱟᱨ ᱵᱮᱝᱜᱚᱞ ᱟᱥᱟᱢ ᱩᱲᱤᱥᱥᱟ ᱦᱚᱲ᱾ ᱟᱫᱚ ᱡᱟᱦᱟᱸ ᱠᱟᱱ ᱜᱮ, ᱥᱤᱞᱤ ᱢᱟᱱᱮ ᱱᱟᱯᱟᱭ ᱠᱷᱚᱱ ᱟᱹᱰᱤ ᱱᱟᱯᱟᱭ, ᱱᱟᱯᱟᱭ ᱠᱷᱚᱱ ᱟᱹᱰᱤ ᱱᱟᱯᱟᱭ᱾ ᱟᱫᱚ ᱚᱱᱟᱨᱮ ᱡᱚᱠᱷᱚᱱ ᱡᱚᱫᱩᱢᱩᱱᱤ ᱵᱮᱥᱨᱟ ᱯᱟᱹᱦᱤᱞ ᱚᱱᱚᱬᱦᱮ ᱠᱩᱞ ᱟᱹᱫᱤᱧᱟᱭ, ᱟᱫᱚ ᱡᱟᱠ, ᱢᱤᱫᱴᱮᱱ ᱠᱩᱲᱤ ᱦᱚᱯᱚᱱᱤᱧ ᱧᱟᱢ ᱟᱠᱟᱫᱮᱭᱟ᱾ ᱟᱫᱚ ᱡᱚᱫᱩᱢᱩᱱᱤ ᱡᱮ ᱠᱚᱲᱟ ᱦᱚᱯᱚᱱ ᱠᱟᱱᱟᱭ, ᱱᱚᱣᱟ ᱫᱚ ᱩᱱ ᱫᱚ ᱵᱟᱰᱟᱭ ᱵᱟᱹᱱᱩᱜᱼᱟ᱾ ᱠᱷᱚᱲᱚᱜᱽᱯᱩᱨ ᱨᱮ ᱦᱮᱡ ᱠᱟᱛᱮ ᱞᱤᱧ ᱧᱟᱯᱟᱢ ᱠᱟᱱᱟ᱾ ᱨᱩᱯᱪᱟᱸᱫᱽ ᱦᱚᱸ ᱱᱚᱰᱮ ᱦᱮᱡ ᱮᱱᱟᱭ ᱠᱷᱚᱲᱚᱜᱽᱯᱩᱨ ᱨᱮ᱾ ᱩᱱ ᱥᱚᱢᱚᱭ ᱫᱚ ᱤᱧ ᱠᱟᱱ ᱜᱤᱭᱟᱹᱧ ᱡᱚᱫᱩᱢᱩᱱᱤ ᱫᱚ᱾ ᱟᱫᱚ, ᱚ ᱦᱚ, ᱟᱪᱪᱷᱟᱢ ᱛᱟᱠ ᱠᱤᱫᱤᱧ ᱫᱚ᱾ ᱚᱠᱟ ᱞᱮᱠᱟ ᱪᱚ ᱩᱱ ᱥᱚᱢᱚᱭ ᱨᱮᱱᱟᱜ ᱵᱷᱟᱥᱟ ᱫᱚ ᱮᱴᱟᱜ ᱞᱮᱠᱟᱧ ᱨᱚᱲ ᱞᱮᱫᱟ᱾ ᱱᱤᱛᱚᱜ ᱫᱚ ᱵᱚᱭᱮᱥ ᱮᱱ ᱛᱤᱧ ᱦᱚᱭᱛᱳ ᱮᱴᱟᱜ ᱵᱟᱝ ᱜᱟᱱᱚᱜ ᱠᱟᱱᱟ ᱚᱱᱟ ᱫᱚ᱾ ᱟᱨ ᱵᱟᱝ ᱦᱟᱸᱜ ᱡᱩᱛᱩᱜᱼᱟ ᱚᱱᱟ ᱫᱚ ᱟᱯᱮ ᱴᱷᱮᱱ ᱫᱚ᱾ ᱟᱫᱚ ᱱᱚᱜᱼᱚ ᱱᱚᱝᱠᱟ ᱚᱱᱟ ᱡᱚᱫᱩᱢᱩᱱᱤ ᱵᱮᱥᱨᱟ ᱤᱫᱤ ᱠᱟᱛᱮ ᱢᱟ ᱮᱱᱟᱝ ᱨᱮ ᱟᱹᱰᱤ ᱠᱟᱛᱷᱟ ᱠᱚ ᱞᱟᱹᱭ ᱠᱮᱫ ᱜᱮ᱾ ᱟᱫᱚ ᱱᱤᱛᱚᱜ ᱡᱟᱦᱟᱸ ᱚᱞ ᱵᱮᱞ ᱤᱧᱤᱧ ᱧᱮᱞ ᱮᱫᱟ, ᱱᱮᱛᱟᱨ ᱫᱚ ᱰᱷᱮᱨ ᱫᱚ ᱢᱮᱜᱟᱡᱤᱱ ᱦᱚᱸ ᱚᱵᱚᱥᱥᱚ ᱵᱟᱹᱱᱩᱜᱼᱟ, ᱚᱱᱟ ᱦᱚᱸ ᱥᱟᱹᱨᱤ ᱠᱟᱛᱷᱟ ᱠᱟᱱᱟ᱾ ᱢᱮᱜᱟᱡᱤᱱ ᱫᱚ ᱮᱠᱫᱚᱢ ᱦᱟᱹᱯᱤᱫ ᱪᱟᱵᱟ ᱩᱛᱟᱹᱨ ᱠᱟᱱᱟ᱾ ᱢᱤᱫᱴᱮᱱ ᱜᱟᱱ ᱵᱟᱨᱭᱟ ᱜᱟᱱ ᱩᱲᱤᱥᱥᱟ ᱠᱷᱚᱱ ᱛᱚ ᱵᱚᱪᱷᱚᱨ ᱫᱤᱱ ᱨᱮ ᱢᱤᱫᱴᱮᱱ ᱜᱟᱱ ᱚᱰᱚᱠᱚᱜᱼᱟ᱾ ᱵᱮᱝᱜᱚᱞ ᱠᱷᱚᱱ ᱦᱚᱸ ᱚᱱᱠᱟ ᱜᱮ ᱱᱤᱛᱚᱜ ᱫᱚ ᱦᱩᱭ ᱠᱟᱱᱟ᱾ ᱢᱤᱫ ᱵᱟᱨ ᱱᱚᱝᱠᱟ ᱡᱟᱦᱟᱸ ᱠᱚᱫᱚ ᱨᱮᱜᱩᱞᱟᱨ ᱢᱮᱜᱟᱡᱤᱱ ᱪᱟᱞᱟᱜ ᱠᱟᱱᱟ, ᱵᱟᱝᱠᱷᱟᱱ ᱫᱚ ᱪᱟᱵᱟ ᱩᱛᱟᱹᱨ ᱟᱠᱟᱱ ᱛᱟᱵᱚᱱᱟ᱾ ᱡᱚᱛᱚ ᱥᱳᱥᱟᱞ ᱢᱤᱰᱤᱭᱟ ᱨᱮᱵᱚᱱ ᱜᱟᱢᱟᱜᱳᱴ ᱪᱟᱵᱟᱣ ᱠᱟᱱᱟ ᱱᱤᱛᱚᱜ ᱫᱚ᱾ ᱢᱮᱱᱠᱷᱟᱱ ᱥᱳᱥᱟᱞ ᱢᱤᱰᱤᱭᱟ ᱨᱮ ᱚᱱᱟ ᱥᱴᱮᱱᱰᱟᱨᱰ ᱫᱚ ᱵᱟᱝ ᱵᱩᱡᱩᱜᱚᱜ ᱠᱟᱱᱟ᱾ ᱥᱟᱹᱨᱤ ᱠᱟᱛᱷᱟ ᱫᱚ ᱱᱚᱣᱟ, ᱤᱧ ᱫᱚ ᱮᱱᱛᱮᱫ ᱵᱟᱹᱧ ᱵᱩᱡᱽ ᱫᱟᱲᱮᱭᱟᱜᱼᱟ᱾ ᱢᱤᱫ ᱫᱷᱟᱣ ᱯᱟᱲᱦᱟᱣ ᱤᱫᱤ ᱠᱮᱫᱟ, ᱟᱨ ᱪᱮᱫ ᱮᱢ ᱧᱮᱞᱟ? ᱟᱫᱚ ᱚᱱᱟᱛᱮ ᱤᱧ ᱥᱟᱱᱟᱢ ᱠᱚᱜᱮᱧ ᱱᱮᱦᱚᱨ ᱯᱮᱭᱟ, ᱟᱯᱮ ᱡᱩᱫᱤ ᱚᱱᱟ ᱢᱮᱜᱟᱡᱤᱱ ᱠᱚᱨᱮ ᱵᱟᱝᱠᱷᱟᱱ ᱵᱳᱭ ᱞᱮᱠᱟᱛᱮ ᱪᱷᱟᱯᱟᱭ ᱛᱟᱵᱚᱱ ᱯᱮ᱾ ᱵᱳᱭ ᱞᱮᱠᱟᱛᱮ ᱪᱷᱟᱯᱟ ᱨᱮᱦᱚᱸ ᱴᱷᱤᱠ ᱜᱮᱭᱟ, ᱛᱚᱵᱮ ᱵᱳᱭ ᱞᱮᱠᱟᱛᱮ ᱟᱢ ᱫᱚ ᱞᱟᱦᱟ ᱥᱮᱫ ᱤᱛᱩ ᱞᱮᱱ ᱢᱮᱥᱮ᱾ ᱮᱠᱫᱚᱢ ᱟᱫᱚ ᱦᱟᱸᱰᱮ ᱪᱮᱛᱟᱱ ᱨᱮ ᱪᱟᱞᱟᱜ ᱥᱟᱱᱟᱭᱮᱫ ᱠᱚᱣᱟ ᱡᱚᱛᱚ ᱦᱚᱲ᱾ ᱚᱠᱟᱨᱮ ᱪᱟᱞᱟᱜ ᱥᱟᱱᱟᱭᱮᱫ ᱠᱚᱣᱟ ᱚᱱᱟ ᱫᱚ ᱵᱟᱹᱧ ᱞᱟᱹᱭ ᱩᱛᱟᱹᱨ ᱮᱫᱟ, ᱵᱩᱡᱮᱫ ᱜᱮᱭᱟ ᱯᱮ᱾ ᱢᱟᱱᱮ ᱤᱛᱩ ᱞᱮᱱᱠᱷᱟᱱ ᱚᱱᱟ ᱞᱮᱠᱟᱛᱮ ᱟᱵᱚᱣᱟᱜ ᱥᱟᱶᱦᱮᱫ ᱨᱮᱭᱟᱜ ᱜᱚᱛᱤ ᱚᱠᱟ ᱥᱮᱫ ᱪᱟᱞᱟᱜᱼᱟ, ᱱᱚᱣᱟ ᱥᱮᱫ ᱫᱚ ᱵᱟᱰᱟᱭᱚᱜᱼᱟ᱾ ᱛᱚ ᱱᱤᱭᱟᱹ ᱛᱮᱞᱤᱧ ᱵᱩᱡᱽ ᱟᱠᱟᱫᱟ, ᱥᱟᱶᱦᱮᱫ ᱨᱮᱱᱟᱜ ᱜᱚᱛᱤ, ᱥᱟᱶᱦᱮᱫ ᱨᱮᱱᱟᱜ ᱞᱟᱲᱟᱣᱱᱟ ᱢᱟᱛᱚ ᱮᱱᱟᱝ ᱠᱷᱚᱱ ᱜᱮ ᱦᱩᱭ ᱟᱠᱟᱱ᱾ ᱮᱱᱟᱝ ᱡᱟᱦᱟᱸ ᱞᱮᱠᱟ ᱵᱤᱯᱷᱳᱨ ᱮᱭᱤᱴ ᱥᱤᱰᱩᱞ, ᱩᱱ ᱥᱚᱢᱚᱭ ᱫᱚ ᱢᱤᱫᱴᱮᱱ ᱜᱮ ᱞᱟᱹᱠᱛᱤ ᱛᱟᱦᱮᱸ ᱠᱟᱱ ᱛᱟᱵᱚᱱᱟ, ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱥᱩᱪᱤ ᱨᱮ ᱥᱮᱞᱮᱫ ᱦᱚᱪᱚᱭ ᱦᱩᱭᱩᱜᱼᱟ᱾ ᱟᱹᱰᱤ ᱡᱩᱢᱤᱫ ᱵᱚᱱ ᱛᱟᱦᱮᱸ ᱠᱟᱱᱟ᱾ ᱟᱯᱷᱴᱟᱨ ᱮᱭᱤᱴ ᱥᱤᱰᱩᱞ ᱱᱟᱥᱮᱱᱟᱜ ᱵᱚᱱ ᱛᱟᱢᱟᱨ ᱫᱟᱜ ᱜᱚᱫ ᱞᱮᱱᱟ, ᱛᱟᱢᱩᱨ ᱫᱟᱜ ᱮᱱᱟ ᱵᱚᱱ, ᱦᱤᱴᱟᱹᱝ ᱡᱷᱟᱲᱟᱝ ᱞᱮᱱᱟ ᱵᱚᱱ᱾ ᱪᱮᱫᱟᱜ? ᱚᱱᱟ ᱫᱚᱯᱮ ᱵᱩᱡᱮᱫ ᱜᱮ ᱛᱟᱵᱚᱱᱟ᱾ ᱦᱤᱴᱟᱹᱝ ᱡᱷᱟᱲᱟᱝ ᱞᱮᱱᱟ ᱵᱚᱱ᱾ ᱟᱹᱰᱤ ᱦᱚᱲ ᱡᱚᱛᱚ, ᱚᱠᱚᱭ ᱫᱚ ᱯᱚᱛᱨᱤᱠᱟ ᱠᱚ ᱵᱚᱱᱫᱚ ᱠᱟᱫᱟ, ᱚᱞᱚᱜ ᱠᱚ ᱵᱚᱱᱫᱚ ᱠᱟᱫᱟ, ᱟᱨᱚ ᱱᱚᱝᱠᱟ ᱟᱭᱢᱟ ᱜᱷᱚᱴᱚᱱᱟ ᱢᱮᱱᱟᱜᱼᱟ᱾ ᱟᱫᱚ ᱚᱱᱟ ᱠᱚᱫᱚ ᱵᱟᱹᱧ ᱞᱟᱹᱭᱟ ᱱᱚᱰᱮ ᱫᱚ᱾ ᱛᱚ ᱱᱤᱛᱚᱜ ᱟᱯᱮ ᱴᱷᱮᱱ ᱤᱧᱟᱹᱜ ᱱᱮᱦᱚᱨ ᱫᱚ, ᱥᱟᱶᱦᱮᱫ ᱨᱮᱱᱟᱜ ᱜᱚᱛᱤ ᱡᱩᱫᱤ ᱱᱤᱛᱚᱜ ᱵᱟᱰᱟᱭ ᱦᱩᱭᱩᱜ ᱛᱟᱵᱚᱱ, ᱡᱚᱛᱚ ᱜᱮ ᱢᱮᱱᱟᱜᱼᱟ, ᱢᱮᱱᱠᱷᱟᱱ ᱥᱴᱮᱱᱰᱟᱨᱰ ᱛᱤᱱᱟᱹᱜ ᱢᱮᱱᱟᱜᱼᱟ, ᱱᱚᱣᱟ ᱤᱫᱤ ᱠᱟᱛᱮ ᱱᱤᱛ ᱦᱚᱸ ᱤᱧᱟᱹᱜ ᱫᱚ ᱠᱤᱱᱛᱩ ᱦᱤᱫᱤᱡ ᱢᱮᱱᱟᱜ ᱛᱤᱧᱟᱹ᱾ ᱥᱴᱮᱱᱰᱟᱨᱰ ᱥᱟᱶᱦᱮᱫ ᱛᱤᱱᱟᱹᱜ ᱢᱮᱱᱟᱜ ᱛᱟᱵᱚᱱᱟ, ᱥᱴᱮᱱᱰᱟᱨᱰ ᱥᱟᱶᱦᱮᱫ ᱯᱩᱛᱷᱤ, ᱱᱚᱣᱟ ᱤᱫᱤ ᱠᱟᱛᱮ ᱦᱤᱫᱤᱡ ᱢᱮᱱᱟᱜ ᱛᱤᱧᱟᱹ᱾ ᱱᱚᱣᱟ ᱤᱫᱤ ᱠᱟᱛᱮ ᱟᱨᱚ ᱡᱟᱦᱟᱸᱭ ᱠᱚ ᱱᱚᱝᱠᱟ ᱢᱟᱱᱚᱛᱟᱱ ᱠᱚ ᱡᱩᱫᱤ ᱱᱚᱣᱟ ᱵᱟᱠᱷᱨᱟ ᱛᱮ ᱠᱟᱹᱴᱤᱡ ᱯᱮ ᱞᱟᱹᱭ ᱥᱚᱫᱚᱨ ᱛᱟᱵᱚᱱᱟ, ᱛᱟᱦᱚᱞᱮ ᱠᱷᱟᱱ ᱡᱚᱛᱚ ᱠᱚᱜᱮ ᱵᱚᱱ ᱩᱥᱟᱹᱥ ᱧᱚᱜ ᱠᱚᱜᱼᱟ᱾ ᱟᱫᱚ ᱤᱧ ᱫᱚ ᱵᱟᱹᱲᱛᱤ ᱠᱟᱛᱷᱟ ᱫᱚ ᱵᱟᱹᱧ ᱨᱚᱲᱟ, ᱱᱤᱭᱟᱹ ᱢᱮᱱ ᱠᱟᱛᱮ ᱜᱮ ᱤᱧᱟᱹᱜ ᱠᱷᱟᱴᱚ ᱢᱟᱪᱷᱟᱛᱮ ᱤᱧᱟᱹᱜ ᱜᱟᱞᱢᱟᱨᱟᱣ ᱤᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ ᱢᱟᱱᱚᱛᱟᱱ ᱠᱟᱞᱤᱱᱟᱛᱷ ᱢᱟᱨᱰᱤ ᱜᱚᱢᱠᱮ, ᱟᱢ ᱦᱚᱸ ᱟᱹᱰᱤ ᱠᱷᱟᱴᱚ ᱚᱠᱛᱚ ᱨᱮ ᱟᱹᱰᱤ ᱜᱚᱱᱚᱝ ᱟᱱᱟᱝ ᱜᱟᱞᱚᱪ ᱜᱮᱢ ᱫᱚᱦᱚ ᱠᱮᱫ ᱛᱟᱵᱚᱣᱟ᱾ ᱟᱨ ᱜᱟᱭᱟᱱ ᱥᱟᱶᱦᱮᱫ ᱠᱷᱚᱱ ᱮᱦᱚᱵ ᱠᱟᱛᱮ ᱱᱚᱣᱟ ᱚᱱᱚᱞ ᱥᱟᱶᱦᱮᱫ ᱪᱮᱛᱟᱱ ᱨᱮ ᱡᱟᱦᱳ ᱟᱢᱟᱜ ᱜᱟᱞᱚᱪ ᱨᱮᱱᱟᱜ ᱜᱚᱛᱤ ᱤᱫᱤ ᱠᱟᱛᱮᱢ ᱫᱚᱦᱚ ᱠᱮᱜᱼᱟ, ᱚᱱᱟ ᱴᱨᱮᱱᱰ ᱤᱫᱤ ᱠᱟᱛᱮᱢ ᱨᱚᱲ ᱠᱮᱜᱼᱟ, ᱚᱱᱟᱛᱮ ᱟᱹᱰᱤ ᱟᱹᱰᱤ ᱥᱟᱨᱦᱟᱣ᱾ ᱟᱨ ᱱᱤᱛᱤᱧ ᱱᱮᱦᱚᱨᱮ ᱠᱟᱱᱟ ᱢᱟᱱᱚᱛᱟᱱ ᱠᱷᱮᱨᱣᱟᱲ ᱥᱚᱨᱮᱱ ᱜᱚᱢᱠᱮ, ᱯᱚᱫᱽᱢᱚᱥᱨᱤ ᱠᱷᱮᱨᱣᱟᱲ ᱥᱚᱨᱮᱱ, ᱩᱱᱩᱨᱩᱢ ᱮᱢ ᱨᱮᱭᱟᱜ ᱫᱚ ᱞᱟᱹᱠᱛᱤ ᱵᱟᱹᱱᱩᱜ ᱟᱱᱟᱧ ᱵᱩᱡᱷᱟᱹᱣᱮᱫᱼᱟ᱾ ᱥᱟᱦᱤᱛᱭᱚ ᱮᱠᱟᱰᱮᱢᱤ ᱮᱣᱟᱨᱰᱤ ᱠᱟᱱᱟᱭ ᱟᱡᱟᱜ ᱚᱱᱚᱞ ᱥᱟᱶᱦᱮᱫ ᱠᱷᱟᱹᱛᱤᱨ᱾ ᱪᱮᱫ ᱨᱮ ᱪᱮᱫ, ᱪᱮᱫ ᱨᱮ ᱪᱤᱠᱟᱹᱭᱮᱱᱟ, ᱱᱚᱝᱠᱟᱱ ᱜᱟᱭᱟᱱ ᱚᱱᱚᱞ ᱠᱷᱟᱹᱛᱤᱨ ᱥᱟᱦᱤᱛᱭᱚ ᱮᱠᱟᱰᱮᱢᱤ ᱱᱟᱣᱟ ᱫᱤᱞᱞᱤ ᱯᱟᱦᱴᱟ ᱠᱷᱚᱱ ᱥᱤᱨᱯᱷᱟᱹ ᱦᱟᱢᱮᱴ ᱟᱠᱟᱫᱼᱟᱭ᱾ ᱚᱱᱟ ᱥᱟᱶᱛᱮ ᱯᱚᱫᱽᱢᱚᱥᱨᱤ ᱮᱣᱟᱨᱰ ᱦᱚᱸ ᱟᱡᱟᱜ ᱟᱭᱢᱟ ᱜᱟᱭᱟᱱ ᱥᱟᱶᱦᱮᱫ ᱨᱮ ᱮᱱᱮᱢ, ᱥᱟᱱᱛᱟᱲᱤ ᱥᱟᱶᱦᱮᱫ ᱨᱮ ᱮᱱᱮᱢ ᱠᱷᱟᱹᱛᱤᱨ ᱢᱮᱱᱟᱜ ᱛᱟᱭᱟ᱾ ᱢᱤᱫ ᱥᱮᱪᱮᱫᱤᱭᱟᱹ ᱦᱚᱸ ᱠᱟᱱᱟᱭ, ᱟᱹᱠᱤᱞᱟᱱ ᱦᱚᱸ ᱠᱟᱱ ᱜᱮᱭᱟᱭ, ᱥᱠᱚᱞᱟᱨ ᱦᱚᱸ ᱠᱟᱱᱟᱭ᱾ ᱚᱱᱟ ᱞᱮᱠᱟᱛᱮ ᱱᱩᱭ ᱜᱚᱢᱠᱮᱧ ᱱᱮᱦᱚᱨᱮ ᱠᱟᱱᱟ, ᱱᱩᱭ ᱜᱟᱭᱟᱱ ᱥᱟᱶᱦᱮᱫ ᱪᱮᱛᱟᱱ ᱨᱮ ᱟᱡᱟᱜ ᱴᱨᱮᱱᱰ ᱮ ᱫᱚᱦᱚᱭᱟ᱾ ᱜᱟᱭᱟᱱ ᱥᱟᱶᱦᱮᱫ ᱨᱮ ᱱᱤᱛ ᱚᱠᱟ ᱞᱮᱠᱟ ᱴᱨᱮᱱᱰ ᱪᱟᱞᱟᱜ ᱠᱟᱱᱟ, ᱚᱱᱟ ᱪᱮᱛᱟᱱ ᱨᱮ ᱨᱚᱲ ᱮ ᱫᱚᱦᱚᱭᱟ ᱢᱟᱱᱚᱛᱟᱱ ᱠᱷᱮᱨᱣᱟᱲ ᱥᱚᱨᱮᱱ᱾ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱥᱚᱵᱷᱟ ᱜᱚᱢᱠᱮ, ᱥᱤᱞᱤ ᱯᱟᱛᱷᱟᱢ ᱨᱤᱱᱤᱡ ᱥᱟᱥᱟᱯᱲᱟᱣᱤᱡ ᱫᱤᱞᱜᱟᱹᱨᱤᱭᱟᱹ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱜᱟᱭᱟᱱ ᱤᱫᱤ ᱠᱟᱛᱮ ᱡᱟᱦᱟᱸᱭ ᱵᱤᱦᱟᱨ, ᱩᱲᱤᱥᱥᱟ, ᱵᱮᱝᱜᱚᱞ ᱢᱤᱫ ᱫᱷᱟᱣ ᱪᱚᱢᱠᱟᱣ ᱦᱚᱪᱚ ᱞᱮᱫᱟᱭ, ᱩᱱᱤ ᱫᱩᱨᱜᱟ ᱯᱨᱚᱥᱟᱫᱽ ᱦᱮᱢᱵᱨᱚᱢ, ᱥᱟᱶᱛᱮ ᱟᱠᱟᱥᱵᱟᱬᱤ ᱠᱷᱚᱱ ᱡᱟᱦᱟᱸᱭ ᱴᱟᱲᱟᱝ ᱴᱟᱲᱟᱝ ᱥᱟᱱᱛᱟᱲᱤ ᱟᱠᱷᱲᱟ ᱨᱮ ᱟᱲᱟᱝ ᱟᱸᱡᱚᱢᱚᱜ ᱛᱟᱭᱟ, ᱩᱱᱤ ᱚᱵᱚᱱᱤᱠᱟᱱᱛᱚ ᱢᱩᱨᱢᱩ, ᱥᱟᱶᱛᱮ ᱥᱟᱢᱟᱝ ᱨᱮ ᱫᱩᱲᱩᱵ ᱟᱠᱟᱱ ᱟᱵᱚᱭᱤᱡ ᱵᱚᱸᱜᱟ ᱵᱟᱨᱟᱠ ᱫᱤᱥᱚᱢ ᱯᱟᱨᱜᱟᱱᱟ ᱵᱟᱵᱟ, ᱥᱟᱶᱛᱮ ᱯᱟᱹᱴᱷᱩᱣᱟᱹ ᱠᱚ, ᱜᱟᱹᱠᱷᱩᱲᱟᱱ ᱢᱟᱱᱣᱟ ᱠᱚ, ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱡᱚᱦᱟᱨ ᱪᱟᱞ ᱠᱟᱛᱮ, ᱛᱮᱦᱮᱧ ᱯᱟᱹᱴᱷᱩᱣᱟᱹ ᱜᱟᱶᱛᱟ ᱨᱩᱯᱮᱜᱚᱲ ᱦᱟᱸᱥᱮᱞᱟᱝ ᱨᱮᱱᱟᱜ ᱫᱚᱥᱟᱨ ᱢᱟᱦᱟ ᱨᱮ ᱱᱚᱣᱟ ᱜᱟᱞᱚᱪᱟᱱ ᱟᱠᱷᱲᱟ ᱨᱮ ᱢᱤᱫ ᱵᱟᱨ ᱠᱟᱛᱷᱟᱧ ᱞᱟᱹᱭ ᱟᱵᱚᱱ ᱠᱟᱱᱟ᱾ ᱚᱠᱛᱚ ᱢᱟᱛᱚ ᱵᱟᱹᱱᱩᱜ ᱜᱮᱭᱟ, ᱮᱱᱛᱮ ᱨᱮᱦᱚᱸ ᱯᱟᱨᱥᱮᱛ ᱜᱚᱢᱠᱮ ᱜᱟᱭᱟᱱ ᱵᱟᱠᱷᱨᱟ ᱛᱮ ᱢᱤᱫ ᱵᱟᱨ ᱠᱟᱛᱷᱟᱭ ᱞᱟᱹᱭ ᱢᱮᱛᱟᱹᱧ ᱠᱟᱱᱟᱭ᱾ ᱟᱹᱰᱤ ᱱᱟᱯᱟᱭ ᱠᱟᱛᱷᱟ, ᱜᱟᱭᱟᱱ ᱤᱫᱤ ᱠᱟᱛᱮ ᱞᱟᱹᱭ ᱨᱮᱱᱟᱜ ᱞᱟᱹᱠᱛᱤ ᱠᱟᱱ ᱜᱮᱭᱟ, ᱪᱮᱫᱟᱜ ᱥᱮ ᱟᱵᱚ ᱫᱚᱵᱚᱱ ᱵᱟᱰᱟᱭ ᱜᱮᱭᱟ ᱥᱟᱶᱦᱮᱫ ᱫᱚ ᱦᱩᱭᱩᱜ ᱠᱟᱱᱟ ᱥᱟᱶᱛᱟ ᱨᱮᱱᱟᱜ ᱟᱹᱨᱥᱤ, ᱟᱨ ᱚᱱᱟ ᱟᱹᱨᱥᱤ ᱛᱮ ᱛᱮᱦᱮᱧ ᱟᱵᱚ ᱥᱟᱶᱛᱟ ᱨᱮᱱ ᱢᱟᱱᱣᱟ ᱠᱚ ᱧᱮᱞ ᱨᱮᱱᱟᱜ ᱚᱠᱛᱚ ᱥᱮᱴᱮᱨ ᱟᱠᱟᱱ ᱛᱟᱵᱚᱱᱟ᱾ ᱟᱵᱚ ᱵᱚᱱ ᱧᱮᱞ ᱟᱠᱟᱫᱟ, ᱜᱩᱨᱩ ᱜᱚᱢᱠᱮ ᱡᱟᱦᱟᱸ ᱛᱤᱱᱟᱹᱜ ᱜᱟᱭᱟᱱᱮ ᱚᱞ ᱟᱠᱟᱫᱟᱭ ᱥᱮ ᱡᱟᱦᱟᱸ ᱛᱤᱱᱟᱹᱜ ᱞᱟᱦᱟᱛᱮ ᱜᱟᱭᱟᱱ ᱠᱚ ᱚᱞ ᱟᱠᱟᱫ ᱛᱟᱵᱚᱱᱟ ᱠᱚ, ᱜᱩᱨᱩ ᱜᱚᱢᱠᱮ ᱵᱟᱫ ᱠᱟᱛᱮ ᱨᱮᱦᱚᱸ ᱩᱱ ᱚᱠᱛᱚ ᱧᱮᱞ ᱟᱠᱟᱱᱟ, ᱯᱳᱭᱞᱳ ᱯᱷᱮᱰᱟᱛ ᱥᱮᱫ ᱫᱚ ᱵᱚᱸᱜᱟ ᱵᱩᱨᱩ ᱠᱚᱣᱟᱜ ᱜᱟᱭᱟᱱ ᱜᱮ ᱩᱫᱮᱞᱚᱜ ᱛᱟᱦᱮᱸᱫ᱾ ᱵᱚᱸᱜᱟ ᱵᱩᱨᱩ ᱠᱚᱣᱟᱜ, ᱡᱮᱢᱚᱱ ᱟᱞᱮ ᱚᱱᱟ ᱟᱛᱳ ᱥᱩᱨ ᱨᱮ ᱢᱤᱫᱴᱟᱝ ᱜᱟᱭᱟᱱ ᱛᱟᱦᱮᱸ ᱠᱟᱱᱟ, ᱵᱚᱸᱜᱟ ᱵᱩᱨᱩ ᱠᱚ ᱫᱤᱥᱟᱹ ᱠᱟᱛᱮ ᱜᱮ ᱞᱤᱴᱟᱹ ᱞᱤᱞᱟᱹ ᱢᱟᱹᱱᱢᱤ ᱵᱤᱨᱟᱹᱫ, ᱱᱚᱜᱼᱚᱭ ᱡᱮ ᱞᱤᱴᱟᱹᱣᱟᱜ ᱠᱟᱨᱫᱷᱟᱹᱱᱤ ᱤᱫᱤ ᱠᱟᱛᱮ ᱚᱱᱟ ᱜᱟᱭᱟᱱ ᱫᱚ ᱜᱟᱜ ᱜᱟᱵᱟᱱ ᱞᱮᱱᱟ᱾ ᱤᱱᱟᱹ ᱛᱟᱭᱚᱢ ᱟᱵᱚ ᱵᱚᱱ ᱧᱮᱞ ᱟᱠᱟᱫᱟ ᱠᱳᱞᱠᱟᱛᱟ ᱵᱚᱰᱤᱜᱟᱨᱰ ᱨᱮᱱ ᱡᱟᱦᱟᱸ ᱛᱤᱱᱟᱹᱜ ᱯᱩᱞᱤᱥ ᱠᱚᱲᱟ ᱠᱚ ᱛᱟᱦᱮᱸ ᱠᱟᱱᱟ, ᱩᱱ ᱥᱚᱢᱚᱭ ᱱᱟᱯᱟᱭ ᱱᱟᱯᱟᱭ ᱜᱟᱭᱟᱱ ᱠᱚ ᱥᱟᱯᱲᱟᱣ ᱞᱮᱫᱟ᱾ ᱜᱩᱨᱩ ᱜᱚᱢᱠᱮᱭᱟᱜ ᱜᱟᱭᱟᱱ ᱨᱮᱦᱚᱸ ᱵᱚᱱ ᱧᱮᱞ ᱟᱠᱟᱫᱟ ᱠᱷᱮᱨᱣᱟᱲ ᱵᱤᱨ, ᱫᱟᱲᱮ ᱜᱮ ᱫᱷᱚᱱ, ᱵᱤᱫᱩ ᱪᱟᱸᱫᱟᱱ, ᱥᱤᱫᱩ ᱠᱟᱹᱱᱦᱩ ᱦᱩᱞ, ᱱᱚᱣᱟ ᱜᱟᱭᱟᱱ ᱠᱚ᱾ ᱤᱱᱟᱹ ᱛᱟᱭᱚᱢ ᱥᱟᱹᱫᱷᱩ ᱨᱟᱢᱪᱟᱸᱫᱽ ᱢᱩᱨᱢᱩ ᱦᱚᱸᱵᱚᱱ ᱧᱮᱞ ᱠᱮᱫᱮᱭᱟ, ᱥᱚᱝᱥᱟᱨ ᱯᱷᱮᱸᱫ ᱜᱟᱭᱟᱱᱮ ᱜᱟᱜ ᱜᱟᱵᱟᱱᱟᱜ ᱵᱚᱱᱟᱭ᱾ ᱜᱟᱭᱟᱱ ᱨᱮᱱᱟᱜ ᱡᱚᱥ ᱜᱮ ᱱᱚᱣᱟ ᱠᱟᱱᱟ᱾ ᱜᱟᱭᱟᱱ ᱫᱚ ᱟᱢᱟᱜ ᱢᱮᱫ ᱥᱟᱢᱟᱝ ᱨᱮᱢ ᱡᱷᱟᱞᱠᱟᱣ, ᱟᱢᱟᱜ ᱟᱨᱥᱤ ᱨᱮ, ᱥᱟᱶᱛᱟ ᱨᱮᱱᱟᱜ ᱟᱨᱥᱤ ᱛᱮ ᱡᱮᱢᱚᱱ ᱟᱢᱟᱜ ᱢᱩᱴᱷᱟᱹᱱᱮᱢ ᱧᱮᱞ ᱧᱟᱢ ᱛᱟᱢᱟ, ᱡᱮ ᱟᱢᱟᱜ ᱥᱟᱶᱛᱟ ᱨᱮᱱᱟᱜ ᱢᱩᱴᱷᱟᱹᱱ, ᱟᱢᱟᱜ ᱢᱩᱴᱷᱟᱹᱱ ᱪᱮᱫ ᱞᱮᱠᱟᱱᱟ, ᱥᱮ ᱟᱨᱥᱤ ᱨᱮ ᱡᱮᱨᱚᱠᱚᱢ ᱚᱱᱟ ᱡᱷᱟᱞᱟᱠ ᱥᱮ ᱚᱱᱟᱢ ᱧᱮᱞ ᱧᱟᱢ ᱛᱟᱢᱟ, ᱚᱱᱠᱟ ᱜᱮ ᱱᱚᱣᱟ ᱜᱟᱭᱟᱱ ᱥᱟᱶᱦᱮᱫ ᱛᱟᱞᱟ ᱛᱮᱫᱚ ᱥᱟᱶᱛᱟ ᱨᱮᱱᱟᱜ ᱢᱩᱴᱷᱟᱹᱱ ᱵᱚᱱ ᱧᱮᱞ ᱧᱟᱢᱟ᱾ ᱥᱟᱱᱟᱢ ᱦᱚᱲ ᱫᱚ ᱢᱤᱫ ᱚᱠᱛᱚ ᱫᱚ ᱟᱵᱚ ᱫᱚᱵᱚᱱ ᱵᱟᱰᱟᱭᱟ, ᱚᱞᱚᱜ ᱯᱟᱲᱦᱟᱣ ᱨᱮᱱᱟᱜ ᱫᱚ ᱪᱚᱞ ᱫᱚ ᱩᱱᱟᱹᱜ ᱫᱚ ᱵᱟᱝ ᱛᱟᱦᱮᱸ ᱠᱟᱱ ᱛᱟᱵᱚᱱᱟ᱾ ᱩᱱ ᱥᱚᱢᱚᱭ ᱢᱟᱛᱚ ᱵᱟᱰᱟᱭᱟᱵᱚᱱ, ᱦᱚᱲᱢᱚ ᱨᱮ ᱡᱚᱠᱷᱚᱱ ᱫᱟᱲᱮ ᱢᱮᱱᱟᱜ ᱛᱤᱧᱟ, ᱟᱠᱟᱭ ᱨᱟᱸᱫᱟᱭ ᱥᱤᱛᱩᱝ ᱨᱮᱦᱚᱸ ᱦᱟᱥᱟᱧ ᱢᱟᱜᱟ, ᱱᱟᱢᱟᱞ ᱵᱟᱡᱟᱨ ᱠᱟᱛᱮᱧ ᱟᱹᱥᱩᱞᱟ, ᱚᱞᱚᱜ ᱯᱟᱲᱦᱟᱣ ᱨᱮᱱᱟᱜ ᱪᱚᱞ ᱵᱟᱝ ᱛᱟᱦᱮᱸ ᱠᱟᱱᱟ᱾ ᱢᱮᱱᱠᱷᱟᱱ ᱡᱚᱠᱷᱚᱱ ᱜᱮ ᱥᱚᱥᱚᱱᱚᱜ ᱞᱟᱦᱟᱜ ᱠᱟᱱᱟ, ᱫᱷᱟᱹᱨᱛᱤ ᱠᱩᱪᱤᱛ ᱦᱤᱡᱩᱜ ᱠᱟᱱᱟ, ᱵᱟᱧᱪᱟᱣ ᱞᱟᱹᱜᱤᱫ ᱛᱮ ᱡᱚᱠᱷᱚᱱ ᱵᱚᱱ ᱟᱫ ᱵᱟᱫᱟᱣ ᱪᱟᱵᱟᱜ ᱠᱟᱱᱟ, ᱩᱭᱦᱟᱹᱨ ᱮᱫᱟ ᱵᱚᱱ, ᱵᱟᱝ, ᱱᱤᱛᱚᱜ ᱫᱚ ᱚᱞᱚᱜ ᱥᱮᱬᱟ ᱦᱩᱭᱩᱜ ᱛᱟᱵᱚᱱᱟ᱾ ᱟᱨ ᱱᱤᱛᱚᱜ ᱫᱚᱵᱚᱱ ᱧᱮᱞᱮᱫ ᱜᱮᱭᱟ ᱛᱚ, ᱡᱟᱦᱟᱸ ᱛᱤᱱᱟᱹᱜ ᱚᱞᱚᱜ ᱯᱟᱲᱦᱟᱣ ᱛᱮᱠᱚ ᱥᱚᱨᱮᱥᱚᱜ ᱠᱟᱱ ᱛᱟᱵᱚᱱᱟ, ᱥᱮᱪᱮᱫ ᱛᱮᱠᱚ ᱞᱟᱦᱟᱜ ᱠᱟᱱ ᱛᱟᱵᱚᱱᱟ, ᱩᱱᱠᱩ ᱫᱚ ᱰᱟᱹᱱ ᱡᱩᱜᱤᱱ ᱵᱮᱥᱤ ᱵᱟᱠᱚ ᱡᱚᱢ ᱫᱟᱲᱮᱭᱟᱠᱚ ᱠᱟᱱᱟ᱾ ᱪᱮᱫᱟᱜ ᱥᱮ ᱩᱱᱠᱩ ᱴᱷᱮᱱ ᱫᱚ ᱚᱞᱚᱜ ᱵᱤᱫᱽᱫᱟᱹ ᱢᱮᱱᱟᱜᱼᱟ, ᱚᱱᱮ ᱡᱮ ᱢᱤᱫᱴᱟᱝ ᱚᱞᱚᱜ ᱵᱤᱫᱽᱫᱟᱹ᱾ ᱟᱨ ᱡᱟᱦᱟᱸᱭ ᱠᱚ ᱢᱩᱨᱩᱠ ᱜᱮ ᱛᱟᱵᱚᱱᱟ, ᱩᱱᱠᱩ ᱫᱚ ᱰᱟᱹᱱ ᱴᱷᱮᱱ ᱦᱚᱸᱠᱚ ᱡᱚᱢ ᱦᱚᱪᱚᱜ ᱠᱟᱱᱟ, ᱵᱚᱸᱜᱟ ᱵᱩᱨᱩ ᱴᱷᱮᱱ ᱦᱚᱸᱠᱚ ᱡᱚᱢ ᱦᱚᱪᱚᱜ ᱠᱟᱱᱟ᱾ ᱚᱱᱟᱛᱮ ᱥᱟᱱᱟᱢ ᱠᱚᱜᱮ ᱚᱞᱚᱜ ᱯᱟᱲᱦᱟᱣ ᱥᱮᱬᱟ ᱨᱮᱱᱟᱜ ᱫᱚ ᱞᱟᱹᱠᱛᱤ ᱥᱮᱴᱮᱨ ᱟᱠᱟᱱᱟ᱾ ᱱᱚᱜᱼᱚᱭ ᱜᱟᱭᱟᱱ ᱛᱟᱞᱟᱛᱮ ᱜᱩᱨᱩ ᱜᱚᱢᱠᱮ ᱪᱮᱫ ᱮ ᱞᱟᱹᱭ ᱦᱚᱪᱚ ᱟᱠᱟᱫᱟᱭ? ᱱᱚᱣᱟ ᱜᱮ ᱞᱟᱹᱭ ᱦᱚᱪᱚ ᱟᱠᱟᱫᱟᱭ ᱡᱮ ᱢᱟᱹᱱᱢᱤ ᱠᱚ ᱱᱚᱣᱟ ᱫᱷᱩᱲᱤ ᱫᱷᱟᱹᱨᱛᱤ ᱨᱮ ᱢᱮᱱᱟᱜ ᱵᱚᱱᱟ, ᱢᱟᱹᱱᱢᱤ ᱫᱚ ᱮᱴᱟᱜ ᱡᱤᱭᱟᱹᱞᱤ ᱠᱷᱚᱱ ᱫᱚ ᱵᱷᱮᱜᱟᱨ ᱜᱮᱭᱟ ᱵᱚᱱ᱾ ᱵᱷᱮᱜᱟᱨ ᱟᱵᱚᱱ ᱱᱚᱣᱟ ᱦᱚᱛᱮ ᱛᱮ, ᱟᱵᱚᱣᱟᱜ ᱵᱩᱫ ᱟᱹᱠᱤᱞ ᱫᱤᱥ ᱦᱩᱫᱤᱥ ᱢᱮᱱᱟᱜ ᱛᱟᱵᱚᱱᱟ, ᱟᱵᱚᱣᱟᱜ ᱩᱭᱦᱟᱹᱨ ᱵᱷᱟᱵᱽᱱᱟ ᱫᱚ ᱟᱹᱰᱤ ᱜᱮ ᱞᱟᱥᱮᱨᱟ᱾ ᱚᱱᱮ ᱚᱱᱟ ᱢᱟᱹᱱᱢᱤᱭᱟᱜ ᱚᱱᱟ ᱵᱩᱫ ᱟᱹᱠᱤᱞ ᱫᱷᱟᱹᱨᱛᱤ ᱨᱮ ᱡᱟᱭᱡᱩᱜᱽ ᱡᱤᱭᱟᱹᱲ ᱛᱟᱦᱮᱱ ᱢᱟ, ᱱᱚᱣᱟ ᱞᱟᱹᱜᱤᱫ ᱜᱮ ᱜᱩᱨᱩ ᱜᱚᱢᱠᱮ ᱦᱚᱸ ᱟᱭᱟᱜ ᱜᱟᱭᱟᱱ ᱛᱟᱞᱟᱛᱮ ᱚᱞ ᱥᱚᱫᱚᱨ ᱦᱚᱴᱚ ᱟᱠᱟᱫᱟᱭ, ᱡᱟᱦᱟᱸ ᱫᱚ ᱫᱟᱲᱮ ᱜᱮ ᱫᱷᱚᱱ ᱜᱟᱭᱟᱱ ᱨᱮᱫᱚ ᱵᱚᱱ ᱡᱷᱟᱠ ᱡᱷᱟᱠ ᱵᱚᱱ ᱧᱮᱞ ᱟᱠᱟᱫᱟ᱾ ᱚᱱᱠᱟᱜᱮ ᱤᱧᱟᱹᱜ ᱱᱚᱣᱟ ᱜᱟᱭᱟᱱ ᱡᱮ ᱦᱤᱞᱳᱜ ᱤᱧ ᱚᱞᱤᱧ ᱮᱛᱚᱦᱚᱵ ᱠᱮᱫᱟ, ᱟᱞᱮ ᱟᱛᱳ ᱨᱮ ᱢᱤᱫᱴᱟᱝ ᱜᱟᱭᱟᱱ ᱞᱮ ᱥᱟᱯᱲᱟᱣ ᱞᱮᱫᱟ, ᱤᱧᱟᱹᱜ ᱚᱞ ᱜᱟᱭᱟᱱ ᱜᱮ᱾ ᱩᱱᱫᱚ ᱤᱧ ᱫᱚ ᱥᱠᱩᱞ ᱨᱮᱜᱮᱧ ᱯᱟᱲᱦᱟᱜᱼᱟ᱾ ᱜᱟᱭᱟᱱ ᱞᱮ ᱧᱩᱛᱩᱢ ᱫᱚ ᱦᱩᱭᱩᱜ ᱠᱟᱱᱟ ᱱᱤᱫᱷᱟᱹᱱ ᱫᱚᱥᱟ᱾ ᱟᱫᱚ ᱚᱱᱟᱨᱮ ᱟᱞᱮᱭᱤᱡ ᱢᱤᱫᱴᱟᱝ ᱡᱟᱦᱟᱸᱭ ᱵᱷᱤᱞᱮᱱᱮ ᱛᱟᱦᱮᱸ ᱠᱟᱱ ᱛᱟᱞᱮᱭᱟᱭ, ᱩᱱᱤ ᱫᱚ ᱦᱟᱺᱰᱤ ᱯᱟᱹᱣᱨᱟᱹ ᱧᱩ ᱠᱟᱛᱮ ᱟᱭᱳ ᱵᱟᱵᱟᱭ ᱫᱟᱞ ᱛᱚᱞᱮᱫ ᱠᱚᱣᱟᱭ ᱚᱱᱟ ᱜᱟᱭᱟᱱ ᱨᱮ᱾ ᱚᱱᱟ ᱜᱟᱭᱟᱱ ᱪᱟᱵᱟᱭᱮᱱᱟ, ᱥᱮᱛᱟᱜ ᱚᱲᱟᱜ ᱦᱮᱡ ᱮᱱᱟᱭ᱾ ᱥᱮᱛᱟᱜ ᱚᱲᱟᱜ ᱦᱮᱡ ᱠᱟᱛᱮ ᱩᱱᱤ ᱫᱚ ᱦᱟᱱᱮ ᱜᱟᱭᱟᱱᱮ ᱩᱫᱩᱜ ᱮᱫ ᱞᱮᱠᱟᱜᱮ ᱟᱡ ᱭᱩᱭ ᱫᱟᱞ ᱛᱚᱞᱮ ᱠᱟᱱᱟᱭ᱾ ᱮᱱᱠᱷᱟᱱ ᱜᱮ ᱮᱸᱜᱟᱛ ᱛᱮᱫ ᱮ ᱞᱟᱹᱭᱫᱟᱭ, "ᱵᱟᱹᱵᱩ, ᱦᱚᱞᱟ ᱜᱟᱭᱟᱱ ᱨᱮ ᱪᱮᱫ ᱞᱮᱠᱟᱢ ᱚᱵᱷᱤᱱᱚᱭ ᱠᱮᱫᱟ ᱥᱮ ᱪᱮᱫ ᱞᱮᱠᱟᱢ ᱩᱫᱩᱜ ᱠᱮᱫᱟ, ᱛᱮᱦᱮᱧ ᱦᱚᱸ ᱚᱲᱟᱜ ᱨᱮ ᱦᱮᱡ ᱠᱟᱛᱮ ᱤᱧ ᱫᱚ ᱚᱱᱠᱟ ᱜᱮᱢ ᱠᱟᱱᱟ ᱠᱟᱥᱛᱤᱧ ᱠᱟᱱᱟ᱾" ᱱᱚᱜᱼᱚᱭ ᱜᱟᱭᱟᱱ ᱥᱟᱶᱦᱮᱫ ᱨᱮ ᱚᱱᱟᱜᱮ ᱚᱱᱟ ᱟᱹᱨᱥᱤ ᱨᱮ ᱡᱷᱟᱠ ᱡᱷᱟᱠ ᱡᱷᱟᱞᱠᱟᱣ ᱮᱱᱟ ᱡᱮ ᱥᱟᱹᱨᱤᱜᱮ ᱩᱱᱤ ᱫᱚ ᱫᱤᱥᱚᱢ ᱦᱚᱲ ᱪᱮᱫ ᱮ ᱵᱩᱡᱷᱟᱹᱣ ᱠᱚᱣᱟᱭ, ᱩᱱᱤ ᱫᱚ ᱟᱡ ᱜᱮ ᱚᱱᱟ ᱨᱤᱱᱤᱡ ᱵᱟᱥᱛᱚᱵ ᱨᱤᱱᱤᱡ ᱢᱤᱫᱴᱟᱝ ᱱᱟᱭᱚᱠ ᱥᱮ ᱵᱷᱤᱞᱮᱱ ᱮ ᱛᱮᱭᱟᱨ ᱩᱛᱟᱹᱨ ᱮᱱᱟᱭ᱾ ᱚᱱᱠᱟᱜᱮ ᱤᱧᱟᱹᱜ ᱡᱟᱦᱟᱸ ᱛᱤᱱᱟᱹᱜ ᱜᱮ ᱜᱟᱭᱟᱱ ᱦᱩᱭ ᱠᱟᱱᱟ, ᱟᱵᱚ ᱥᱟᱶᱛᱟ ᱢᱟᱹᱱᱢᱤ ᱠᱚᱣᱟᱜ ᱨᱟᱜ ᱨᱚᱫᱷᱚᱱ, ᱥᱟᱶᱛᱟ ᱢᱟᱹᱱᱢᱤ ᱠᱚᱣᱟᱜ ᱟᱱᱟᱴ, ᱚᱱᱟ ᱠᱚᱜᱮ ᱥᱚᱫᱚᱨ ᱟᱠᱟᱱᱟ᱾ ᱟᱹᱠᱷᱤᱨ ᱫᱤᱥᱟᱹ ᱠᱟᱛᱮ ᱨᱮ ᱚᱱᱟ ᱜᱟᱭᱟᱱ ᱫᱚ ᱡᱟᱦᱟᱸᱭ ᱠᱚᱯᱮ ᱧᱮᱞ ᱟᱠᱟᱫᱟ, ᱚᱱᱟ ᱡᱚᱛᱚ ᱫᱚ ᱵᱤᱥᱞᱮᱥᱚᱱ ᱞᱮᱱᱠᱷᱟᱱ ᱫᱚ ᱵᱟᱝ ᱜᱟᱱᱚᱜᱼᱟ᱾ ᱡᱚᱛᱚ ᱠᱷᱚᱱᱤᱧ ᱢᱤᱫᱴᱟᱝ ᱜᱟᱭᱟᱱ ᱨᱮᱱᱟᱜ ᱠᱟᱛᱷᱟᱧ ᱞᱟᱹᱭᱟ, 2001 ᱥᱟᱞ ᱨᱮ ᱤᱧ ᱠᱷᱮᱨᱣᱟᱞᱤᱧ ᱢᱮᱢᱮᱱ ᱠᱟᱱᱟ, ᱡᱟᱦᱟᱸ ᱜᱟᱭᱟᱱ ᱟᱞᱮ ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱯᱟᱦᱴᱟ ᱠᱷᱚᱱ ᱥᱟᱯᱲᱟᱣ ᱞᱮᱱᱟ᱾ ᱩᱱ ᱥᱚᱢᱚᱭ ᱫᱚ ᱟᱵᱚ ᱯᱟᱹᱨᱥᱤ ᱨᱮᱱᱟᱜ ᱟᱹᱭᱫᱟᱹᱨ ᱧᱟᱢ ᱞᱟᱹᱜᱤᱫ ᱛᱮᱵᱚᱱ ᱨᱩᱠ ᱴᱷᱩᱠᱟᱹᱣ ᱪᱟᱵᱟ ᱟᱠᱟᱱᱟ᱾ ᱱᱚᱛᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟᱭ ᱞᱟᱹᱲᱦᱟᱹᱭ ᱮᱫᱟᱭ, ᱯᱟᱹᱴᱷᱩᱣᱟᱹ ᱜᱟᱶᱛᱟᱭ ᱞᱟᱹᱲᱦᱟᱹᱭ ᱮᱫᱟᱭ, ᱱᱚᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱞᱟᱹᱲᱦᱟᱹᱭ ᱮᱫᱟᱭ, ᱥᱟᱶᱛᱮ ᱩᱱᱠᱩ ᱥᱩᱢᱩᱝ ᱫᱚ ᱵᱟᱝ, ᱵᱷᱟᱨᱚᱛ ᱫᱤᱥᱚᱢ ᱨᱮᱱ ᱥᱟᱱᱟᱢ ᱢᱟᱱᱣᱟ ᱠᱚᱜᱮ ᱟᱵᱚᱣᱟᱜ ᱯᱟᱹᱨᱥᱤ ᱨᱮᱱᱟᱜ ᱟᱹᱭᱫᱟᱹᱨ ᱧᱟᱢ ᱞᱟᱹᱜᱤᱫ ᱛᱮᱠᱚ ᱨᱟᱹᱜᱟᱹᱣ ᱨᱟᱹᱜᱟᱹᱣ ᱪᱟᱵᱟ ᱟᱠᱟᱱᱟ᱾ ᱚᱱᱮ ᱚᱱᱟ ᱩᱱ ᱚᱠᱛᱚ ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱦᱚᱸ ᱤᱧ ᱠᱷᱮᱨᱣᱟᱞᱤᱧ ᱢᱮᱢᱮᱱ ᱠᱟᱱᱟ ᱜᱟᱭᱟᱱ ᱛᱟᱞᱟᱛᱮ ᱫᱤᱥᱚᱢ ᱦᱚᱲ ᱠᱚ ᱪᱮᱸᱜᱷᱟᱣ ᱠᱟᱛᱮ ᱯᱟᱹᱨᱥᱤ ᱨᱮᱱᱟᱜ ᱫᱩᱞᱟᱹᱲ ᱟᱠᱚᱣᱟᱜ ᱢᱚᱱᱮ ᱡᱤᱣᱤ ᱨᱮ ᱜᱟᱹᱰᱭᱟᱹᱣ ᱠᱟᱛᱮ ᱯᱟᱹᱨᱥᱤ ᱨᱮᱱᱟᱜ ᱞᱟᱹᱲᱦᱟᱹᱭ ᱨᱮ ᱥᱟᱢᱮᱞᱚᱜ ᱞᱟᱹᱜᱤᱫ ᱮ ᱫᱩ ᱫᱮᱞᱟ ᱟᱫ ᱠᱚ ᱛᱟᱦᱮᱸᱫ᱾ ᱚᱱᱟ ᱨᱮᱜᱮ ᱩᱱ ᱥᱚᱢᱚᱭ ᱢᱤᱫᱴᱟᱝ ᱥᱮᱨᱮᱧ ᱛᱟᱦᱮᱸ ᱠᱟᱱᱟ ᱜᱟᱭᱟᱱ, ᱚᱱᱟ ᱜᱟᱭᱟᱱ ᱨᱮ ᱡᱚᱢᱟᱜ ᱧᱩᱣᱟᱜ ᱵᱟᱝᱞᱮ ᱠᱚᱠᱚᱭ, ᱯᱟᱹᱨᱥᱤ ᱟᱹᱭᱫᱟᱹᱨ ᱫᱮᱱ, ᱱᱮᱦᱚᱨ ᱟᱛᱮ ᱠᱚᱠᱚᱭᱟᱞᱮ ᱥᱟᱥᱚᱱᱤᱭᱟᱹ ᱴᱷᱮᱱ᱾ ᱟᱞᱮ ᱦᱚᱸ ᱛᱚ ᱵᱷᱟᱨᱚᱛ ᱨᱮᱱ ᱱᱟᱜᱟᱨᱤᱭᱟᱹ ᱜᱮ, ᱯᱟᱹᱨᱥᱤ ᱟᱹᱭᱫᱟᱹᱨ ᱮᱱᱦᱚᱸ ᱪᱮᱫᱟᱜ ᱵᱟᱝ ᱯᱮ ᱮᱢᱟᱞᱮ? ᱯᱟᱹᱨᱥᱤ ᱟᱹᱭᱫᱟᱹᱨ ᱮᱢᱟᱞᱮ ᱯᱮ, ᱱᱚᱣᱟ ᱜᱮ ᱟᱞᱮᱭᱟᱜ ᱱᱮᱦᱚᱨ ᱛᱟᱦᱮᱱ ᱠᱟᱱᱟ᱾ ᱱᱚᱣᱟ ᱚᱱᱟ ᱥᱮᱨᱮᱧ ᱛᱟᱞᱟᱛᱮ ᱥᱚᱫᱚᱨ ᱞᱮᱱᱟ᱾ ᱢᱮᱱᱠᱷᱟᱱ ᱩᱱ ᱥᱚᱢᱚᱭ ᱡᱟᱦᱟᱸ ᱞᱮ ᱧᱮᱞ ᱟᱠᱟᱫᱟ, ᱩᱱ ᱥᱚᱢᱚᱭ ᱟᱞᱮ ᱪᱚᱱᱫᱨᱚᱠᱳᱱᱟ ᱨᱳᱰ ᱨᱮ ᱡᱚᱠᱷᱚᱱ ᱚᱱᱟ ᱜᱟᱭᱟᱱ ᱞᱮ ᱩᱫᱩᱜ ᱥᱚᱫᱚᱨ ᱮᱫᱟ, ᱩᱱ ᱥᱚᱢᱚᱭ ᱟᱵᱚᱨᱤᱡ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱢᱟᱲᱛᱮ ᱥᱩᱛᱨᱮᱛ ᱫᱩᱠᱷᱤᱨᱟᱢ ᱦᱟᱸᱥᱫᱟ ᱚᱸᱰᱮ ᱥᱮᱴᱮᱨ ᱛᱟᱦᱮᱸ ᱠᱟᱱᱟᱭ᱾ ᱩᱱ ᱥᱚᱢᱚᱭ ᱩᱱᱤ ᱚᱱᱟ ᱜᱟᱭᱟᱱ ᱧᱮᱞ ᱠᱟᱛᱮ ᱢᱮᱫ ᱫᱟᱜ ᱡᱚᱨᱚ ᱞᱮᱱ ᱛᱟᱭᱟ᱾ ᱫᱩᱠᱷᱤᱨᱟᱢ ᱦᱟᱸᱥᱫᱟ ᱟᱞᱮᱭᱟᱜ ᱜᱨᱤᱱ ᱨᱩᱢ ᱨᱮ ᱪᱟᱞᱟᱣ ᱠᱟᱛᱮ ᱞᱟᱹᱭ ᱮᱫᱟᱭ, ᱜᱚᱢᱠᱮ ᱠᱚ, ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱭᱟᱜ ᱞᱟᱹᱲᱦᱟᱹᱭ ᱛᱟᱞᱟᱛᱮ ᱡᱟᱦᱟᱸ ᱫᱤᱥᱚᱢ ᱦᱚᱲ ᱠᱚ ᱵᱟᱭ ᱢᱤᱫ ᱫᱟᱲᱮᱭᱟᱠᱚ ᱠᱟᱱᱟᱭ, ᱵᱟᱭ ᱫᱩᱨᱤᱭᱟᱹᱣ ᱫᱟᱲᱮᱭᱟᱠᱚ ᱠᱟᱱᱟᱭ, ᱛᱮᱦᱮᱧ ᱟᱯᱮ ᱜᱟᱭᱟᱱ ᱛᱟᱞᱟᱛᱮ ᱚᱱᱟ ᱯᱮ ᱩᱫᱩᱜ ᱥᱚᱫᱚᱨ ᱫᱟᱲᱮᱭᱟ ᱛᱟᱵᱚᱱ ᱠᱟᱱᱟ᱾ ᱚᱱᱟᱛᱮ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱫᱚ ᱩᱱᱨᱮ ᱟᱞᱮ ᱞᱮ ᱢᱮᱛᱟᱭ ᱠᱟᱱᱟ, ᱜᱚᱢᱠᱮ, ᱱᱚᱣᱟ ᱫᱚ ᱥᱟᱱᱟᱢ ᱠᱚᱣᱟᱜ ᱜᱮ ᱠᱟᱹᱢᱤ ᱠᱟᱱᱟ ᱜᱮ᱾ ᱚᱠᱚᱭ ᱫᱚ ᱠᱟᱜᱚᱡᱽ ᱠᱚᱞᱚᱢ ᱛᱮᱠᱚ ᱞᱟᱹᱲᱦᱟᱹᱭᱮᱫᱟ, ᱟᱫᱮᱱ ᱟᱫᱮᱱ ᱜᱚᱢᱠᱮ ᱫᱚ ᱥᱟᱢᱟᱝ ᱨᱮ ᱛᱟᱦᱮᱸ ᱠᱟᱛᱮ, ᱠᱚᱲᱟᱢ ᱪᱮᱴᱟᱜ ᱠᱟᱛᱮ, ᱞᱟᱹᱲᱦᱟᱹᱭ ᱠᱟᱛᱮ ᱠᱚ, ᱩᱱᱠᱩ ᱫᱚ ᱟᱵᱚᱣᱟᱜ ᱯᱟᱹᱨᱥᱤ ᱨᱮᱱᱟᱜ ᱟᱹᱭᱫᱟᱹᱨ ᱡᱟᱹᱨᱤ ᱞᱟᱹᱜᱤᱫ ᱠᱚ ᱞᱟᱦᱟ ᱪᱟᱞᱟᱜ ᱠᱟᱱ ᱛᱟᱵᱚᱱᱟ᱾ ᱟᱨ ᱟᱫᱚᱢ ᱟᱫᱚᱢ ᱡᱟᱦᱟᱸᱭ ᱠᱚ ᱤᱱᱴᱮᱞᱮᱠᱪᱩᱭᱮᱞ ᱠᱚᱫᱚ, ᱩᱱᱠᱩ ᱫᱚ ᱚᱱᱚᱞ, ᱚᱱᱚᱬᱦᱮ, ᱠᱟᱹᱦᱱᱤ, ᱜᱟᱭᱟᱱ ᱛᱟᱞᱟᱛᱮ ᱯᱟᱹᱨᱥᱤ ᱨᱮᱱᱟᱜ ᱟᱹᱭᱫᱟᱹᱨ ᱧᱟᱢ ᱞᱟᱹᱜᱤᱫ ᱛᱮ ᱥᱟᱱᱟᱢ ᱥᱟᱱᱛᱟᱲ ᱵᱤᱨᱟᱹᱫᱟᱹᱞᱤ ᱠᱚᱣᱟᱜ ᱵᱚᱦᱚᱜ ᱨᱮ ᱱᱚᱣᱟ ᱤᱛᱟᱹ ᱠᱚ ᱯᱟᱨᱪᱟᱣ ᱯᱮᱨᱮᱡᱮᱫ ᱛᱟᱦᱮᱸᱫ᱾ ᱚᱱᱟ ᱠᱷᱟᱹᱛᱤᱨ ᱜᱮ ᱚᱱᱟ 2001 ᱨᱮ ᱠᱷᱮᱨᱣᱟᱞ ᱨᱤᱱᱤᱡ ᱡᱟᱦᱟᱸᱭ ᱚᱱᱟ ᱨᱤᱱᱤᱡ ᱱᱟᱭᱚᱠ ᱤᱧ ᱫᱚᱦᱚ ᱞᱮᱫᱮᱭᱟ, ᱩᱱ ᱥᱚᱢᱚᱭ ᱩᱱᱤ ᱡᱚᱠᱷᱚᱱ ᱫᱤᱞᱞᱤ ᱨᱮᱠᱚ ᱪᱟᱞᱟᱜ ᱠᱟᱱᱟ, ᱚᱱᱟ ᱥᱮᱨᱮᱧ ᱥᱮᱨᱮᱧ ᱛᱮ ᱡᱚᱢᱟᱜ ᱧᱩᱣᱟᱜ ᱵᱟᱝᱞᱮ ᱠᱚᱠᱚᱭ, ᱯᱟᱹᱨᱥᱤ ᱟᱹᱭᱫᱟᱹᱨ ᱫᱮᱱ, ᱱᱮᱦᱚᱨ ᱟᱛᱮ ᱠᱚᱠᱚᱭᱟᱞᱮ ᱥᱟᱥᱚᱱᱤᱭᱟᱹ ᱴᱷᱮᱱ, ᱩᱱ ᱥᱚᱢᱚᱭ ᱩᱱᱤ ᱫᱤᱞᱞᱤ ᱨᱮ ᱪᱟᱞᱟᱣ ᱠᱟᱛᱮ ᱩᱱᱤ ᱠᱚ ᱮᱨᱮᱥᱴ ᱠᱮᱫᱮᱭᱟ᱾ ᱮᱨᱮᱥᱴ ᱠᱮᱫᱮ ᱠᱷᱟᱱ ᱠᱚ, ᱩᱱᱤ ᱫᱚ ᱡᱮᱞ ᱠᱷᱟᱱᱟ ᱨᱮ ᱡᱚᱠᱷᱚᱱ ᱴᱷᱟᱶ ᱦᱩᱭ ᱟᱠᱟᱱ ᱛᱟᱭᱟ, ᱩᱱ ᱥᱚᱢᱚᱭ ᱜᱮ ᱵᱷᱟᱨᱚᱛ ᱫᱤᱥᱚᱢ ᱨᱮᱱᱟᱜ ᱜᱚᱴᱟ ᱜᱮ ᱟᱵᱚᱨᱮᱱ ᱥᱟᱱᱛᱟᱲ ᱢᱟᱱᱣᱟ ᱠᱚ ᱡᱟᱦᱟᱸᱭ ᱯᱟᱹᱨᱥᱤ ᱫᱩᱞᱟᱹᱲᱤᱭᱟᱹ ᱠᱚᱠᱚ ᱛᱟᱦᱮᱸ ᱠᱟᱱᱟ, ᱩᱱᱠᱩ ᱨᱮᱞ ᱠᱚ ᱜᱷᱮᱨᱟᱣ ᱟᱠᱟᱫᱟ, ᱚᱯᱷᱤᱥ, ᱠᱳᱨᱴ ᱠᱟᱪᱷᱟᱹᱨᱤ ᱜᱚᱴᱟ ᱫᱟᱞ ᱨᱟᱹᱯᱩᱫ ᱪᱟᱵᱟᱭᱮᱫᱟ ᱠᱚ, ᱢᱟᱱᱮ ᱥᱮᱸᱜᱮᱞ ᱜᱚᱴᱟ ᱠᱚ ᱡᱩᱸᱰᱤ ᱠᱟᱣᱫᱟ᱾ ᱚᱱᱟ ᱤᱭᱟᱹ ᱠᱟᱛᱮ ᱜᱮ ᱞᱳᱠᱥᱚᱵᱷᱟ ᱨᱮ ᱡᱚᱠᱷᱚᱱ ᱱᱚᱣᱟ ᱜᱟᱞᱚᱪ ᱟᱠᱷᱲᱟ ᱠᱚ ᱥᱟᱯᱲᱟᱣ ᱟᱠᱟᱫᱟ, ᱩᱱ ᱥᱚᱢᱚᱭ ᱠᱚ ᱞᱟᱹᱭᱫᱟ, ᱥᱟᱱᱛᱟᱲ ᱠᱚ ᱢᱟᱛᱚ ᱱᱚᱣᱟ ᱯᱟᱹᱨᱥᱤ ᱨᱮᱱᱟᱜ ᱟᱹᱭᱫᱟᱹᱨ ᱧᱟᱢ ᱞᱟᱹᱜᱤᱫ ᱛᱮ ᱥᱮᱸᱜᱮᱞ ᱞᱮᱠᱟ ᱠᱚ ᱨᱟᱹᱜᱤ ᱪᱟᱵᱟ ᱟᱠᱟᱱᱟ᱾ ᱩᱱ ᱥᱚᱢᱚᱭ ᱟᱫᱚ ᱩᱭᱦᱟᱹᱨ ᱵᱷᱟᱵᱽᱱᱟ ᱠᱮᱫᱟ ᱠᱚ, ᱵᱟᱝ, ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱨᱟᱫᱟ ᱨᱮ ᱥᱮᱞᱮᱫ ᱨᱮᱱᱟᱜ ᱫᱚ ᱩᱭᱦᱟᱹᱨ ᱵᱷᱟᱵᱽᱱᱟ ᱛᱮᱜᱮ ᱦᱩᱭᱩᱜ ᱛᱟᱵᱚᱱᱟ᱾ ᱵᱟᱠᱷᱟᱱ ᱱᱩᱠᱩ ᱡᱟᱦᱟᱸ ᱡᱟᱹᱛ ᱡᱟᱦᱟᱸᱭ ᱥᱤᱫᱩ ᱠᱟᱹᱱᱦᱩ ᱨᱮᱱ ᱵᱚᱝᱥᱚᱫᱷᱚᱨ ᱠᱟᱱᱟ ᱠᱚ, ᱛᱮᱦᱮᱧ ᱱᱩᱠᱩ ᱚᱱᱟ ᱯᱟᱹᱨᱥᱤ ᱨᱮᱱᱟᱜ ᱟᱹᱭᱫᱟᱹᱨ ᱧᱟᱢ ᱞᱟᱹᱜᱤᱫ ᱛᱮ ᱡᱤᱣᱤ ᱠᱚ ᱟᱞᱟᱭᱟ, ᱢᱟᱭᱟᱢ ᱠᱚ ᱵᱚᱦᱮᱞᱟ᱾ ᱛᱟᱦᱞᱮ ᱱᱩᱠᱩᱣᱟᱜ ᱟᱹᱭᱫᱟᱹᱨ ᱫᱚ ᱛᱮᱦᱮᱧ ᱫᱚ ᱮᱢ ᱛᱮᱜᱮ ᱦᱩᱭᱩᱜ ᱛᱟᱵᱚᱱᱟ᱾ ᱟᱨ ᱥᱟᱹᱨᱤᱜᱮ ᱚᱱᱟ ᱨᱮᱱᱟᱜ ᱚᱨᱥᱚᱝ ᱞᱮᱠᱟ ᱛᱮᱜᱮ ᱯᱟᱹᱨᱥᱤ ᱨᱮᱱᱟᱜ ᱟᱹᱭᱫᱟᱹᱨ ᱫᱚ ᱦᱩᱭ ᱟᱠᱟᱱᱟ᱾ ᱱᱚᱣᱟ ᱫᱚ ᱜᱟᱭᱟᱱ ᱛᱟᱞᱟᱛᱮ ᱯᱳᱭᱞᱳ ᱨᱮᱜᱮ ᱤᱧ ᱫᱚᱧ ᱩᱫᱩᱜ ᱞᱮᱫᱟ᱾ ᱤᱱᱟᱹ ᱛᱟᱭᱚᱢ ᱠᱷᱟᱱ ᱜᱮ ᱟᱵᱚᱨᱮᱱ ᱡᱟᱦᱟᱸᱭ ᱯᱟᱹᱨᱥᱤ ᱜᱟᱹᱠᱷᱩᱲᱤᱭᱟᱹ ᱠᱚ, ᱡᱟᱦᱟᱸᱭ ᱯᱟᱹᱨᱥᱤ ᱥᱮᱢᱞᱮᱫ ᱨᱮᱱ ᱵᱟᱭᱟᱨ ᱠᱚ, ᱠᱷᱟᱹᱞᱤ ᱥᱮᱢᱞᱮᱫ ᱵᱟᱭᱟᱨ ᱥᱩᱢᱩᱝ ᱫᱚ ᱵᱟᱝ, ᱱᱚᱣᱟ ᱯᱟᱹᱨᱥᱤ ᱡᱤᱛᱠᱟᱹᱨ ᱨᱮᱱᱟᱜ ᱠᱨᱮᱰᱤᱴ ᱥᱮ ᱱᱩᱠᱩᱣᱟᱜ ᱡᱟᱦᱟᱸ ᱟᱸᱜᱤᱵᱷᱟᱨ ᱥᱮ ᱱᱚᱣᱟ ᱜᱚᱨᱚᱵᱟᱱ ᱴᱷᱟᱶ ᱨᱮᱫᱚ ᱠᱚ ᱥᱮᱴᱮᱨᱚᱜ ᱠᱟᱱᱟ ᱵᱷᱟᱨᱚᱛ ᱫᱤᱥᱚᱢ ᱨᱮᱱ ᱥᱟᱱᱟᱢ ᱢᱟᱱᱣᱟ ᱠᱚ, ᱡᱟᱦᱟᱸᱭ ᱥᱟᱱᱛᱟᱲ ᱢᱟᱱᱣᱟ ᱠᱚ, ᱡᱟᱦᱟᱸᱭ ᱫᱚ ᱜᱤᱫᱽᱨᱟᱹ ᱦᱮᱢ ᱠᱟᱛᱮ ᱦᱚᱸ ᱪᱟᱞᱟᱣ ᱟᱠᱟᱱᱟᱭ ᱟᱠᱟᱭ ᱨᱟᱸᱫᱟᱭ ᱠᱳᱞᱠᱟᱛᱟ ᱨᱮᱱᱟᱜ ᱢᱤᱪᱷᱤᱞ ᱨᱮ, ᱡᱟᱦᱟᱸᱭ ᱦᱟᱲᱟᱢ ᱦᱚᱲ ᱫᱚ ᱛᱷᱩᱵᱩ ᱛᱷᱩᱵᱩ ᱩᱱᱤ ᱪᱟᱞᱟᱣ ᱟᱠᱟᱱᱟᱭ ᱡᱟᱢᱥᱮᱫᱽᱯᱩᱨ ᱨᱮᱱᱟᱜ ᱨᱤᱜᱮᱞ ᱢᱚᱭᱫᱟᱱ ᱨᱮ, ᱥᱟᱱᱟᱢ ᱢᱟᱱᱚᱛᱟᱱ ᱠᱚᱜᱮ, ᱥᱟᱱᱟᱢ ᱵᱚᱸᱜᱟ ᱵᱟᱨᱟᱠ ᱥᱟᱱᱛᱟᱲ ᱠᱚᱜᱮ ᱞᱤᱴᱟᱹ ᱜᱚᱥᱮᱛᱟᱜ ᱫᱤᱞ ᱫᱟᱲᱮᱛᱮ ᱩᱱᱠᱩ ᱫᱚ ᱯᱟᱹᱨᱥᱤ ᱨᱮᱱᱟᱜ ᱟᱹᱭᱫᱟᱹᱨ ᱞᱟᱹᱜᱤᱫ ᱛᱮᱠᱚ ᱥᱟᱢᱮᱞᱟᱭ ᱞᱮᱱᱟ ᱟᱨ ᱚᱱᱟ ᱯᱟᱹᱨᱥᱤ ᱨᱮᱱᱟᱜ ᱟᱹᱭᱫᱟᱹᱨ ᱵᱚᱱ ᱧᱟᱢ ᱥᱟᱹᱨᱤ ᱟᱠᱟᱫᱟ᱾ ᱚᱸᱰᱮ ᱢᱤᱫᱴᱟᱝ ᱦᱩᱭᱱᱟ, ᱤᱧ ᱠᱷᱮᱨᱣᱟᱞ ᱤᱧ ᱢᱮᱢᱮᱱ ᱠᱟᱱᱟ, ᱚᱱᱟ ᱜᱟᱭᱟᱱ ᱛᱟᱞᱟᱛᱮ, ᱚᱱᱟ ᱥᱟᱶᱦᱮᱫ, ᱡᱟᱦᱟᱸ ᱜᱟᱭᱟᱱ ᱥᱟᱶᱦᱮᱫ, ᱚᱱᱟ ᱜᱟᱭᱟᱱ ᱥᱟᱶᱦᱮᱫ ᱛᱟᱞᱟ ᱛᱮᱦᱚᱸ ᱢᱤᱫᱴᱟᱝ ᱞᱟᱲᱟᱣᱱᱟ ᱛᱮᱭᱟᱨ ᱨᱮᱱᱟᱜ ᱢᱤᱫᱴᱟᱝ ᱦᱚᱨ ᱰᱟᱦᱟᱨ ᱫᱚ ᱩᱫᱩᱜ ᱞᱮᱱ ᱜᱮᱭᱟ᱾ ᱚᱱᱠᱟᱜᱮ ᱤᱧᱟᱹᱜ ᱛᱷᱟᱹᱨᱤ ᱫᱟᱠᱟ ᱨᱮ ᱢᱮᱫ ᱫᱟᱜ ᱜᱟᱭᱟᱱ ᱨᱮᱦᱚᱸ ᱵᱚᱱ ᱧᱮᱞ ᱟᱠᱟᱫᱟ, ᱥᱚᱢᱟᱡᱽ ᱥᱟᱹᱲᱤᱢ ᱫᱟᱞᱚᱵ ᱯᱮ ᱦᱳ ᱮᱦᱳ ᱥᱩᱥᱟᱹᱨᱤᱭᱟᱹ, ᱵᱟᱠᱷᱨᱟ ᱡᱳᱲᱳ ᱨᱮᱡ ᱦᱚᱫ ᱯᱮ ᱦᱳ ᱦᱩᱞᱜᱟᱹᱨᱤᱭᱟᱹ᱾ ᱚᱱᱟ ᱨᱮᱫᱚ ᱪᱮᱫ ᱧᱮᱞ ᱦᱩᱭ ᱟᱠᱟᱱᱟ? ᱚᱱᱟ ᱨᱮᱫᱚ ᱧᱮᱞ ᱟᱠᱟᱱᱟ, ᱥᱟᱹᱨᱤᱜᱮ ᱢᱤᱫᱴᱟᱝ ᱯᱚᱨᱟᱱ ᱢᱟᱛᱟᱞ ᱟᱡ ᱨᱮᱱ ᱜᱟᱛᱮ ᱡᱚᱠᱷᱚᱱ ᱦᱟᱹᱱᱩ ᱠᱟᱹᱱᱩᱭ ᱟᱹᱜᱩᱭᱮᱫ ᱠᱤᱱᱟᱭ, ᱩᱱ ᱥᱚᱢᱚᱭ ᱪᱟᱞᱟᱣ ᱠᱟᱛᱮ ᱟᱡ ᱮᱨᱟ ᱚᱲᱟᱜ ᱨᱮ ᱢᱮᱱᱟᱭᱟ ᱴᱷᱩᱨᱤ, ᱩᱱᱤ ᱫᱚ ᱟᱡ ᱜᱤᱫᱽᱨᱟᱹ ᱯᱟᱲᱦᱟᱣ ᱞᱟᱹᱜᱤᱫ ᱛᱮ ᱵᱚᱥᱛᱟᱭ ᱟᱴᱮᱫ ᱟᱫᱮᱭᱟᱭ, ᱰᱤᱵᱟᱹᱭ ᱫᱷᱚᱨᱟᱣ ᱟᱫᱮᱭᱟᱭ᱾ ᱰᱤᱵᱟᱹ ᱫᱷᱚᱨᱟᱣ ᱠᱟᱛᱮ ᱡᱚᱠᱷᱚᱱ ᱯᱟᱲᱦᱟᱣ ᱮ ᱫᱩᱲᱩᱵ ᱟᱠᱟᱱᱟᱭ, ᱩᱱ ᱚᱠᱛᱚ ᱯᱚᱨᱟᱱ ᱢᱟᱛᱟᱞ ᱫᱚ ᱟᱡ ᱨᱮᱱ ᱵᱟᱨᱭᱟ ᱜᱟᱛᱮ ᱦᱟᱹᱱᱩ ᱠᱟᱹᱱᱩ ᱟᱹᱜᱩ ᱠᱟᱛᱮ ᱚᱸᱰᱮ ᱫᱩᱲᱩᱵ ᱮᱱᱟ ᱠᱚ ᱞᱟᱥᱚᱲᱚᱜ ᱢᱮᱱᱛᱮ, ᱟᱨ ᱠᱚ ᱢᱮᱛᱟᱭ ᱠᱟᱱᱟ, "ᱵᱟᱹᱵᱩ," ᱩᱱᱠᱤᱱ ᱦᱟᱹᱱᱩ ᱠᱟᱹᱱᱩ ᱠᱤᱱ ᱢᱮᱛᱟᱭ ᱠᱟᱱᱟ, "ᱵᱟᱹᱵᱩ, ᱟᱢ ᱫᱚ ᱵᱷᱟᱜᱮ ᱞᱮᱠᱟ ᱯᱟᱲᱦᱟᱜ ᱢᱮ, ᱟᱞᱮ ᱫᱚ ᱧᱩ ᱦᱚᱪᱚ ᱟᱞᱮ ᱯᱮ ᱵᱟᱹᱵᱩ, ᱟᱞᱮ ᱫᱚᱞᱮ ᱡᱟᱦᱟᱸ ᱠᱟᱱᱟ, ᱟᱯᱮ ᱫᱚ ᱫᱚᱢᱮ ᱯᱟᱲᱦᱟᱜ ᱛᱟᱵᱚᱱ ᱯᱮ᱾" ᱩᱱ ᱚᱠᱛᱚ ᱦᱟᱹᱱᱩ ᱪᱤᱠᱟᱹ ᱠᱮᱫᱟᱭ? ᱚᱱᱟ ᱰᱤᱵᱟᱹ ᱥᱮᱸᱜᱮᱞ ᱨᱮ ᱟᱭᱟᱜ ᱴᱷᱩᱱᱴᱟᱹ ᱯᱩᱸᱜᱤ ᱛᱷᱩᱠᱲᱟᱹᱣ ᱠᱮᱫ ᱠᱷᱟᱱ ᱫᱚ ᱥᱮᱸᱜᱮᱞ ᱢᱟᱛᱚ ᱤᱬᱤᱡ ᱮᱱᱟ᱾ ᱤᱬᱤᱡ ᱮᱱ ᱠᱷᱟᱱ ᱟᱫᱚ ᱤᱱᱠᱷᱟᱱ ᱜᱮ ᱯᱚᱨᱟᱱᱤ ᱞᱟᱹᱭᱫᱟ, "ᱮ ᱵᱟᱹᱵᱩ, ᱫᱩ, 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 ᱪᱟᱞᱟᱜ ᱢᱮ, ᱟᱫᱚ ᱭᱟ ᱫᱮᱭᱟ ᱥᱤᱞᱟᱹᱭ ᱟᱹᱜᱩᱭ ᱢᱮ, ᱧᱩᱛ ᱟᱠᱟᱱ ᱫᱚ, ᱫᱩ, ᱟᱢ ᱯᱚᱱ ᱵᱟᱫᱟ ᱜᱤᱧ ᱜᱮᱫᱮᱜ ᱠᱟᱱᱟ᱾" ᱩᱱ ᱥᱚᱢᱚᱭ ᱩᱱᱤ ᱵᱟᱵᱞᱩ ᱩᱱᱤ ᱜᱤᱫᱽᱨᱟᱹ ᱯᱨᱚᱛᱤᱵᱟᱫ ᱞᱮᱫᱟᱭ, "ᱤᱧ ᱫᱚ ᱚᱦᱚᱧ ᱟᱹᱜᱩ ᱠᱮᱭᱟ᱾ ᱟᱯᱮ ᱱᱚᱰᱮ ᱦᱮᱡ ᱠᱟᱛᱮ ᱤᱧ ᱯᱟᱲᱦᱟᱜ ᱠᱟᱹᱱᱟᱹᱧ, ᱱᱚᱰᱮ ᱟᱯᱮ ᱯᱮ ᱵᱷᱚᱡᱚᱨ ᱵᱷᱚᱡᱚᱨᱚᱜ ᱠᱟᱱᱟ, ᱟᱯᱮ ᱫᱚ ᱱᱤᱛ ᱜᱮ ᱱᱚᱰᱮ ᱠᱷᱚᱱ ᱧᱤᱨ ᱜᱚᱫᱚᱜ ᱯᱮ, ᱟᱯᱮ ᱫᱚ ᱡᱟᱞ ᱪᱟᱴᱟᱜ ᱥᱟᱱᱛᱟᱲ, ᱟᱨ ᱟᱯᱮ ᱱᱚᱜᱼᱚ ᱱᱚᱝᱠᱟᱱ ᱦᱟᱞᱚᱛ ᱠᱷᱟᱹᱛᱤᱨ ᱜᱮ ᱛᱮᱦᱮᱧ ᱟᱞᱮ ᱚᱞᱚᱜ ᱯᱟᱲᱦᱟᱣ ᱨᱮᱱᱟᱜ ᱥᱩᱡᱳᱜᱽ ᱵᱟᱞᱮ ᱧᱟᱢ ᱮᱫᱟ᱾" ᱤᱱᱠᱷᱟᱱ ᱜᱮ ᱩᱱᱠᱤᱱ ᱨᱮᱱ ᱯᱚᱨᱟᱱ ᱨᱮᱱ ᱜᱟᱛᱮ ᱠᱤᱱ ᱞᱟᱹᱭᱫᱟ, ᱧᱮᱞ ᱮᱫᱟᱢ ᱯᱚᱨᱟᱱ ᱫᱟᱫᱟ, ᱟᱢᱤᱡ ᱜᱤᱫᱽᱨᱟᱹ, ᱱᱩᱱ ᱴᱩᱠᱩᱡ ᱜᱤᱫᱽᱨᱟᱹᱣᱟᱜ ᱠᱟᱛᱷᱟᱢ ᱟᱸᱡᱚᱢ ᱮᱫᱟ ᱛᱚ? ᱭᱟ, ᱱᱩᱭ ᱫᱚ ᱫᱟᱞᱮ ᱢᱮᱭᱟ, ᱱᱩᱭ ᱫᱚ ᱟᱞᱚᱢ ᱯᱟᱲᱦᱟᱣ ᱮᱭᱟ, ᱱᱩᱭ ᱫᱚ ᱜᱩᱛᱤ ᱠᱟᱭ ᱢᱮᱭᱟ, ᱪᱮᱫᱟᱜ ᱥᱮ ᱦᱟᱯᱮᱱ ᱫᱤᱱ ᱨᱮ ᱱᱩᱭ ᱫᱚ ᱟᱢᱟᱜ ᱵᱚᱦᱚᱜ ᱪᱮᱛᱟᱱ ᱨᱮ ᱦᱟᱯᱟᱭ ᱟᱹᱪᱩᱨᱟᱭ᱾ ᱤᱱᱟᱹ ᱛᱟᱭᱚᱢ ᱢᱟ ᱫᱚᱢᱮ ᱟᱫᱚ ᱩᱱᱤ ᱫᱚ ᱯᱚᱨᱟᱱ ᱫᱚ ᱩᱱᱠᱤᱱᱟᱜ ᱠᱟᱛᱷᱟ ᱟᱸᱡᱚᱢ ᱠᱟᱛᱮ ᱩᱱᱤᱭᱟᱜ ᱠᱟᱜᱚᱡᱽ ᱦᱚᱸᱭ ᱚᱲᱮᱡ ᱜᱤᱰᱤ ᱠᱮᱫᱟ ᱟᱨ ᱫᱚᱢᱮ ᱪᱮᱴᱟᱜ ᱠᱮᱫᱮᱭᱟᱭ᱾ ᱤᱱ ᱥᱚᱢᱚᱭ ᱯᱩᱨᱤ ᱚᱲᱟᱜ ᱠᱷᱚᱱ ᱵᱚᱞᱚ ᱠᱟᱛᱮ ᱩᱰᱩᱠ ᱦᱮᱡ ᱠᱟᱛᱮ ᱡᱚᱱᱚᱜ ᱢᱩᱸᱰᱤ ᱟᱛᱮ ᱩᱱᱠᱩ ᱢᱟᱛᱟᱞ ᱫᱚᱢᱮ ᱫᱟᱞ ᱠᱮᱫ ᱠᱚᱣᱟᱭ᱾ ᱩᱱ ᱥᱚᱢᱚᱭ ᱢᱟᱛᱟᱞ ᱪᱤᱠᱟᱹ ᱠᱮᱫᱟᱭ? ᱩᱱᱤ ᱯᱚᱨᱟᱱ ᱫᱚ ᱵᱟᱹᱦᱩ ᱛᱟᱭ ᱡᱚᱠᱷᱚᱱ ᱜᱮ ᱫᱟᱫᱟᱞᱮ ᱮᱦᱚᱵ ᱟᱠᱟᱫᱟ, ᱯᱚᱨᱟᱱ ᱦᱚᱸ ᱟᱫᱚ ᱵᱟᱹᱦᱩ ᱛᱟᱭ ᱫᱚᱢᱮ ᱛᱷᱤᱭᱟᱹᱭ ᱠᱟᱱᱟᱭ᱾ ᱛᱷᱤᱭᱟᱹ ᱠᱟᱛᱮ ᱞᱟᱹᱭᱫᱟᱭ, "ᱱᱤᱛ ᱜᱮ ᱱᱚᱰᱮ ᱧᱤᱨ ᱜᱚᱫᱚᱜ ᱢᱮ, ᱟᱢ ᱞᱮᱠᱟᱱ ᱠᱚᱫᱚ ᱦᱟᱴ ᱯᱤᱪᱷᱩ ᱢᱤᱫᱴᱟᱝ ᱠᱟᱛᱮᱧ ᱢᱩᱞᱟᱹᱣ ᱟᱹᱜᱩ ᱠᱚᱣᱟ᱾" ᱩᱱ ᱥᱚᱢᱚᱭ ᱡᱚᱠᱷᱚᱱ ᱜᱮ ᱟᱫᱚ ᱯᱩᱨᱤ ᱟᱡ ᱜᱤᱫᱽᱨᱟᱹ ᱦᱮᱢ ᱠᱟᱛᱮ ᱪᱟᱞᱟᱜ ᱠᱟᱱᱟᱭ, ᱨᱟᱜ ᱨᱟᱜ ᱛᱮ ᱞᱟᱹᱭᱫᱟᱭ, "ᱦᱚᱲ ᱫᱚ ᱟᱯᱮ ᱨᱮᱱ ᱦᱚᱯᱚᱱ ᱦᱚᱯᱚᱱ ᱮᱨᱟ ᱠᱚ ᱛᱤᱱᱟᱹᱜ ᱞᱩᱞᱩ ᱟᱹᱪᱩ ᱠᱟᱛᱮ ᱠᱚ ᱯᱟᱲᱦᱟᱣ ᱠᱚᱣᱟ, ᱟᱨ ᱟᱢ ᱫᱚ ᱱᱩᱠᱤᱱ ᱢᱟᱛᱟᱞ ᱠᱷᱟᱹᱛᱤᱨ, ᱦᱟᱺᱰᱤ ᱯᱟᱹᱣᱨᱟᱹ ᱠᱷᱟᱹᱛᱤᱨ ᱟᱢᱤᱡ ᱱᱩᱭ ᱡᱟᱱᱟᱢ ᱜᱤᱫᱽᱨᱟᱹᱢ ᱫᱟᱞ ᱛᱚᱞ ᱠᱮᱫᱮᱭᱟ, ᱟᱢ ᱫᱚ ᱢᱤᱫ ᱴᱩᱠᱩ ᱞᱟᱡᱟᱣ ᱦᱚᱸ ᱵᱟᱹᱱᱩᱜ ᱛᱟᱢᱟ᱾" ᱚᱸᱰᱮ ᱠᱷᱚᱱ ᱜᱮ ᱵᱟᱹᱭ ᱵᱟᱹᱭ ᱛᱮ ᱴᱷᱩᱨᱤ ᱫᱚᱭ ᱚᱸᱰᱮ ᱠᱷᱚᱱ ᱫᱚᱭ ᱥᱟᱦᱟᱭᱮᱱᱟᱭ ᱯᱚᱨᱟᱱ ᱢᱟᱛᱟᱞᱟᱜ ᱫᱟᱞ ᱵᱚᱛᱚᱨ ᱛᱮ᱾ ᱱᱚᱜᱼᱚᱭ ᱟᱵᱚᱣᱟᱜ ᱥᱟᱶᱛᱟ ᱨᱮᱱᱟᱜ ᱪᱤᱛᱟᱹᱨ, ᱱᱚᱣᱟ ᱪᱤᱛᱟᱹᱨ ᱫᱚ ᱱᱤᱛᱚᱜ ᱡᱷᱟᱞᱠᱟᱜ ᱠᱟᱱ ᱜᱮᱭᱟ᱾ ᱛᱤᱥ ᱱᱚᱣᱟ ᱪᱤᱛᱟᱹᱨ ᱟᱵᱚᱣᱟᱜ ᱢᱮᱫ ᱥᱟᱢᱟᱝ ᱠᱷᱚᱱ ᱫᱟᱱᱟᱝᱚᱜᱼᱟ, ᱚᱱᱟ ᱫᱚ ᱚᱠᱛᱚ ᱜᱮ ᱵᱟᱰᱟᱭᱟᱭ᱾ ᱛᱚᱵᱮ ᱚᱱᱟ ᱛᱷᱟᱹᱨᱤ ᱫᱟᱠᱟ ᱨᱮ ᱢᱮᱫ ᱫᱟᱜ ᱡᱟᱦᱟᱸ ᱜᱟᱭᱟᱱ, ᱚᱱᱟ ᱜᱟᱭᱟᱱ ᱨᱮᱱᱟᱜ ᱚᱱᱟ ᱢᱮᱫ ᱫᱟᱜ ᱡᱟᱦᱟᱸ ᱡᱚᱨᱚᱜ ᱠᱟᱱᱟ ᱥᱟᱶᱛᱟ ᱢᱟᱹᱱᱢᱤ ᱠᱚᱣᱟᱜ, ᱟᱵᱚ ᱛᱮᱦᱮᱧ ᱥᱟᱱᱟᱢ ᱠᱚᱜᱮ ᱩᱭᱦᱟᱹᱨ ᱦᱩᱭᱩᱜ ᱛᱟᱵᱚᱱᱟ᱾ ᱪᱮᱫᱟᱜ ᱥᱮ ᱛᱮᱦᱮᱧ ᱟᱵᱚ ᱥᱳᱥᱟᱞ ᱨᱤᱯᱷᱚᱨᱢ ᱪᱷᱟᱲᱟ ᱟᱵᱚᱣᱟᱜ ᱰᱟᱦᱟᱨ ᱫᱚ ᱵᱟᱹᱱᱩᱜ ᱛᱟᱵᱚᱱᱟ᱾ ᱚᱱᱟᱛᱮ ᱦᱚᱞᱟ ᱦᱚᱸᱧ ᱞᱟᱹᱭ ᱠᱟᱫᱟ, ᱛᱮᱦᱮᱧ ᱦᱚᱸᱧ ᱞᱟᱹᱭ ᱠᱟᱫᱟ, ᱜᱟᱭᱟᱱ ᱛᱟᱞᱟᱛᱮ ᱚᱞᱚᱜ ᱯᱟᱲᱦᱟᱣ ᱨᱮᱱᱟᱜ ᱡᱟᱦᱟᱸ ᱥᱩᱡᱳᱜᱽ ᱟᱵᱚ ᱯᱟᱹᱴᱷᱩᱣᱟᱹ ᱠᱚᱵᱚᱱ ᱛᱮᱭᱟᱨ ᱟᱠᱚᱣᱟ, ᱢᱟᱹᱡᱷᱤ ᱟᱹᱨᱤ ᱨᱮ ᱦᱚᱞᱟ ᱡᱟᱦᱟᱸᱭ ᱜᱩᱨᱩᱯᱚᱫᱚ ᱥᱚᱨᱮᱱ ᱮ ᱦᱮᱡ ᱞᱮᱱᱟᱭ, ᱩᱱᱤ ᱦᱚᱸ ᱚᱱᱟ ᱠᱟᱛᱷᱟ ᱫᱚᱭ ᱞᱟᱹᱭ ᱠᱮᱫᱟ ᱡᱮ ᱢᱟᱹᱡᱷᱤ ᱨᱮ ᱟᱵᱚᱣᱟᱜ ᱥᱮᱪᱮᱫ ᱫᱚ ᱟᱹᱜᱩ ᱛᱮᱜᱮ ᱦᱩᱭᱩᱜᱼᱟ, ᱚᱸᱰᱮ ᱥᱟᱢᱵᱲᱟᱣ ᱛᱮᱜᱮ ᱦᱩᱭᱩᱜᱼᱟ᱾ ᱛᱚᱵᱮᱱᱟ ᱟᱵᱚ ᱛᱮᱦᱮᱧ ᱡᱟᱦᱟᱸ ᱛᱤᱱᱟᱹᱜ ᱜᱟᱭᱟᱱ ᱜᱮᱵᱚᱱ ᱚᱞ ᱢᱟ, ᱡᱟᱦᱟᱸ ᱛᱤᱱᱟᱹᱜ ᱥᱮᱨᱮᱧ ᱜᱮᱵᱚᱱ ᱚᱞ ᱢᱟ, ᱚᱸᱰᱮ ᱡᱩᱫᱤ ᱯᱨᱚᱯᱟᱨᱞᱤ ᱡᱩᱫᱤ ᱵᱟᱵᱚᱱ ᱤᱱᱴᱨᱳᱰᱤᱭᱩᱥ ᱫᱟᱲᱮᱭᱟᱜᱼᱟ, ᱛᱟᱦᱞᱮ ᱟᱵᱚᱱᱟᱜ ᱟᱸᱥ ᱠᱩᱠᱢᱩ ᱫᱚ ᱠᱩᱠᱢᱩ ᱨᱮᱜᱮ ᱛᱟᱦᱮᱱ ᱛᱟᱵᱚᱱᱟ᱾ ᱱᱚᱜᱼᱚᱭ ᱟᱵᱚ ᱛᱮᱵᱚᱱ ᱧᱮᱞ ᱮᱫᱟ, ᱛᱮᱦᱮᱧᱟᱜ ᱟᱵᱚᱣᱟᱜ ᱥᱟᱶᱦᱮᱫ ᱨᱮᱱᱟᱜ ᱡᱟᱦᱟᱸ ᱴᱨᱮᱱᱰ ᱥᱮ ᱡᱟᱦᱟᱸ ᱜᱚᱛᱤ ᱯᱨᱚᱠᱨᱤᱛᱤ ᱧᱮᱞᱚᱜ ᱠᱟᱱᱟ, ᱱᱚᱣᱟ ᱠᱚ ᱟᱵᱚᱭᱤᱡ ᱫᱟᱥᱨᱚᱛᱷᱤ ᱵᱟᱹᱵᱩ ᱪᱟᱞᱟᱣᱮᱱᱟᱭ ᱥᱮ ᱟᱨᱚ ᱡᱟᱦᱟᱸᱭ ᱠᱚ ᱱᱟᱣᱟ ᱱᱟᱣᱟ ᱚᱱᱚᱬᱦᱤᱭᱟᱹ ᱠᱚᱠᱚ ᱛᱮᱭᱟᱨᱚᱜ ᱠᱟᱱ ᱛᱟᱵᱚᱱᱟ, ᱱᱩᱠᱩᱣᱟᱜ ᱚᱱᱚᱬᱦᱮ ᱫᱚ ᱟᱸᱜᱚᱪ ᱛᱮ ᱟᱹᱰᱤ ᱡᱚᱴᱤᱞ ᱜᱮ ᱵᱩᱡᱷᱟᱹᱜᱼᱟ᱾ ᱡᱟᱦᱟᱸᱭ ᱠᱚ ᱚᱱᱟ ᱤᱫᱤ ᱠᱟᱛᱮ ᱵᱟᱠᱚ ᱪᱚᱨᱪᱟᱭᱟ, ᱩᱱᱠᱩ ᱴᱷᱮᱱ ᱫᱚ ᱟᱸᱡᱷᱟᱴ ᱜᱮᱭᱟ, ᱢᱮᱱᱠᱷᱟᱱ ᱤᱧᱟᱹᱜ ᱱᱮᱦᱚᱨ ᱫᱚ ᱛᱟᱦᱮᱱ ᱠᱟᱱᱟ, ᱚᱱᱟ ᱫᱚ ᱟᱨ ᱠᱟᱹᱡ ᱯᱚᱞᱚᱢ ᱧᱚᱜ ᱛᱮ ᱦᱩᱭ ᱞᱮᱱᱠᱷᱟᱱ ᱫᱚ ᱱᱟᱯᱟᱭ ᱠᱚᱜᱼᱟ᱾ ᱪᱮᱫᱟᱜ ᱥᱮ ᱱᱤᱭᱟᱹ ᱥᱴᱮᱡᱽ ᱨᱮᱫᱚ ᱜᱩᱨᱩ ᱜᱚᱢᱠᱮ ᱦᱚᱸ ᱡᱟᱹᱱᱤᱡ ᱚᱱᱠᱟᱱᱟᱜ ᱚᱱᱚᱬᱦᱮ ᱠᱚᱫᱚᱭ ᱚᱞ ᱫᱟᱲᱮ ᱠᱮ ᱜᱮᱭᱟᱭ, ᱢᱮᱱᱠᱷᱟᱱ ᱜᱩᱨᱩ ᱜᱚᱢᱠᱮᱭᱟᱜ ᱫᱤᱥᱟᱹ ᱛᱟᱦᱮᱸ ᱠᱟᱱ ᱛᱟᱭᱟ, ᱱᱚᱝᱠᱟᱱ ᱟᱹᱲᱟᱹ ᱠᱚᱛᱮ ᱤᱧ ᱚᱱᱚᱬᱦᱮ ᱠᱚ ᱥᱮᱨᱮᱧ ᱠᱚᱧ ᱜᱟᱵᱟᱱᱟ, ᱡᱟᱦᱟᱸ ᱠᱚᱛᱮ ᱫᱚ, ᱡᱟᱦᱟᱸ ᱚᱱᱚᱬᱦᱮ ᱟᱨ ᱥᱮᱨᱮᱧ ᱟᱸᱡᱚᱢ ᱛᱮ ᱢᱩᱨᱩᱠ ᱦᱚᱲ, ᱠᱟᱹᱢᱤ ᱡᱚᱝ ᱦᱚᱲ, ᱥᱟᱱᱟᱢ ᱞᱮᱠᱟᱱ ᱦᱚᱲᱟᱜ ᱵᱚᱦᱚᱜ ᱨᱮᱜᱮ ᱪᱟᱞᱟᱣ ᱵᱚᱞᱚᱱ ᱢᱟ, ᱩᱱᱠᱩᱣᱟᱜ ᱵᱩᱫ ᱟᱹᱠᱤᱞ ᱥᱮ ᱩᱱᱠᱩᱣᱟᱜ ᱩᱭᱦᱟᱹᱨ ᱵᱷᱟᱵᱽᱱᱟ ᱨᱮ ᱚᱱᱟ ᱫᱚ ᱜᱟᱹᱰᱭᱟᱹ ᱩᱨᱤᱡᱚᱜ ᱢᱟ᱾ ᱚᱱᱟ ᱛᱮᱜᱮ ᱩᱱᱤ ᱫᱚᱭ ᱞᱟᱹᱭ ᱫᱟ ᱟᱭᱟᱜ ᱢᱟᱱᱛᱟᱨ ᱠᱟᱛᱷᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱜᱮ, ᱜᱩᱡᱩᱜ ᱠᱟᱱ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚᱱ ᱨᱟᱜ ᱫᱟᱫᱟ ᱟᱵᱚ ᱚᱱᱟ ᱧᱮᱞᱛᱮ? ᱱᱚᱜᱼᱚᱭ ᱡᱮ ᱢᱤᱫᱴᱟᱝ ᱥᱤᱢᱯᱤᱞ ᱥᱮ ᱥᱟᱫᱟ ᱥᱤᱫᱟᱹ ᱠᱟᱛᱷᱟ ᱛᱮ, ᱱᱚᱣᱟ ᱜᱮᱛᱚ ᱥᱟᱦᱤᱛᱛᱚ ᱨᱮᱱᱟᱜ ᱩᱫᱽᱫᱮᱥᱥᱚ ᱜᱮ ᱚᱱᱟ ᱠᱟᱱᱟ᱾ ᱥᱟᱦᱤᱛᱛᱚ ᱤᱫᱤ ᱠᱟᱛᱮ ᱫᱚ ᱟᱢ ᱫᱚ ᱢᱤᱫᱴᱟᱝ ᱡᱟᱦᱟᱱᱟᱜ ᱡᱟᱴᱟ ᱞᱮᱠᱟ ᱫᱚ ᱡᱚᱴᱤᱞ ᱡᱤᱱᱤᱥ ᱫᱚ ᱞᱟᱹᱭ ᱨᱮᱱᱟᱜ ᱞᱟᱹᱠᱛᱤ ᱫᱚ ᱵᱟᱝ ᱠᱟᱱ ᱛᱟᱢᱟ᱾ ᱥᱟᱦᱤᱛᱛᱚ ᱢᱟᱱᱮ ᱜᱮ ᱦᱩᱭᱩᱜ ᱠᱟᱱᱟ ᱥᱟᱶᱛᱟ ᱨᱮᱱ ᱢᱟᱹᱱᱢᱤ ᱠᱚᱣᱟᱜ ᱡᱤᱭᱚᱱ ᱢᱟᱹᱱ ᱪᱤᱠᱟᱹᱛᱮ ᱱᱟᱯᱟᱭ ᱵᱷᱟᱵᱽᱛᱮ ᱦᱟᱨᱟ ᱵᱩᱨᱩᱜᱼᱟ, ᱩᱱᱠᱩᱣᱟᱜ ᱵᱩᱜᱤ ᱵᱟᱹᱲᱤᱡ ᱪᱤᱠᱟᱹᱛᱮ ᱥᱟᱵ ᱨᱟᱠᱟᱵᱟᱢ, ᱩᱱᱠᱩ ᱪᱤᱠᱟᱹᱛᱮᱢ ᱩᱭᱦᱟᱹᱨ ᱦᱚᱪᱚ ᱠᱚᱣᱟ, ᱟᱠᱚᱣᱟᱜ ᱠᱷᱟᱸᱜᱚᱴ ᱠᱟᱛᱷᱟ ᱪᱤᱠᱟᱹᱛᱮᱢ ᱞᱟᱹᱭ ᱦᱚᱪᱚ ᱠᱚᱣᱟ, ᱩᱱᱠᱩᱣᱟᱜ ᱚᱵᱚᱨ ᱟᱞᱟᱝ ᱨᱮ ᱪᱤᱠᱟᱹᱛᱮ ᱟᱝᱜᱽᱨᱟ ᱞᱮᱠᱟᱱ ᱟᱲᱟᱝ ᱮᱢ ᱪᱮᱣᱮᱫ ᱫᱟᱲᱮᱭᱟᱠᱚᱣᱟ, ᱚᱱᱟᱜᱮ ᱦᱩᱭ ᱞᱟᱹᱠᱛᱤ ᱠᱟᱱ ᱜᱮᱭᱟ᱾ ᱛᱮᱦᱮᱧ ᱟᱵᱚ ᱵᱚᱱ ᱧᱮᱞ ᱮᱫᱟ ᱤᱭᱩᱴᱤᱭᱩᱵ ᱠᱚᱨᱮ ᱥᱮ ᱡᱟᱦᱟᱸᱭ ᱠᱚ ᱥᱮᱨᱮᱧ ᱯᱟᱹᱨᱩᱠᱷᱤᱭᱟᱹ ᱠᱚᱠᱚ ᱛᱟᱦᱮᱱ ᱠᱟᱱ ᱛᱟᱵᱚᱱᱟ, ᱱᱚᱜᱼᱚᱭ ᱛᱚᱵᱚᱱ ᱧᱮᱞᱮᱫ ᱜᱮᱭᱟ ᱚᱨᱠᱮᱥᱴᱟᱨ ᱯᱟᱨᱴᱤ ᱠᱚᱦᱚᱸ ᱠᱚ ᱫᱚᱢᱮ ᱠᱚ ᱥᱟᱸᱜᱮ ᱠᱟᱱ ᱛᱟᱵᱚᱱᱟ᱾ ᱢᱮᱱᱠᱷᱟᱱ ᱤᱧ ᱫᱚ ᱩᱱᱠᱩ ᱴᱷᱮᱱ ᱜᱮ ᱢᱤᱫᱴᱟᱝ ᱜᱤᱧ ᱱᱮᱦᱚᱨᱟ ᱡᱮ ᱟᱵᱚ ᱥᱮᱨᱮᱧ ᱜᱟᱵᱟᱱ ᱫᱚ ᱜᱟᱵᱟᱱ ᱛᱟᱵᱚᱱ ᱯᱮ, ᱢᱮᱱᱠᱷᱟᱱ ᱛᱮᱦᱮᱧ ᱟᱵᱚ ᱥᱳᱥᱟᱭᱴᱤ ᱨᱮᱱ ᱦᱚᱲ ᱫᱚ ᱱᱩᱱᱟᱹᱜ ᱫᱚ ᱵᱟᱵᱚᱱ ᱱᱤᱪᱲᱟᱹ ᱜᱚᱫ ᱟᱠᱟᱱᱟ, ᱡᱟᱦᱟᱸ ᱥᱮᱨᱮᱧ ᱟᱸᱡᱚᱢ ᱛᱮ ᱤᱧ ᱫᱚ ᱚᱱᱟ ᱤᱭᱩᱴᱤᱭᱩᱵ ᱨᱮᱱᱟᱜ ᱥᱮᱨᱮᱧ ᱤᱧ ᱚᱲᱟᱜ ᱨᱮ ᱪᱟᱹᱞᱩ ᱠᱟᱛᱮ ᱤᱧ ᱨᱮᱱ ᱜᱤᱫᱽᱨᱟᱹ, ᱤᱧ ᱨᱮᱱ ᱮᱨᱟ ᱩᱨᱩ ᱴᱷᱮᱱ ᱵᱟᱹᱧ ᱟᱸᱡᱚᱢ ᱫᱟᱲᱮᱭᱟᱜᱼᱟ᱾ ᱱᱚᱝᱠᱟᱱ ᱥᱮᱨᱮᱧ ᱫᱚ ᱦᱩᱭ ᱞᱮᱠ ᱫᱚ ᱵᱟᱝ ᱠᱟᱱᱟ᱾ ᱟᱵᱚ ᱫᱚᱵᱚᱱ ᱵᱟᱲᱟᱭᱟ ᱱᱚᱝᱠᱟᱱ ᱥᱮᱨᱮᱧ ᱠᱚᱫᱚ ᱥᱮᱫᱟᱭ ᱠᱩᱲᱤᱭᱟᱹ ᱴᱟᱺᱰᱤ ᱨᱮᱜᱮ ᱪᱚᱨᱪᱟᱜ ᱛᱟᱦᱮᱸᱫ, ᱢᱮᱱᱠᱷᱟᱱ ᱛᱮᱦᱮᱧ ᱥᱳᱥᱟᱞ ᱢᱤᱰᱤᱭᱟ ᱨᱮ ᱥᱮ ᱡᱟᱦᱟᱸ ᱚᱨᱠᱮᱥᱴᱟᱨ ᱯᱟᱨᱴᱤ ᱠᱚᱨᱮ ᱡᱟᱦᱟᱸ ᱥᱮᱨᱮᱧ ᱠᱚ ᱪᱚᱨᱪᱟᱜ ᱠᱟᱱᱟ, ᱥᱮᱨᱮᱧ ᱦᱚᱸᱛᱚ ᱢᱤᱫ ᱨᱚᱠᱚᱢ ᱥᱟᱶᱦᱮᱫ ᱠᱟᱱ ᱜᱮᱭᱟ, ᱚᱱᱟ ᱫᱚ ᱟᱵᱚ ᱟᱫ ᱵᱟᱫᱟᱣ ᱪᱟᱵᱟᱜ ᱠᱟᱱᱟ᱾ ᱱᱚᱣᱟ ᱛᱮᱫᱚ ᱪᱤᱠᱟᱹᱜ ᱠᱟᱱᱟ? ᱟᱵᱚᱣᱟᱜ ᱢᱩᱞᱞᱚᱵᱳᱫᱷ ᱪᱟᱵᱟᱜᱼᱟ, ᱢᱟᱱᱟᱣ ᱵᱟᱛᱟᱣ ᱪᱟᱵᱟᱜᱼᱟ, ᱟᱵᱚ ᱱᱤᱪᱲᱟᱹ ᱵᱷᱟᱨᱚᱛᱤᱭᱚ ᱵᱚᱱ ᱛᱮᱭᱟᱨᱚᱜᱼᱟ᱾ ᱟᱨ ᱡᱚᱠᱷᱚᱱ ᱜᱮ ᱟᱵᱚᱣᱟᱜ ᱢᱟᱱᱟᱣ ᱵᱟᱛᱟᱣ ᱪᱟᱵᱟᱜᱼᱟ, ᱟᱢ ᱡᱚᱠᱷᱚᱱ ᱢᱤᱫ ᱦᱚᱲ ᱵᱟᱢ ᱢᱟᱱᱟᱣ ᱵᱟᱛᱟᱣᱮᱭᱟ, ᱩᱱᱠᱷᱟᱱ ᱜᱮ ᱪᱤᱠᱟᱹᱜ ᱠᱟᱱᱟ? ᱟᱢᱟᱜ ᱵᱷᱤᱛᱨᱤ ᱨᱮᱱᱟᱜ ᱨᱤᱞᱮᱥᱚᱱ ᱥᱮ ᱥᱟᱹᱜᱟᱹᱭ ᱫᱚ ᱵᱟᱹᱭ ᱵᱟᱹᱭ ᱛᱮ ᱪᱟᱵᱟ ᱩᱛᱟᱹᱨᱚᱜ ᱛᱟᱢᱟ᱾ ᱚᱱᱟᱛᱮ ᱟᱵᱚᱣᱟᱜ ᱢᱩᱞᱞᱚᱵᱳᱫᱷ ᱥᱮᱫᱟᱭ ᱠᱚ ᱛᱟᱦᱮᱸ ᱠᱟᱱᱟ, ᱦᱟᱯᱲᱟᱢ ᱠᱚᱫᱚ ᱵᱚᱸᱜᱟ ᱵᱩᱨᱩ ᱞᱮᱠᱟ ᱵᱚᱱ ᱜᱚᱰ ᱟᱠᱚ ᱛᱟᱦᱮᱸᱫ᱾ ᱩᱱᱠᱩ ᱥᱟᱢᱟᱝ ᱨᱮᱫᱚ ᱦᱟᱺᱰᱤ ᱯᱟᱹᱣᱨᱟᱹ ᱵᱟᱵᱚᱱ ᱧᱩᱭ ᱛᱟᱦᱮᱸᱫ, ᱯᱩᱸᱜᱤ ᱵᱟᱵᱚᱱ ᱧᱩᱭ ᱛᱟᱦᱮᱸᱫ᱾ ᱢᱮᱱᱠᱷᱟᱱ ᱛᱮᱦᱮᱧ ᱡᱩᱫᱤ ᱟᱢᱮᱢ ᱞᱟᱹᱭᱟ, "ᱤᱧ ᱵᱟᱵᱟᱣᱟᱜ ᱯᱚᱭᱥᱟ ᱢᱮᱱᱟᱜᱼᱟ, ᱩᱱᱤ ᱦᱟᱲᱟᱢ ᱫᱚ ᱪᱮᱫ ᱮ ᱪᱤᱠᱟᱹᱭ ᱛᱤᱧᱟᱭ, ᱩᱱᱤ ᱥᱟᱢᱟᱝ ᱨᱮ ᱦᱟᱺᱰᱤ ᱦᱚᱸᱧ ᱧᱩᱭᱟ, ᱯᱟᱹᱣᱨᱟᱹ ᱧᱩᱭᱟ", ᱵᱟᱝ, ᱟᱵᱚᱣᱟᱜ ᱥᱳᱥᱟᱞ ᱥᱤᱥᱴᱮᱢ ᱫᱚ ᱚᱱᱠᱟ ᱫᱚ ᱵᱟᱝ ᱠᱟᱱᱟ᱾ ᱟᱵᱚ ᱫᱚ ᱵᱚᱸᱜᱟ ᱵᱩᱨᱩ ᱡᱟᱦᱟᱸ ᱠᱚ ᱛᱮᱭᱟᱨ ᱦᱚᱴᱚ ᱠᱟᱜ ᱵᱚᱱᱟ, ᱥᱮᱫᱟᱭ ᱡᱟᱦᱮᱨ ᱨᱮ ᱡᱚᱠᱷᱚᱱ ᱜᱮᱵᱚᱱ ᱪᱟᱞᱟᱜᱼᱟ, ᱩᱱ ᱥᱚᱢᱚᱭ ᱡᱟᱦᱟᱸᱭ ᱵᱮᱞᱮ ᱟᱹᱜᱩ ᱠᱟᱫᱟ, ᱩᱱ ᱥᱚᱢᱚᱭ ᱫᱚ ᱚᱱᱟ ᱵᱮᱞᱮ ᱨᱟᱯᱟᱜ ᱫᱚ ᱩᱱᱠᱩ ᱢᱩᱨᱩᱵᱵᱤ ᱠᱚᱠᱚ ᱠᱚ ᱡᱚᱢ ᱛᱟᱦᱮᱸᱫ᱾ ᱞᱟᱹᱭ ᱛᱟᱦᱮᱸᱫ ᱠᱚ, "ᱮᱭ ᱠᱟᱹᱴᱤᱡ ᱜᱤᱫᱽᱨᱟᱹ ᱠᱚᱫᱚ ᱟᱞᱚᱯᱮ ᱡᱚᱢᱟ, ᱮᱭᱟ ᱩᱵ ᱯᱟᱸᱰᱩᱜ ᱛᱟᱯᱮᱭᱟ᱾" ᱱᱚᱜᱼᱚᱭ ᱡᱮ ᱢᱤᱫᱴᱟᱝ ᱵᱟᱪᱚᱠᱟᱱ ᱟᱲᱟᱝ, ᱢᱮᱱᱠᱷᱟᱱ ᱛᱮᱦᱮᱧ ᱫᱚ ᱚᱱᱟ ᱠᱚᱫᱚ ᱵᱟᱝ ᱜᱟᱱᱚᱜ ᱠᱟᱱᱟ᱾ ᱫᱷᱩᱨ, ᱤᱧᱟᱹᱜ ᱦᱚᱸᱛᱚ ᱵᱷᱟᱜᱽ ᱢᱮᱱᱟᱜ ᱛᱤᱧᱟ, ᱤᱧ ᱦᱚᱸ ᱫᱮᱱ ᱚᱱᱟ ᱵᱷᱟᱜᱽ ᱤᱢᱟᱹᱧ ᱢᱮ᱾ ᱱᱚᱜᱼᱚ ᱱᱚᱰᱮ ᱜᱮ ᱟᱹᱰᱤ ᱢᱟᱨᱟᱝ ᱯᱷᱟᱨᱟᱠ ᱛᱮᱭᱟᱨᱚᱜ ᱠᱟᱱ ᱛᱟᱵᱚᱱᱟ᱾ ᱟᱨ ᱛᱮᱦᱮᱧ ᱟᱵᱚᱱᱟᱜ ᱡᱟᱦᱟᱸ ᱜᱟᱭᱟᱱ ᱛᱟᱞᱟᱛᱮ ᱥᱮᱫᱟᱭ ᱟᱞᱮ ᱢᱩᱞᱞᱚᱵᱳᱫᱷ ᱡᱟᱦᱟᱸ ᱞᱮ ᱛᱮᱭᱟᱨ ᱞᱮᱫᱟ, ᱱᱟᱦᱟᱜ ᱜᱟᱭᱟᱱ ᱚᱱᱚᱞᱤᱭᱟᱹ ᱠᱚᱫᱚ ᱚᱱᱟ ᱩᱭᱦᱟᱹᱨ ᱵᱷᱟᱵᱽᱱᱟ ᱫᱚ ᱵᱟᱹᱱᱩᱜ ᱛᱟᱠᱚᱣᱟ᱾ ᱱᱮᱛᱟᱨ ᱢᱟᱛᱚ ᱠᱚᱢᱟᱨᱥᱤᱭᱟᱞ ᱪᱟᱵᱟ ᱟᱠᱟᱱᱟ᱾ ᱪᱤᱠᱟᱹᱛᱮ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱚᱱᱟ ᱜᱟᱭᱟᱱ ᱟᱠᱷᱲᱟ ᱛᱮ ᱥᱩᱛᱩᱜ ᱟᱹᱜᱩ ᱠᱚ ᱦᱩᱭᱩᱜᱼᱟ, ᱨᱟᱹᱥᱠᱟᱹ ᱞᱟᱹᱜᱤᱫ ᱛᱮ, ᱚᱱᱠᱟᱱᱟᱜ ᱜᱮ ᱦᱩᱭᱩᱜ ᱠᱟᱱᱟ᱾ ᱠᱤᱱᱛᱩ ᱵᱟᱝᱟ ᱵᱚᱧ, ᱟᱵᱚᱣᱟᱜ ᱱᱤᱛ ᱦᱚᱸ ᱟᱹᱰᱤ ᱩᱛᱟᱹᱨ ᱛᱟᱭᱚᱢ ᱨᱮᱜᱮ ᱢᱮᱱᱟᱜ ᱵᱚᱱᱟ᱾ ᱜᱟᱭᱟᱱ ᱛᱟᱞᱟᱛᱮ ᱩᱱᱟᱹᱜ ᱞᱚᱜᱚᱱ ᱫᱚ ᱟᱵᱚᱨᱮᱱ ᱢᱟᱹᱭ ᱵᱟᱹᱵᱩ ᱠᱚ ᱵᱚᱰᱮ ᱫᱟᱜ ᱛᱮ ᱟᱹᱛᱩᱜ ᱨᱮᱱᱟᱜ ᱰᱟᱦᱟᱨ ᱫᱚ ᱟᱞᱚᱯᱮ ᱛᱮᱭᱟᱨ ᱟᱠᱚ ᱛᱟᱵᱚᱱᱟ᱾ ᱮᱠᱷᱚᱱᱳ ᱮᱴᱟᱜ ᱡᱟᱹᱛ ᱠᱚ ᱞᱮᱠᱟ, ᱮᱴᱟᱜ ᱡᱟᱹᱛ ᱠᱚᱫᱚ ᱟᱠᱚᱣᱟᱜ ᱥᱟᱱᱟᱢᱟᱜ ᱥᱮᱠᱚ ᱞᱟᱦᱟ ᱟᱠᱟᱱ ᱛᱟᱠᱚᱣᱟ᱾ ᱩᱱᱠᱩ ᱫᱚ ᱱᱤᱛᱚᱜ ᱫᱚ ᱱᱚᱝᱠᱟ ᱢᱤᱫᱴᱟᱝ ᱢᱩᱞᱞᱚᱵᱳᱫᱷ ᱨᱮᱱ ᱦᱚᱲ ᱠᱚ ᱛᱮᱭᱟᱨ ᱟᱠᱟᱱᱟ᱾ ᱩᱱᱠᱩ ᱫᱚ ᱨᱚᱵᱤᱱᱫᱨᱚ ᱥᱚᱝᱜᱤᱛ ᱦᱚᱸ ᱢᱮᱱᱟᱜ ᱛᱟᱠᱚᱣᱟ, ᱱᱚᱡᱨᱩᱞ ᱜᱤᱛᱤ ᱦᱚᱸ ᱢᱮᱱᱟᱜ ᱛᱟᱠᱚᱣᱟ, ᱥᱟᱱᱟᱢᱟᱜ ᱜᱮ ᱯᱨᱤᱡᱟᱨᱵᱷ ᱥᱮ ᱥᱚᱝᱨᱚᱠᱷᱚᱱ ᱠᱟᱛᱮ ᱠᱚ ᱫᱚᱦᱚ ᱟᱠᱟᱫᱟ᱾ ᱢᱮᱱᱠᱷᱟᱱ ᱟᱵᱚ ᱫᱚ ᱱᱤᱛ ᱦᱚᱸ ᱜᱩᱨᱩ ᱜᱚᱢᱠᱮᱭᱟᱜ ᱚᱱᱟ ᱡᱟᱦᱟᱸ ᱥᱮᱨᱮᱧ ᱠᱚ, ᱞᱟᱠᱪᱟᱨ ᱥᱮᱨᱮᱧ ᱠᱚ ᱟᱹᱣᱨᱤ ᱡᱚᱛᱚᱱ ᱠᱟᱛᱮ ᱟᱹᱣᱨᱤ ᱵᱚᱱ ᱫᱚᱦᱚ ᱫᱟᱲᱮᱭᱟᱜᱼᱟ᱾ ᱥᱟᱹᱫᱷᱩ ᱨᱟᱢᱪᱟᱸᱫᱽ ᱢᱩᱨᱢᱩᱣᱟᱜ ᱫᱮᱵᱚᱱ ᱛᱤᱸᱜᱩᱱ ᱥᱮᱨᱮᱧ ᱥᱟᱶᱛᱮ ᱡᱟᱦᱟᱸ ᱥᱮᱨᱮᱧ ᱠᱚ ᱢᱮᱱᱟᱜᱼᱟ, ᱚᱱᱟ ᱥᱮᱨᱮᱧ ᱡᱟᱦᱟᱸ ᱠᱚᱫᱚ ᱱᱤᱛ ᱦᱚᱸ ᱟᱵᱚᱣᱟᱜ ᱩᱯᱨᱩᱢ ᱱᱚᱣᱟ ᱫᱷᱟᱹᱨᱛᱤ ᱨᱮ ᱵᱟᱧᱪᱟᱣ ᱫᱚᱦᱚ ᱠᱟᱫᱟᱭ, ᱚᱱᱟ ᱠᱚᱫᱚ ᱱᱤᱛ ᱦᱚᱸ ᱟᱵᱚ ᱵᱚᱱ ᱥᱚᱝᱨᱚᱠᱷᱚᱱ ᱫᱟᱲᱮᱭᱟᱜᱼᱟ᱾ ᱥᱮ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱥᱮᱨᱮᱧ ᱠᱚ, ᱚᱱᱟ ᱠᱚᱦᱚᱸ ᱢᱟᱹᱱ ᱟᱹᱣᱨᱤ ᱵᱚᱱ ᱮᱢ ᱫᱟᱲᱮᱭᱟᱜᱼᱟ᱾ ᱱᱚᱜᱼᱚ ᱱᱚᱣᱟ ᱠᱚ ᱢᱩᱞᱞᱚᱵᱳᱫᱷ ᱪᱮᱛᱟᱱ ᱨᱮᱜᱮ ᱛᱚ ᱟᱵᱚ ᱫᱚ, ᱟᱨ ᱚᱱᱟ ᱠᱚ ᱪᱮᱛᱟᱱ ᱨᱮ ᱴᱮᱦᱟᱴ ᱠᱟᱛᱮ ᱜᱮ ᱱᱤᱛᱚᱜ ᱟᱵᱚ ᱫᱷᱟᱹᱨᱛᱤ ᱴᱩᱰᱟᱹᱝ ᱨᱮ ᱞᱟᱦᱟ ᱦᱩᱭᱩᱜ ᱛᱟᱵᱚᱱᱟ᱾ ᱟᱨ ᱡᱚᱠᱷᱚᱱ ᱜᱮ ᱟᱵᱚᱱᱟᱜ ᱞᱟᱭᱼᱞᱟᱠᱪᱟᱨ ᱱᱮᱢᱟᱪᱟᱨ ᱮᱲᱮᱨ ᱠᱟᱛᱮ ᱟᱵᱚ ᱞᱟᱦᱟᱜ ᱥᱟᱱᱟ ᱵᱚᱱᱟ, ᱱᱚᱣᱟ ᱫᱚ ᱪᱮᱫᱟᱜ ᱵᱚᱱ ᱮᱲᱮᱨ ᱮᱫᱟ? ᱮᱲᱮᱨ ᱨᱮᱱᱟᱜ ᱢᱤᱫᱴᱟᱝ ᱜᱮ ᱠᱟᱨᱚᱱ ᱠᱟᱱᱟ, ᱦᱟᱯᱲᱟᱢ ᱠᱚ ᱱᱩᱱᱟᱹᱜ ᱪᱮᱦᱨᱟ ᱢᱚᱡᱽ ᱟᱹᱱ ᱟᱹᱨᱤ ᱠᱚ ᱛᱮᱭᱟᱨ ᱦᱚᱴᱚ ᱟᱠᱟᱫ ᱛᱟᱵᱚᱱᱟ, ᱞᱟᱭᱼᱞᱟᱠᱪᱟᱨ, ᱮᱱᱮᱡ ᱥᱮᱨᱮᱧ ᱠᱚ ᱛᱮᱭᱟᱨ ᱦᱚᱪᱚ ᱟᱠᱟᱫᱟ, ᱡᱟᱦᱟᱸ ᱫᱚ ᱟᱵᱚ ᱵᱟᱵᱚᱱ ᱮᱰᱡᱟᱥᱴ ᱫᱟᱲᱮᱭᱟᱜ ᱠᱟᱱᱟ, ᱚᱱᱟ ᱵᱟᱹᱧ ᱢᱟᱱᱟᱣ ᱫᱟᱲᱮᱭᱟᱜ ᱠᱟᱱᱟ᱾ ᱤᱧ ᱫᱚᱝ ᱟᱠᱷᱲᱟ ᱨᱮ ᱪᱟᱞᱟᱣ ᱠᱟᱛᱮ ᱡᱚᱠᱷᱚᱱ ᱜᱮ ᱫᱚᱝ ᱨᱩ ᱵᱟᱹᱧ ᱜᱟᱱ ᱮᱫᱟ, ᱮᱱᱠᱷᱟᱱ ᱜᱮ ᱟᱫᱚᱧ ᱞᱟᱹᱭᱫᱟ, ᱤᱧ ᱫᱟᱨᱟᱭ ᱛᱮᱫᱚ ᱵᱟᱝ ᱜᱟᱱᱚᱜᱼᱟ᱾ ᱠᱟᱡᱮ ᱤᱧ ᱫᱚ ᱪᱤᱠᱟᱹᱜ ᱠᱟᱱᱟ, ᱢᱚᱰᱟᱨᱱ ᱡᱟᱦᱟᱸ ᱢᱤᱭᱩᱡᱤᱠ ᱛᱟᱦᱮᱱ ᱠᱟᱱᱟ, ᱚᱱᱟᱜᱤᱧ ᱯᱷᱟᱥᱴ ᱰᱤᱥᱟᱜ ᱠᱟᱱ ᱜᱮᱭᱟ᱾ ᱟᱢ ᱢᱟᱨᱮᱭᱟᱜ ᱚᱱᱟ ᱡᱤᱱᱤᱥ ᱠᱚ ᱡᱟᱦᱟᱸ ᱪᱮᱛᱟᱱ ᱨᱮ ᱴᱮᱦᱟᱴ ᱠᱟᱛᱮ ᱟᱵᱚᱱᱟᱜ ᱥᱟᱶᱛᱟ ᱵᱟᱧᱪᱟᱣ ᱢᱮᱱᱟᱜᱼᱟ, ᱚᱱᱟ ᱡᱚᱠᱷᱚᱱ ᱜᱮ ᱟᱢ ᱵᱟᱢ ᱡᱤᱣᱤ ᱛᱟᱞᱟ ᱫᱟᱲᱮᱭᱟᱜ ᱠᱟᱱᱟ ᱜᱮᱭᱟ, ᱩᱱᱠᱷᱟᱱ ᱜᱮ ᱟᱢ ᱫᱚᱢ ᱞᱟᱹᱭ ᱫᱟᱲᱮᱭᱟᱜ ᱠᱟᱱᱟ, ᱡᱚᱠᱷᱚᱱ ᱚᱱᱟᱛᱮ ᱵᱟᱢ ᱯᱟᱹᱨᱩᱠᱷᱤᱭᱟᱹᱜ ᱠᱟᱱᱟ, ᱟᱫᱚᱢ ᱞᱟᱹᱭᱟ, "ᱫᱷᱩᱨ, ᱱᱚᱣᱟ ᱫᱚ ᱵᱟᱝ ᱵᱷᱟᱜᱮᱭᱟ᱾" ᱵᱟᱝ ᱵᱷᱟᱜᱮ ᱨᱮᱱᱟᱜ ᱠᱟᱨᱚᱱ ᱫᱚ ᱦᱩᱭᱩᱜ ᱠᱟᱱᱟ, ᱟᱢ ᱚᱱᱟ ᱫᱚ ᱵᱟᱢ ᱵᱟᱲᱟᱭᱟ᱾ ᱠᱟᱡᱮᱭ ᱟᱢ ᱚᱱᱟ ᱥᱟᱶ ᱮᱰᱡᱟᱥᱴ ᱦᱩᱭᱩᱜ ᱛᱟᱢᱟ᱾ ᱱᱤᱛᱚᱜ ᱫᱚ ᱟᱵᱚᱱᱟᱜ ᱱᱚᱣᱟ ᱮᱱᱮᱡ ᱥᱮᱨᱮᱧ ᱥᱮᱬᱟ ᱨᱮᱱᱟᱜ ᱚᱱᱠᱟᱱ ᱯᱨᱚᱛᱤᱥᱴᱷᱟᱱ ᱵᱟᱹᱱᱩᱜ ᱨᱮᱦᱚᱸ, ᱢᱮᱱᱠᱷᱟᱱ ᱚᱱᱠᱟᱱ ᱯᱨᱚᱛᱤᱥᱴᱷᱟᱱ ᱵᱟᱹᱭ ᱵᱟᱹᱭ ᱛᱮ ᱛᱮᱭᱟᱨᱚᱜ ᱠᱟᱱᱟ᱾ ᱱᱚᱰᱮ ᱪᱚᱱᱫᱨᱚ ᱢᱳᱦᱚᱱ ᱢᱟᱱᱰᱤ, ᱱᱚᱰᱮ ᱥᱟᱢᱫᱟ ᱡᱟᱦᱟᱸᱭ ᱥᱟᱱᱛᱟᱲᱤ ᱨᱩ ᱨᱟᱦᱟ ᱟᱠᱷᱲᱟ ᱱᱚᱰᱮ ᱡᱷᱟᱲᱜᱨᱟᱢ ᱨᱮ ᱛᱮᱭᱟᱨ ᱟᱠᱟᱫᱟᱭ, ᱱᱚᱰᱮ ᱥᱩᱢᱩᱝ ᱫᱚ ᱵᱟᱝ, ᱟᱨᱚ ᱜᱚᱴᱟ ᱡᱟᱭᱜᱟ ᱨᱮᱜᱮ ᱵᱨᱟᱧᱪ ᱢᱮᱱᱟᱜ ᱛᱟᱭᱟ᱾ ᱛᱮᱦᱮᱧ ᱚᱱᱮ ᱚᱱᱠᱟᱱ ᱵᱨᱟᱧᱪ ᱟᱵᱚ ᱠᱷᱩᱞᱟᱹᱣ ᱨᱮᱱᱟᱜ ᱞᱟᱹᱠᱛᱤ ᱢᱮᱱᱟᱜ ᱛᱟᱵᱚᱱᱟ᱾ ᱪᱮᱫᱟᱜ ᱥᱮ ᱛᱮᱦᱮᱧ ᱟᱵᱚᱨᱮᱱ ᱡᱟᱦᱟᱸᱭ ᱢᱟᱹᱭ ᱵᱟᱹᱵᱩ ᱠᱚᱠᱚ ᱚᱞᱚᱜ ᱯᱟᱲᱦᱟᱜ ᱠᱟᱱ ᱛᱟᱵᱚᱱᱟ, ᱱᱩᱠᱩ ᱫᱚ ᱢᱤᱫ ᱥᱮᱫ ᱛᱮᱫᱚ ᱵᱚᱱ ᱢᱮᱛᱟᱭ ᱠᱟᱱᱟ, ᱟᱢ ᱫᱚ ᱰᱟᱠᱛᱟᱨᱚᱜ ᱢᱮ, ᱟᱢ ᱫᱚ ᱤᱧᱡᱤᱱᱤᱭᱟᱨᱚᱜ ᱢᱮ, ᱟᱢ ᱫᱚ ᱵᱮᱨᱤᱥᱴᱟᱨᱚᱜ ᱢᱮ, ᱟᱢ ᱫᱚ ᱟᱨᱚ ᱞᱟᱯᱷᱟᱝ ᱥᱮᱪᱮᱫ IAS, IPS ᱚᱯᱷᱤᱥᱟᱨᱚᱜ ᱢᱮ᱾ ᱟᱨᱦᱚᱸ ᱢᱮᱛᱟᱭ ᱠᱟᱱᱟ, ᱫᱚᱨᱭᱟ, ᱱᱩᱭ ᱫᱚ ᱥᱮᱨᱣᱟ ᱨᱮᱱᱟᱜ ᱪᱮᱫ ᱦᱚᱸ ᱵᱟᱭ ᱵᱟᱲᱟᱭᱟ, ᱱᱩᱭ ᱫᱚ ᱫᱚᱝ ᱨᱩ ᱵᱟᱭ ᱵᱟᱲᱟᱭᱟ᱾ ᱚᱱᱟ ᱫᱚ ᱵᱟᱭ ᱥᱮᱬᱟ ᱫᱟᱲᱮᱭᱟᱜᱼᱟᱭ ᱦᱟᱯᱳᱭ᱾ ᱥᱮᱫᱟᱭ ᱢᱤᱫ ᱚᱠᱛᱚ ᱟᱛᱳ ᱴᱚᱞᱟ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱜᱮ ᱵᱟᱲᱟᱭ ᱛᱟᱦᱮᱸ ᱠᱚ, ᱢᱮᱱᱠᱷᱟᱱ ᱛᱮᱦᱮᱧ ᱫᱚ ᱩᱱᱠᱩ ᱜᱤᱫᱽᱨᱟᱹ ᱠᱚᱫᱚ ᱡᱩᱫᱤ ᱟᱵᱚᱣᱟᱜ ᱯᱨᱚᱛᱤᱥᱴᱷᱟᱱ ᱛᱟᱦᱮᱱ ᱛᱟᱵᱚᱱᱟ, ᱡᱮ ᱮᱴᱟᱜ ᱡᱟᱹᱛ ᱠᱚᱨᱮᱱ ᱵᱚᱱ ᱧᱮᱞ ᱟᱠᱟᱫ ᱠᱚᱣᱟ, ᱡᱟᱦᱟᱸᱭ ᱡᱩᱫᱤ ᱜᱤᱴᱟᱨ ᱨᱩ ᱥᱟᱱᱟᱭᱟ, ᱩᱱᱤ ᱜᱤᱴᱟᱨ ᱮ ᱥᱮᱬᱟᱭᱮᱫᱟ, ᱛᱚᱵᱞᱟ ᱨᱩ ᱥᱟᱱᱟᱭᱟ, ᱡᱟᱦᱟᱸᱭ ᱨᱚᱵᱤᱱᱫᱨᱚ ᱥᱚᱝᱜᱤᱛ, ᱱᱚᱜᱼᱚ ᱱᱚᱣᱟ ᱥᱤᱥᱴᱮᱢ ᱛᱮᱜᱮ ᱞᱟᱦᱟ ᱦᱩᱭᱩᱜ ᱛᱟᱵᱚᱱᱟ᱾ ᱟᱨ ᱜᱟᱭᱟᱱ ᱥᱟᱶᱦᱮᱫ ᱤᱫᱤ ᱠᱟᱛᱮ ᱟᱫᱚ ᱵᱟᱹᱲᱛᱤ ᱫᱚ ᱵᱟᱹᱧ ᱞᱟᱹᱭᱟ᱾ ᱜᱟᱭᱟᱱ ᱛᱮᱦᱮᱧ ᱡᱟᱦᱟᱸ ᱪᱚᱨᱪᱟᱜ ᱠᱟᱱᱟ, ᱱᱤᱛ ᱦᱚᱸ ᱡᱟᱦᱟᱸ ᱛᱤᱱᱟᱹᱜ ᱜᱮ ᱜᱟᱭᱟᱱ ᱨᱟᱭᱴᱟᱨ ᱠᱚ ᱢᱮᱱᱟᱜ ᱠᱚ ᱛᱟᱵᱚᱱᱟ, ᱩᱱᱠᱩ ᱜᱟᱭᱟᱱ ᱨᱟᱭᱴᱟᱨ ᱠᱚᱴᱷᱮᱱ ᱢᱤᱫᱴᱟᱝ ᱜᱮ ᱱᱮᱦᱚᱨ ᱛᱟᱦᱮᱱ ᱠᱟᱱᱟ, ᱜᱟᱭᱟᱱ ᱛᱟᱞᱟᱛᱮ ᱡᱟᱦᱟᱸᱭ ᱮᱱᱮᱡ ᱥᱮᱨᱮᱧ ᱠᱚᱦᱚᱸ ᱯᱮ ᱩᱫᱩᱜ ᱥᱚᱫᱚᱨᱮᱫ ᱛᱟᱵᱚᱱᱟ, ᱚᱱᱠᱟᱱᱟᱜ ᱮᱱᱮᱡ ᱥᱮᱨᱮᱧ ᱫᱚ ᱵᱟᱝ ᱩᱫᱩᱜ ᱞᱮᱠᱷᱟᱱ ᱜᱮ ᱱᱟᱯᱟᱭ᱾ ᱪᱮᱫᱟᱜ ᱥᱮ ᱟᱵᱚᱣᱟᱜ ᱵᱚᱸᱜᱟ ᱵᱟᱨᱟᱠ ᱡᱟᱦᱟᱸ ᱥᱮᱫᱟᱭ ᱦᱟᱯᱲᱟᱢ ᱠᱚ ᱮᱱᱮᱡ ᱥᱮᱨᱮᱧ ᱠᱚ ᱩᱫᱩᱜ ᱥᱚᱫᱚᱨ ᱦᱚᱴᱚ ᱟᱠᱟᱫ ᱵᱚᱱᱟ, ᱚᱱᱟ ᱫᱚ ᱟᱵᱚ ᱡᱚᱛᱟᱣ ᱡᱚᱜᱚᱱ ᱨᱮᱱᱟᱜ ᱟᱸᱜᱤᱵᱷᱟᱨ ᱫᱚ ᱢᱮᱱᱟᱜ ᱛᱟᱵᱚᱱᱟ᱾ ᱦᱚᱞᱟ ᱢᱟᱦᱫᱮᱨ ᱜᱮ ᱱᱚᱰᱮ 23 ᱛᱟᱹᱨᱤᱠᱷ ᱱᱚᱰᱮ ᱚᱯᱷᱤᱥᱟᱨᱥ ᱠᱞᱟᱵᱽ ᱢᱟᱴᱷ ᱨᱮ ᱢᱤᱫᱴᱟᱝ ᱜᱟᱭᱟᱱ ᱦᱩᱭᱱᱟ, ᱚᱠᱟ ᱥᱟᱹᱜᱟᱹᱭ ᱛᱮᱧ ᱦᱚᱦᱚᱣᱟᱢᱟ᱾ ᱚᱸᱰᱮ ᱚᱱᱟ ᱜᱟᱭᱟᱱ ᱧᱮᱞ ᱠᱟᱛᱮ ᱢᱚᱱᱮ ᱦᱩᱭᱱᱟ, ᱴᱷᱤᱠ ᱜᱮᱭᱟ, ᱟᱲᱟᱝ ᱠᱚᱫᱚ ᱴᱷᱤᱠ ᱜᱮ ᱥᱟᱱᱛᱟᱲᱤ ᱛᱮ ᱦᱩᱭᱩᱜ ᱠᱟᱱᱟ, ᱢᱮᱱᱠᱷᱟᱱ ᱮᱱᱮᱡ ᱥᱮᱨᱮᱧ ᱠᱚᱫᱚ ᱢᱤᱫᱴᱟᱝ ᱦᱚᱸ ᱫᱚᱝ ᱦᱚᱸ ᱵᱟᱝ ᱧᱮᱞ ᱞᱮᱱᱟ, ᱞᱟᱜᱽᱲᱮ ᱦᱚᱸ ᱵᱟᱝ ᱧᱮᱞ ᱞᱮᱱᱟ, ᱯᱚᱨᱚᱵᱽ ᱦᱚᱸ ᱵᱟᱝ ᱧᱮᱞ ᱞᱮᱱᱟ᱾ ᱟᱫᱚ ᱚᱱᱟ ᱠᱷᱚᱱ ᱜᱮ ᱟᱴᱠᱟᱨᱚᱜ ᱠᱟᱱᱟ ᱡᱮ ᱟᱵᱚᱣᱟᱜ ᱩᱭᱦᱟᱹᱨ ᱵᱷᱟᱵᱽᱱᱟ ᱫᱚ ᱚᱠᱟ ᱥᱮᱫ ᱛᱮ ᱪᱟᱞᱟᱜ ᱠᱟᱱᱟ᱾ ᱜᱟᱭᱟᱱ ᱛᱟᱞᱟᱛᱮ ᱟᱵᱚ ᱴᱟᱠᱟ ᱵᱚᱱ ᱨᱳᱡᱽᱜᱟᱨᱟ, ᱢᱮᱱᱠᱷᱟᱱ ᱚᱱᱟ ᱢᱮᱱᱛᱮ ᱚᱱᱟ ᱥᱤᱞᱯᱚ ᱥᱮ ᱟᱢᱟᱜ ᱥᱟᱶᱛᱟ ᱨᱮᱱᱟᱜ ᱡᱟᱦᱟᱸ ᱠᱚ ᱢᱮᱱᱟᱜᱼᱟ, ᱚᱱᱟ ᱞᱟᱭᱼᱞᱟᱠᱪᱟᱨ ᱠᱚ ᱞᱮᱵᱮᱫ ᱞᱚᱴᱚᱢ ᱠᱟᱛᱮ ᱟᱢ ᱜᱟᱭᱟᱱ ᱧᱩᱛᱩᱢ ᱠᱟᱛᱮ ᱟᱢ ᱚᱱᱟ ᱫᱤᱥᱚᱢ ᱢᱟᱱᱣᱟ ᱠᱚᱴᱷᱮᱱ ᱯᱟᱥᱱᱟᱣᱟ᱾ ᱱᱚᱝᱠᱟ ᱛᱮᱫᱚ ᱢᱤᱫ ᱧᱤᱫᱟᱹ ᱡᱩᱫᱤ ᱚᱸᱰᱮ ᱦᱚᱲᱮᱢ ᱫᱩᱲᱩᱵ ᱠᱟᱠᱚᱣᱟ, ᱛᱟᱦᱞᱮ ᱪᱮᱫ ᱠᱚ ᱞᱟᱹᱭᱟ? ᱱᱤᱭᱩ ᱡᱮᱱᱟᱨᱮᱥᱚᱱ ᱠᱚᱫᱚ ᱠᱚ ᱞᱟᱹᱭᱟ, "ᱱᱚᱜᱼᱚᱭ ᱛᱟᱞᱮ ᱟᱞᱮᱭᱟᱜ ᱠᱟᱞᱪᱟᱨ, ᱱᱚᱜᱼᱚᱭ ᱛᱟᱞᱮ ᱟᱞᱮᱭᱟᱜ ᱥᱮᱨᱣᱟ", ᱩᱱᱠᱩ ᱫᱚ ᱚᱱᱛᱮ ᱜᱮᱠᱚ ᱰᱟᱦᱨᱟᱜᱼᱟ᱾ ᱚᱱᱟᱛᱮ ᱡᱟᱦᱟᱸᱭ ᱠᱚ ᱜᱟᱭᱟᱱ ᱤᱫᱤ ᱠᱟᱛᱮ ᱠᱚ ᱪᱚᱨᱪᱟᱭᱮᱫᱟ, ᱜᱟᱭᱟᱱ ᱠᱚ ᱚᱞ ᱮᱫᱟ, ᱩᱱᱠᱩᱣᱟᱜ ᱫᱚ ᱱᱤᱛ ᱦᱚᱸ ᱚᱠᱛᱚ ᱢᱮᱱᱟᱜ ᱜᱮᱭᱟ ᱡᱮ ᱩᱱᱟᱹᱜ ᱫᱟᱨᱮ ᱫᱚ ᱟᱹᱣᱨᱤ, ᱩᱱᱟᱹᱜ ᱫᱚ ᱵᱳᱫ ᱟᱹᱜᱤᱞ ᱛᱮᱫᱚ ᱟᱹᱣᱨᱤ ᱵᱚᱱ ᱠᱤᱥᱟᱹᱬ ᱜᱚᱫᱚᱜᱼᱟ᱾ ᱟᱵᱚᱣᱟᱜ ᱠᱷᱟᱸᱜᱚᱲ ᱫᱚ ᱟᱹᱣᱨᱤ, ᱟᱨᱦᱚᱸ ᱢᱮᱱᱟᱜ ᱜᱮᱭᱟ᱾ ᱟᱵᱚᱨᱮᱱ ᱥᱟᱶᱛᱟ ᱢᱟᱱᱣᱟ ᱠᱚ ᱞᱟᱛᱟᱨ ᱰᱟᱦᱟᱨ ᱠᱷᱚᱱ ᱪᱮᱛᱟᱱ ᱰᱟᱦᱟᱨ ᱛᱮ ᱤᱫᱤ ᱠᱚ ᱞᱟᱹᱜᱤᱫ ᱛᱮᱫᱚ ᱜᱟᱭᱟᱱ ᱥᱟᱶᱦᱮᱫ ᱥᱟᱶ ᱡᱟᱦᱟᱸᱭ ᱡᱚᱯᱲᱟᱣ ᱢᱮᱱᱟᱜ ᱵᱚᱱᱟ, ᱩᱱᱠᱩ ᱥᱟᱱᱟᱢ ᱠᱚᱣᱟᱜ ᱜᱮ ᱟᱺᱜᱤᱵᱷᱟᱨ ᱢᱮᱱᱟᱜᱼᱟ᱾ ᱥᱮᱫᱟᱭ ᱢᱤᱫ ᱚᱠᱛᱚ ᱡᱟᱦᱟᱸ ᱵᱚᱱ ᱧᱮᱞ ᱟᱠᱟᱫᱟ, ᱮᱠᱟᱝᱠᱚ ᱱᱟᱴᱚᱠ ᱯᱨᱚᱛᱛᱮᱠᱴᱤ ᱥᱯᱳᱨᱴᱥ ᱨᱮᱜᱮ ᱦᱩᱭᱩᱜ ᱛᱟᱦᱮᱸᱫ᱾ ᱟᱫᱷ ᱜᱷᱚᱱᱴᱟ ᱛᱟᱞᱟ ᱛᱮᱜᱮ ᱱᱚᱝᱠᱟᱱ ᱢᱤᱫᱴᱟᱝ ᱵᱤᱥᱚᱭ ᱵᱚᱥᱛᱩ ᱠᱚ ᱥᱚᱫᱚᱨ ᱟᱵᱚᱱ ᱛᱟᱦᱮᱸᱫ, ᱡᱟᱦᱟᱸ ᱫᱚ ᱟᱢ ᱫᱚᱢ ᱩᱭᱦᱟᱹᱨ ᱨᱮᱜᱮᱢ ᱛᱟᱦᱮᱱ ᱜᱚᱫᱚᱜᱼᱟ᱾ ᱱᱤᱛᱚᱜ ᱟᱵᱚᱣᱟᱜ ᱵᱩᱫ ᱟᱹᱠᱤᱞ ᱥᱟᱨᱥᱟᱣ ᱞᱟᱹᱜᱤᱫ ᱛᱮ ᱟᱠᱟᱥᱵᱟᱬᱤ ᱠᱳᱞᱠᱟᱛᱟ ᱡᱟᱦᱟᱸ ᱢᱮᱱᱟᱜ ᱛᱟᱵᱚᱱᱟ, ᱟᱵᱚᱨᱮᱱ ᱵᱟᱹᱵᱩ ᱛᱟᱠᱚ ᱡᱟᱦᱟᱸ ᱢᱮᱱᱟᱜ ᱠᱚᱣᱟ, ᱚᱸᱰᱮ ᱠᱷᱚᱱ ᱡᱟᱦᱟᱸ ᱜᱟᱭᱟᱱ ᱠᱚ ᱥᱚᱫᱚᱨᱚᱜ ᱠᱟᱱ ᱛᱟᱵᱚᱱᱟ, ᱩᱪᱷᱟᱹᱱ ᱮᱫᱟ ᱵᱚ, ᱚᱱᱟ ᱠᱚᱫᱚ ᱥᱟᱹᱨᱤᱜᱮ ᱢᱩᱞᱞᱚᱵᱳᱫᱷ ᱛᱮ ᱯᱮᱨᱮᱡ ᱜᱟᱭᱟᱱ ᱠᱟᱱ ᱛᱟᱵᱚᱱᱟ᱾ ᱱᱚᱜᱼᱚ ᱱᱚᱝᱠᱟᱱ ᱜᱟᱭᱟᱱ ᱜᱮ ᱦᱩᱭ ᱞᱟᱹᱠᱛᱤ ᱠᱟᱱᱟ, ᱛᱚᱵᱮᱱᱟ ᱟᱵᱚᱱᱟᱜ ᱥᱟᱶᱛᱟ ᱨᱤᱞᱟᱹᱢᱟᱞᱟ ᱛᱟᱦᱮᱱᱟ᱾ ᱟᱨ ᱵᱟᱝ ᱡᱩᱫᱤ ᱵᱚᱱ ᱢᱚᱱᱮᱭᱟ ᱡᱮ ᱜᱟᱭᱟᱱ ᱥᱟᱶᱦᱮᱫ ᱤᱧ ᱡᱟ ᱠᱷᱩᱥᱤᱧ ᱩᱭᱦᱟᱹᱨ ᱵᱷᱟᱵᱽᱱᱟᱭᱮᱫᱟ, ᱚᱱᱠᱟ ᱰᱟᱦᱟᱨ ᱛᱮᱜᱮᱧ ᱰᱟᱦᱨᱟᱣᱟ, ᱛᱚᱵᱮ ᱠᱷᱟᱱ ᱟᱢ ᱫᱚ ᱟᱢᱟᱜ ᱥᱟᱶᱛᱟ ᱪᱮᱛᱟᱱ ᱨᱮᱱ ᱦᱚᱲ ᱫᱚ ᱵᱟᱢ ᱫᱩᱞᱟᱹᱲ ᱟᱠᱚ ᱠᱟᱱᱟ, ᱥᱟᱶᱛᱟ ᱪᱮᱛᱟᱱ ᱨᱮ ᱟᱢᱟᱜ ᱫᱟᱭᱵᱚᱫᱽᱫᱷᱚᱛᱟ ᱫᱚ ᱵᱟᱝ ᱛᱟᱦᱮᱱ ᱛᱟᱢᱟ᱾ ᱥᱟᱱᱟᱢ ᱚᱱᱚᱞᱤᱭᱟᱹ ᱠᱚᱣᱟᱜ ᱜᱮ ᱢᱤᱫᱴᱟᱝ ᱞᱟᱹᱠᱛᱤ ᱠᱟᱱᱟ, ᱡᱟᱦᱟᱸᱭ ᱜᱮ ᱠᱚᱵᱤᱛᱟᱭ ᱚᱞ, ᱠᱟᱹᱦᱱᱤ ᱚᱞ, ᱚᱱᱚᱬᱦᱮ ᱚᱞ, ᱥᱮ ᱚᱱᱚᱞᱮ ᱚᱞ, ᱥᱮ ᱜᱟᱭᱟᱱᱮ ᱚᱞ, ᱩᱱᱤ ᱫᱚ ᱟᱭᱟᱜ ᱥᱳᱥᱟᱭᱴᱤ ᱫᱤᱥᱟᱹ ᱠᱟᱛᱮ ᱜᱮ ᱚᱞᱟᱭ᱾ ᱤᱧᱟᱹᱜ ᱥᱳᱥᱟᱭᱴᱤ ᱨᱮᱱ ᱦᱚᱲ ᱤᱧᱟᱹᱜ ᱚᱞ ᱛᱟᱞᱟᱛᱮ ᱛᱤᱱᱟᱹᱜ ᱜᱟᱱᱤᱧ ᱦᱟᱨᱟ ᱵᱩᱨᱩ ᱫᱟᱲᱮᱭᱟᱠᱚ ᱠᱟᱱᱟ, ᱱᱚᱣᱟ ᱜᱮ ᱟᱥᱚᱞ ᱟᱭᱟᱜ ᱵᱤᱥᱚᱭ ᱵᱚᱥᱛᱩ ᱥᱮ ᱢᱮᱨᱟ ᱠᱟᱛᱷᱟ ᱦᱩᱭ ᱞᱟᱹᱠᱛᱤ ᱠᱟᱱ ᱛᱟᱭᱟ᱾ ᱟᱫᱚ ᱱᱚᱰᱮ ᱜᱤᱧ ᱢᱩᱪᱟᱹᱫ ᱮᱫᱟ᱾ ᱟᱨ ᱠᱷᱟᱴᱚ ᱢᱟᱪᱷᱟᱛᱮ ᱞᱟᱹᱭ ᱠᱟᱛᱷᱟ ᱛᱟᱦᱮᱸ ᱠᱟᱱᱟ, ᱮᱱᱛᱮ ᱨᱮᱦᱚᱸ ᱯᱟᱨᱥᱮᱛ ᱜᱚᱢᱠᱮ ᱡᱮᱞᱮᱧ ᱜᱚᱫ ᱮᱱᱟ᱾ ᱢᱟ ᱥᱟᱱᱟᱢ ᱠᱚᱜᱮ ᱞᱟᱥᱟᱲᱦᱮᱫ ᱡᱚᱦᱟᱨ ᱪᱟᱞ ᱠᱟᱛᱮ ᱱᱚᱰᱮ ᱜᱮᱧ ᱢᱩᱪᱟᱹᱫ ᱠᱮᱫ ᱛᱟᱵᱚᱱᱟ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱠᱷᱮᱨᱣᱟᱲ ᱥᱚᱨᱮᱱ ᱜᱚᱢᱠᱮ᱾ ᱢᱤᱫᱴᱟᱝ ᱟᱨᱴᱤᱥᱴ ᱦᱚᱸ ᱛᱟᱦᱮᱸ ᱞᱮᱱ ᱜᱮ ᱛᱟᱵᱚᱣᱟᱢ ᱟᱨ ᱚᱱᱚᱞᱤᱭᱟᱹ ᱦᱚᱸ ᱢᱟ ᱠᱟᱱ ᱜᱮᱭᱟᱢ᱾ ᱡᱟᱦᱟᱸ ᱚᱱᱟ ᱞᱮᱠᱟᱛᱮ ᱨᱚᱲ ᱨᱚᱲ ᱟᱹᱰᱤ ᱜᱟᱱ ᱠᱟᱛᱷᱟᱢ ᱨᱚᱲ ᱠᱮᱫ ᱜᱮᱭᱟ ᱟᱨ ᱡᱚᱛᱷᱟᱛᱟᱱᱟᱜ ᱠᱟᱛᱷᱟ ᱜᱮᱢ ᱨᱚᱲ ᱠᱮᱫᱟ᱾ ᱟᱹᱰᱤ ᱟᱹᱰᱤ ᱥᱟᱨᱦᱟᱣ ᱚᱱᱟ ᱠᱷᱟᱹᱛᱤᱨ᱾ ᱟᱨ ᱜᱟᱞᱚᱪᱤᱭᱟᱹ ᱞᱮᱠᱟᱛᱮ ᱢᱩᱪᱟᱹᱫ ᱜᱟᱞᱚᱪ ᱮ ᱫᱚᱦᱚᱭᱟ ᱱᱚᱣᱟ ᱥᱟᱛᱟᱢ ᱪᱮᱛᱟᱱ ᱨᱮ ᱥᱟᱱᱛᱟᱲᱤ ᱥᱟᱶᱦᱮᱫ ᱨᱮᱭᱟᱜ ᱱᱤᱛᱟᱜ ᱴᱨᱮᱱᱰ ᱢᱟᱱᱚᱛᱟᱱ ᱚᱵᱚᱱᱤᱠᱟᱱᱛᱚ ᱢᱩᱨᱢᱩ ᱜᱚᱢᱠᱮ᱾ ᱱᱤᱛᱤᱧ ᱱᱮᱦᱚᱨᱮ ᱠᱟᱱᱟ ᱟᱡᱟᱜ ᱨᱚᱲᱮ ᱫᱚᱦᱚᱭᱟ ᱟᱹᱰᱤ ᱠᱷᱟᱴᱚ ᱛᱮ᱾ ᱦᱮᱞᱳ᱾ ᱢᱟᱹᱱ ᱢᱟᱹᱪᱤ ᱨᱮ ᱫᱩᱲᱩᱵ ᱟᱠᱟᱱ ᱟᱵᱚᱨᱮᱱ ᱪᱟᱪᱟᱞᱟᱣᱤᱡ, ᱥᱚᱵᱷᱟ ᱪᱟᱪᱟᱞᱟᱣᱤᱡ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ, ᱟᱨ ᱢᱮᱱᱟᱭ ᱛᱟᱵᱚᱱᱟ ᱜᱟᱭᱟᱱ ᱚᱱᱚᱞᱤᱭᱟᱹ ᱢᱟᱱᱚᱛᱟᱱ ᱠᱷᱮᱨᱣᱟᱞ ᱥᱚᱨᱮᱱ, ᱟᱨ ᱢᱤᱫ ᱦᱚᱲ ᱢᱮᱱᱟᱭ ᱛᱟᱵᱚᱱᱟ ᱢᱟᱱᱚᱛᱟᱱ ᱫᱩᱨᱜᱟᱹ ᱯᱨᱚᱥᱟᱫᱽ ᱦᱮᱢᱵᱨᱚᱢ ᱜᱚᱢᱠᱮ, ᱟᱨ ᱥᱤᱞᱤ ᱥᱟᱠᱟᱢ ᱥᱟᱶᱦᱮᱫ ᱥᱟᱠᱟᱢ ᱯᱟᱛᱷᱟᱢ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱤᱧ ᱫᱚ ᱠᱷᱟᱴᱚ ᱢᱟᱪᱷᱟ ᱛᱮᱜᱮᱧ ᱞᱟᱹᱭᱟ, ᱫᱚᱢᱮ ᱚᱠᱛᱚ ᱫᱚ ᱵᱟᱹᱧ ᱦᱟᱛᱟᱣᱟ, ᱠᱟᱨᱚᱱ ᱨᱩᱣᱟᱹᱲᱚᱜ ᱦᱩᱭᱩᱜᱼᱟ, ᱪᱟᱞᱟᱜ ᱦᱩᱭᱩᱜᱼᱟ ᱚᱲᱟᱜ ᱥᱮᱫ᱾ ᱛᱮᱦᱮᱧᱟᱜ ᱴᱚᱯᱤᱠ ᱡᱟᱦᱟᱸ ᱠᱟᱱᱟ ᱥᱟᱱᱛᱟᱲᱤ ᱥᱟᱶᱦᱮᱫ ᱪᱮᱛᱟᱱ ᱡᱮ ᱢᱤᱫᱴᱟᱝ ᱴᱨᱮᱱᱰ ᱱᱤᱛᱚᱜ ᱚᱠᱟ ᱞᱮᱠᱟ ᱪᱟᱞᱟᱜ ᱠᱟᱱᱟ, ᱜᱮ ᱱᱤᱛᱚᱜ ᱦᱟᱹᱵᱤᱡ ᱛᱮ ᱪᱟᱞᱟᱜ ᱠᱟᱱᱟ 2005 ᱠᱷᱚᱱᱟᱜ᱾ ᱟᱫᱚ ᱚᱞ ᱵᱮᱞ ᱞᱟᱹᱭ ᱛᱮᱫᱚ ᱡᱟ ᱯᱟᱹᱦᱤᱞ ᱠᱷᱚᱱᱟᱜ ᱯᱟᱲᱦᱟᱣ ᱟᱹᱜᱩ ᱦᱩᱭ ᱠᱟᱱᱟ, ᱠᱚᱞᱮᱱᱫᱨᱚᱱᱟᱛᱷ ᱢᱟᱱᱰᱤ ᱵᱟᱵᱩᱣᱟᱜ ᱡᱟᱦᱟᱸ ᱥᱤᱞᱤ ᱯᱟᱛᱷᱟᱢ ᱟᱨ ᱱᱩᱠᱩ ᱠᱷᱮᱨᱣᱟᱞ ᱥᱚᱨᱮᱱᱟᱜ ᱩᱱ ᱥᱚᱢᱚᱭ ᱨᱮᱱᱟᱜ ᱨᱤᱢᱤᱞ ᱯᱟᱛᱷᱟᱢ, ᱚᱱᱟ ᱠᱚ ᱯᱟᱛᱷᱟᱢ ᱠᱚᱨᱮ ᱜᱮ ᱵᱮᱥᱤ ᱯᱟᱲᱦᱟᱣ ᱵᱟᱲᱟ ᱦᱩᱭ ᱠᱟᱱᱟ᱾ ᱢᱮᱱᱠᱷᱟᱱ ᱱᱤᱛᱚᱜᱟᱜ ᱥᱟᱶᱦᱮᱫ ᱨᱮᱱᱟᱜ ᱡᱟᱦᱟᱸ ᱴᱨᱮᱰᱤᱥᱚᱱ ᱡᱟᱦᱟᱸ ᱧᱮᱞᱚᱜ ᱠᱟᱱᱟ, ᱴᱨᱮᱱᱰ ᱡᱟᱦᱟᱸ ᱧᱮᱞᱚᱜ ᱠᱟᱱᱟ, ᱚᱱᱠᱟ ᱞᱮᱠᱟᱨᱮ ᱡᱟᱹᱥᱛᱤ ᱠᱟᱭᱛᱮ ᱚᱱᱚᱬᱦᱮ, ᱡᱟᱹᱥᱛᱤ ᱠᱟᱭᱛᱮ ᱠᱟᱹᱦᱱᱤ, ᱯᱨᱚᱵᱚᱱᱫᱷᱚ ᱦᱚᱸ ᱠᱟᱹᱴᱤᱡ ᱠᱚᱢ ᱧᱚᱜ, ᱠᱚᱢ ᱫᱷᱟᱨᱟ ᱧᱚᱜ ᱜᱮᱭᱟ᱾ ᱟᱨ ᱚᱱᱟ ᱥᱟᱶᱛᱮ ᱯᱟᱹᱦᱤᱞᱟᱜ ᱡᱟᱦᱟᱸ ᱯᱩᱛᱷᱤ ᱠᱚᱨᱮ ᱡᱟᱦᱟᱸ ᱧᱮᱞᱚᱜ ᱠᱟᱱ ᱛᱟᱦᱮᱱᱟ ᱡᱮ ᱦᱩᱰᱤᱧ ᱦᱩᱰᱤᱧ ᱪᱚᱢᱠᱚᱨᱚᱡ ᱞᱮᱠᱟᱱ ᱥᱮ ᱨᱚᱢᱚᱡᱽ ᱠᱟᱹᱦᱱᱤ ᱠᱚᱦᱚᱸ ᱛᱟᱦᱮᱸ ᱵᱟᱲᱟ ᱞᱮᱱ ᱜᱮᱭᱟ, ᱠᱤᱱᱛᱩ ᱱᱮᱛᱟᱨ ᱫᱚ ᱚᱱᱟ ᱠᱚᱫᱚ ᱵᱟᱹᱱᱩᱜ ᱟᱠᱟᱫᱟ᱾ ᱟᱹᱰᱤ ᱫᱷᱟᱨᱟ ᱜᱮ ᱠᱩᱠᱞᱤ ᱟᱠᱷᱲᱟ ᱛᱟᱦᱮᱱ ᱠᱟᱱ ᱛᱟᱦᱮᱱ ᱜᱮᱭᱟ, ᱱᱚᱝᱠᱟᱱᱟᱜ ᱜᱮ ᱨᱚᱢᱚᱡᱽ ᱟᱠᱷᱲᱟ ᱛᱟᱦᱮᱸ ᱠᱟᱱ ᱛᱟᱦᱮᱱᱟ ᱩᱱ ᱫᱟᱨᱟ ᱨᱮ, ᱥᱟᱹᱨᱤ ᱥᱮ ᱱᱟᱥᱮ ᱵᱮᱸᱜᱟᱲ ᱨᱟᱥᱮ, ᱚᱱᱟ ᱫᱚ ᱨᱤᱢᱤᱞ ᱯᱟᱛᱷᱟᱢ ᱨᱮᱜᱮ ᱥᱟᱯᱲᱟᱜ ᱠᱟᱱ ᱛᱟᱦᱮᱱᱟ᱾ ᱚᱱᱟᱨᱮ ᱟᱹᱰᱤ ᱫᱟᱢᱟᱱ ᱫᱟᱢᱟᱱ ᱡᱤᱱᱤᱥ ᱛᱟᱦᱮᱱ ᱠᱟᱱ ᱛᱟᱦᱮᱱᱟ, ᱡᱟᱦᱟᱸ ᱛᱮᱫᱚ ᱚᱱᱚᱞᱤᱭᱟᱹ ᱠᱚ, ᱱᱟᱣᱟ ᱚᱱᱚᱞᱤᱭᱟᱹ ᱠᱚ ᱥᱮ ᱯᱟᱯᱟᱲᱦᱟᱣ ᱠᱚ ᱢᱚᱱᱮ ᱨᱮᱦᱚᱸ ᱢᱤᱫᱴᱟᱝ ᱞᱟᱦᱟ ᱥᱮᱫ ᱩᱫᱽᱜᱟᱹᱣ ᱨᱮᱱᱟᱜ ᱢᱤᱫᱴᱟᱝ ᱰᱟᱦᱟᱨ ᱚᱸᱰᱮ ᱠᱷᱚᱱᱟᱜ ᱧᱟᱢᱚᱜ ᱠᱟᱱ ᱛᱟᱦᱮᱱᱟ᱾ ᱢᱮᱱᱠᱷᱟᱱ ᱚᱱᱟ ᱠᱚ ᱵᱤᱥᱚᱭ ᱫᱚ ᱱᱤᱛᱚᱜ ᱵᱟᱝ ᱫᱚ ᱢᱟᱱᱮ ᱯᱟᱛᱷᱟᱢ ᱠᱚ ᱵᱟᱹᱱᱩᱜ ᱛᱮ, ᱵᱟᱝ ᱫᱚ ᱪᱮᱫ ᱦᱚᱛᱮᱡ ᱛᱮ ᱚᱱᱟ ᱠᱚᱫᱚ ᱱᱤᱛᱚᱜ ᱫᱚ ᱚᱱᱠᱟᱱᱟᱜ ᱡᱤᱱᱤᱥ ᱫᱚ ᱵᱟᱝ ᱧᱮᱞᱚᱜ ᱠᱟᱱᱟ᱾ ᱟᱥᱚᱞ ᱨᱮ ᱱᱚᱣᱟ ᱴᱨᱮᱱᱰ ᱵᱟᱝ ᱵᱩᱡᱩᱜ ᱠᱟᱱᱟ᱾ ᱟᱵᱚᱨᱮᱱ ᱚᱱᱚᱞᱤᱭᱟᱹ ᱠᱚᱣᱟᱜ ᱴᱨᱮᱱᱰ, ᱚᱱᱚᱞᱤᱭᱟᱹ ᱪᱮᱫ ᱞᱮᱠᱟᱱᱟᱜ ᱠᱚ ᱚᱞ ᱮᱫᱟ, ᱪᱮᱫ ᱞᱮᱠᱟ ᱵᱟᱝ, ᱚᱱᱟ ᱫᱚ ᱯᱟᱛᱷᱟᱢ ᱨᱮᱠᱷᱟᱡ ᱫᱚ ᱵᱩᱡᱽ ᱴᱷᱤᱠ ᱠᱚᱜᱼᱟ᱾ ᱟᱨ ᱚᱱᱚᱞᱤᱭᱟᱹ ᱰᱟᱭᱨᱮᱠᱴ ᱠᱚ ᱚᱞ ᱮᱫᱟ ᱯᱩᱛᱷᱤ ᱨᱮ, ᱚᱱᱟ ᱯᱩᱛᱷᱤ ᱦᱚᱛᱮᱡ ᱛᱮ ᱱᱚᱣᱟ ᱫᱚ ᱵᱟᱝ ᱵᱩᱡᱩᱜ ᱠᱟᱱᱟ ᱡᱮ ᱯᱩᱛᱷᱤ ᱛᱤᱨᱮᱢ ᱠᱤᱨᱤᱧ ᱛᱮ ᱚᱱᱟ ᱯᱩᱛᱷᱤᱢ ᱧᱟᱢ ᱛᱮ ᱩᱱᱤ ᱟᱢᱮᱢ ᱯᱟᱲᱦᱟᱣᱟ, ᱚᱱᱟᱛᱮ ᱚᱱᱟ ᱴᱨᱮᱱᱰ ᱡᱤᱱᱤᱥ ᱫᱚ ᱵᱟᱝ ᱵᱩᱡᱩᱜ ᱠᱟᱱᱟ᱾ ᱛᱚᱵᱮ ᱢᱤᱫ ᱠᱟᱛᱷᱟ ᱛᱮ ᱞᱟᱹᱭ ᱜᱟᱱᱚᱜᱼᱟ, ᱟᱞᱮ ᱡᱚᱠᱷᱚᱱ ᱩᱱ ᱥᱚᱢᱚᱭ ᱯᱟᱲᱦᱟᱜ ᱠᱟᱱ ᱨᱮᱫᱚ ᱧᱩᱢ ᱥᱟᱨᱚᱫᱟ ᱯᱨᱚᱥᱟᱫᱽ ᱠᱤᱥᱠᱩ ᱴᱚᱴᱠᱚᱢ ᱟᱞᱚᱢ, ᱩᱱᱤ ᱦᱚᱸ ᱠᱟᱹᱦᱱᱤᱠᱟᱨ ᱜᱮ ᱛᱟᱦᱮᱸ ᱠᱟᱱᱟ᱾ ᱫᱤᱱ ᱠᱟᱞᱚᱢᱟᱜ ᱛᱮᱦᱮᱧ ᱫᱤᱱ, ᱵᱷᱚᱴᱮ ᱛᱮᱧᱟᱝ, ᱡᱚᱛᱚ ᱨᱚᱠᱚᱢᱟᱜ ᱜᱮ ᱯᱟᱲᱦᱟᱣ ᱦᱩᱭ ᱠᱟᱱᱟ, ᱚᱱᱟ ᱠᱚᱨᱮ ᱨᱚᱢᱚᱡᱽ ᱟᱞᱟᱝ ᱛᱟᱦᱮᱸ ᱠᱟᱱᱟ᱾ ᱨᱩᱯᱪᱟᱸᱫᱽ ᱦᱮᱢᱵᱨᱚᱢ, ᱡᱟᱦᱟᱸ ᱫᱚ ᱠᱟᱛᱷᱟ ᱵᱟᱰᱚᱦᱤ ᱠᱚ ᱢᱮᱛᱟᱭ ᱠᱟᱱ ᱛᱟᱦᱮᱱᱟ, ᱩᱱᱤᱭᱟᱜ ᱦᱚᱸ ᱟᱭᱢᱟ ᱞᱮᱠᱟᱱᱟᱜ ᱠᱟᱹᱦᱱᱤ, ᱢᱤᱫ ᱫᱷᱟᱣ ᱠᱟᱹᱦᱱᱤᱢ ᱮᱦᱚᱵ ᱞᱮᱠᱷᱟᱡ ᱫᱚ ᱵᱟᱢ ᱢᱩᱪᱟᱹᱫᱟ, ᱚᱱᱠᱟᱢ ᱯᱟᱲᱦᱟᱣᱟ᱾ ᱢᱮᱱᱠᱷᱟᱱ ᱱᱤᱛᱚᱜ ᱫᱚ ᱚᱠᱚᱭ ᱦᱚᱸ ᱫᱚ ᱵᱟᱵᱚᱱ ᱞᱟᱹᱭ ᱫᱟᱲᱮᱭᱟᱜ ᱠᱟᱱᱟ, ᱱᱤᱛᱚᱜ ᱨᱮᱱ ᱚᱱᱚᱞᱤᱭᱟᱹ ᱚᱠᱟ ᱞᱮᱠᱟ ᱠᱚ ᱚᱞ ᱮᱫᱟ, ᱢᱤᱫ ᱧᱩᱛᱩᱢ ᱛᱮᱦᱚᱸ ᱵᱟᱵᱚᱱ ᱞᱟᱹᱭ ᱠᱟᱱᱟ, ᱱᱩᱭ ᱚᱱᱚᱞᱤᱭᱟᱹ ᱫᱚ ᱱᱚᱝᱠᱟᱭ ᱚᱞ ᱮᱫᱟ, ᱱᱩᱭᱟᱜ ᱫᱚᱵᱚᱱ ᱯᱟᱲᱦᱟᱣ ᱛᱟᱭᱟ᱾ ᱩᱱᱫᱤᱱ ᱫᱚ ᱛᱟᱺᱜᱤ ᱛᱟᱦᱮᱱ ᱦᱩᱭᱩᱜ ᱠᱟᱱ ᱛᱟᱦᱮᱱᱟ, ᱥᱤᱞᱫᱟᱹ ᱯᱟᱛᱟ ᱨᱮ ᱛᱤᱥ ᱨᱤᱢᱤᱞ ᱩᱰᱩᱠᱚᱜᱼᱟ, ᱚᱸᱰᱮ ᱨᱮᱱ ᱚᱱᱚᱞᱤᱭᱟᱹ ᱵᱷᱟᱞᱤ ᱵᱷᱟᱞᱤ ᱠᱚ ᱚᱞᱟ, ᱚᱱᱟ ᱠᱚ ᱯᱟᱲᱦᱟᱣ ᱠᱚ, ᱚᱱᱟ ᱞᱟᱹᱜᱤᱫ᱾ ᱠᱤᱱᱛᱩ ᱱᱤᱛᱚᱜᱟᱜ ᱴᱨᱮᱱᱰ ᱜᱮ ᱚᱱᱟ ᱡᱤᱱᱤᱥ ᱵᱟᱝ ᱧᱮᱞᱚᱜ ᱠᱟᱱᱟ᱾ ᱚᱠᱚᱭ ᱚᱱᱚᱞᱤᱭᱟᱹ ᱵᱷᱟᱞᱤ ᱚᱞ ᱮᱫᱟ, ᱪᱮᱫ ᱞᱮᱠᱟᱱᱟᱜ ᱚᱞ ᱮᱫᱟ, ᱚᱠᱟ ᱴᱚᱯᱤᱠᱥ ᱮ ᱚᱞ ᱮᱫᱟ, ᱚᱠᱟᱴᱟᱜ ᱚᱱᱚᱬᱦᱮ ᱪᱮᱫ ᱞᱮᱠᱟᱭ ᱚᱞ ᱮᱫᱟ, ᱚᱱᱟ ᱡᱤᱱᱤᱥ ᱫᱚ ᱵᱟᱝ ᱵᱩᱡᱩᱜ ᱠᱟᱱᱟ᱾ ᱩᱯᱚᱱᱱᱟᱥᱤᱠ ᱚᱠᱚᱭ ᱠᱟᱱᱟ, ᱚᱱᱟ ᱦᱚᱸ ᱡᱤᱱᱤᱥ ᱵᱟᱝ ᱵᱩᱡᱩᱜ ᱠᱟᱱᱟ᱾ ᱟᱨ ᱱᱚᱣᱟ ᱴᱨᱮᱱᱰ ᱵᱤᱥᱚᱭ ᱫᱚ ᱱᱚᱝᱠᱟᱜ ᱠᱟᱱᱟ, ᱡᱮᱦᱮᱛᱩ ᱥᱟᱱᱛᱟᱞᱤ ᱞᱮᱝᱜᱩᱭᱮᱡᱽ ᱦᱩᱭᱩᱜ ᱠᱟᱱᱟ ᱤᱱᱴᱟᱨᱱᱮᱥᱱᱟᱞ ᱯᱟᱹᱨᱥᱤ, ᱥᱩᱫᱷᱩ ᱳᱭᱮᱥᱴ ᱵᱮᱝᱜᱚᱞ ᱥᱮ ᱩᱲᱤᱥᱥᱟ ᱥᱮ ᱵᱤᱦᱟᱨ ᱱᱤᱭᱟᱹ ᱢᱚᱛᱚ ᱨᱮᱱ ᱚᱱᱚᱞᱤᱭᱟᱹ ᱫᱚ ᱵᱟᱝ, ᱟᱥᱟᱢ ᱨᱮᱱ ᱚᱱᱚᱞᱤᱭᱟᱹ ᱢᱮᱱᱟᱜ ᱠᱚᱣᱟ, ᱱᱮᱯᱟᱞ ᱨᱮᱱ ᱚᱱᱚᱞᱤᱭᱟᱹ ᱢᱮᱱᱟᱜ ᱠᱚᱣᱟ, ᱵᱟᱝᱞᱟᱫᱮᱥ ᱨᱮᱱ ᱚᱱᱚᱞᱤᱭᱟᱹ ᱢᱮᱱᱟᱜ ᱠᱚᱣᱟ᱾ ᱛᱮᱦᱮᱧ ᱫᱚ ᱵᱟᱝᱞᱟ ᱥᱟᱶᱦᱮᱫ ᱨᱮᱫᱚ ᱵᱟᱝᱞᱟᱫᱮᱥ ᱨᱮᱦᱚᱸ ᱠᱚ ᱵᱩᱡᱽ ᱮᱫᱟ ᱨᱚᱵᱤᱱᱫᱨᱚ ᱴᱷᱟᱠᱩᱨ ᱚᱠᱟ ᱞᱮᱠᱟᱭ ᱚᱞ ᱟᱠᱟᱫᱟ, ᱱᱚᱡᱨᱩᱞ ᱠᱚᱣᱟᱜ ᱱᱩᱠᱩᱣᱟᱜ ᱠᱚ ᱯᱟᱲᱦᱟᱣᱟ, ᱵᱟᱝᱞᱟᱫᱮᱥ ᱨᱮᱱ ᱨᱟᱭᱴᱟᱨ ᱠᱚ ᱚᱸᱰᱮ ᱠᱷᱚᱱᱟᱜ ᱠᱚ ᱥᱚᱢᱟᱞᱳᱪᱚᱱᱟ᱾ ᱟᱵᱚ ᱫᱚ ᱩᱠᱩᱨ ᱟᱥᱟᱢ ᱨᱮᱱ ᱚᱱᱚᱞᱤᱭᱟᱹ ᱪᱮᱫ ᱞᱮᱠᱟ ᱠᱚ ᱚᱞ ᱮᱫᱟ, ᱟᱵᱚ ᱱᱚᱰᱮ ᱠᱷᱚᱱᱟᱜ ᱢᱤᱫᱴᱟᱝ ᱜᱟᱱ ᱵᱚᱱ ᱵᱩᱡᱷᱟᱹᱣ ᱫᱟᱲᱮ ᱠᱟᱫᱟ᱾ ᱱᱤᱛᱚᱜ ᱦᱟᱹᱵᱤᱡ ᱛᱮ ᱱᱮᱯᱟᱞ ᱨᱮᱱ ᱚᱱᱚᱞᱤᱭᱟᱹ ᱪᱮᱫ ᱞᱮᱠᱟ ᱠᱚ ᱚᱞ ᱮᱫᱟ, ᱟᱵᱚ ᱚᱠᱚᱭ ᱵᱟᱲᱟᱭ ᱢᱮᱱᱟᱜ ᱛᱟᱵᱚᱱᱟ ᱱᱮᱯᱟᱞ ᱨᱮᱱ ᱱᱩᱭᱴᱟᱜ ᱨᱟᱭᱴᱟᱨ ᱮ ᱞᱟᱦᱟ ᱦᱮᱡ ᱟᱠᱟᱱᱟ? ᱱᱚᱣᱟ ᱠᱚ ᱫᱤᱥᱟᱹ ᱨᱮᱱᱟᱜ ᱞᱟᱹᱠᱛᱤ ᱢᱮᱱᱟᱜᱼᱟ᱾ ᱴᱨᱮᱱᱰ ᱫᱚ ᱱᱚᱰᱮ ᱡᱤᱱᱤᱥ ᱦᱩᱭᱩᱜ ᱠᱟᱱᱟ, ᱛᱟᱦᱚᱞᱮ ᱵᱚᱱ ᱵᱩᱡᱽ ᱫᱟᱲᱮᱭᱟᱜᱼᱟ ᱩᱱᱠᱩ ᱚᱠᱟ ᱫᱷᱟᱨᱟ ᱛᱮᱠᱚ ᱚᱞ ᱮᱫᱟ᱾ ᱛᱮᱦᱮᱧ ᱠᱷᱚᱱᱟᱜ 10-15 ᱵᱚᱪᱷᱚᱨ ᱞᱟᱦᱟ ᱨᱮᱫᱚ ᱟᱥᱟᱢ ᱨᱮᱱ ᱚᱱᱚᱞᱤᱭᱟᱹ ᱠᱚ ᱞᱟᱦᱟ ᱦᱮᱡ ᱞᱮᱱᱟ, ᱩᱱᱠᱩᱣᱟᱜ ᱧᱮᱞᱚᱜ ᱠᱟᱱ ᱛᱟᱦᱮᱱᱟ, ᱠᱤᱱᱛᱩ ᱱᱤᱭᱟᱹ ᱚᱠᱛᱮ ᱨᱮᱫᱚ ᱚᱱᱠᱟᱱᱟᱜ ᱫᱷᱟᱨᱟ ᱫᱚ ᱵᱟᱝ ᱧᱮᱞᱚᱜ ᱠᱟᱱᱟ᱾ ᱟᱫᱚ ᱚᱱᱟ ᱨᱮᱱᱟᱜ ᱫᱟᱭᱤᱛᱛᱚ ᱫᱚ ᱡᱟᱦᱟᱸᱭ ᱥᱟᱱᱛᱟᱞᱤ ᱨᱟᱭᱴᱟᱨᱥ ᱮᱥᱳᱥᱤᱭᱮᱥᱚᱱ ᱡᱟᱦᱟᱸᱭ ᱠᱟᱱᱟ ᱠᱚ, ᱠᱤᱝᱵᱟ ᱱᱚᱜᱼᱚ ᱱᱚᱝᱠᱟᱱ ᱥᱚᱝᱜᱚᱴᱷᱚᱱ ᱠᱚ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱱᱚᱣᱟ ᱨᱤᱧ ᱥᱟᱨᱦᱟᱣ ᱜᱮᱭᱟ᱾ ᱱᱩᱠᱩ ᱠᱚ ᱮᱦᱚᱵ ᱟᱠᱟᱫ ᱛᱟᱦᱮᱱᱟ ᱛᱮᱦᱮᱧ 2-3 ᱥᱮᱨᱢᱟ ᱫᱷᱩᱨᱤᱭᱟᱹ ᱢᱤᱫᱴᱟᱝ ᱥᱟᱶᱦᱮᱫ ᱥᱟᱸᱜᱷᱟᱨ᱾ ᱱᱩᱠᱩ ᱥᱟᱶᱦᱮᱫ ᱥᱟᱸᱜᱷᱟᱨ ᱨᱮ ᱢᱤᱫ ᱥᱚᱢᱚᱭ ᱫᱚ ᱛᱟᱦᱮᱸ ᱠᱟᱱ ᱛᱟᱠᱚᱣᱟ ᱠᱟᱹᱦᱱᱤ ᱪᱮᱛᱟᱱ ᱨᱮ, ᱢᱤᱫᱴᱟᱝ ᱚᱱᱚᱬᱦᱮ ᱪᱮᱛᱟᱱ ᱨᱮ, ᱢᱤᱫᱴᱟᱝ ᱟᱥᱟᱢ ᱦᱟᱹᱵᱤᱡ ᱦᱚᱸ ᱱᱩᱠᱩ ᱯᱨᱳᱜᱨᱟᱢ ᱠᱚ ᱫᱚᱦᱚ ᱟᱠᱟᱫ ᱛᱟᱦᱮᱱᱟ ᱱᱚᱝᱠᱟᱱ ᱥᱟᱶᱦᱮᱫ ᱪᱮᱛᱟᱱ ᱞᱟᱹᱜᱤᱫ᱾ ᱱᱚᱣᱟᱛᱮ ᱯᱟᱹᱴᱷᱩᱣᱟᱹ ᱜᱟᱶᱛᱟ ᱡᱟᱦᱟᱸ ᱫᱤᱥ ᱦᱩᱫᱤᱥ ᱯᱟᱹᱦᱤᱞ ᱠᱷᱚᱱᱟᱜ ᱩᱱᱠᱩᱣᱟᱜ ᱪᱤᱱᱛᱟᱹ ᱵᱷᱟᱵᱽᱱᱟ, ᱪᱤᱱᱛᱟᱹ ᱫᱷᱟᱨᱟ ᱛᱟᱠᱚ, ᱱᱩᱠᱩ ᱜᱚᱲᱚ ᱠᱚ ᱦᱩᱭᱩᱜ ᱛᱟᱵᱚᱱᱟ᱾ ᱟᱨ ᱱᱩᱠᱩ ᱚᱠᱟ ᱞᱮᱠᱟ ᱠᱚ ᱛᱟᱲᱟᱢ ᱮᱫᱟ, ᱱᱩᱠᱩ ᱡᱟᱹᱛ ᱥᱚᱢᱟᱡᱽ ᱪᱮᱛᱟᱱ ᱟᱹᱰᱤ ᱜᱟᱱ ᱫᱚᱨᱚᱫ ᱢᱮᱱᱟᱜ ᱛᱟᱠᱚᱣᱟ᱾ ᱟᱹᱰᱤᱜᱟᱱ ᱜᱟᱹᱦᱤᱨ ᱱᱩᱠᱩ ᱢᱟᱱᱮ ᱚᱱᱟ ᱠᱚ ᱵᱷᱮᱫᱟᱣ ᱠᱟᱱᱟ ᱡᱟᱹᱛᱤ ᱯᱟᱹᱨᱤᱥ ᱵᱟᱧᱪᱟᱣ ᱞᱟᱹᱜᱤᱫ᱾ ᱟᱫᱚ ᱱᱚᱣᱟ ᱠᱚᱦᱚᱸ ᱱᱚᱣᱟ ᱥᱟᱱᱛᱟᱲᱤ ᱥᱟᱶᱦᱮᱫ ᱨᱮᱱᱟᱜ ᱴᱨᱮᱱᱰ ᱨᱮ ᱱᱩᱠᱩ ᱦᱚᱸ ᱢᱤᱫᱴᱟᱝ ᱢᱟᱱᱮ ᱦᱚᱠ ᱤᱭᱟᱹ ᱠᱟᱱᱟ ᱠᱚ, ᱡᱮ ᱱᱩᱠᱩ ᱦᱚᱸ ᱢᱤᱫᱴᱟᱝ ᱟᱹᱜᱩᱣᱟᱹᱱᱫᱟᱨ ᱠᱟᱱᱟ ᱠᱚ, ᱱᱚᱣᱟ ᱤᱧᱟᱹᱜ ᱯᱟᱹᱛᱭᱟᱹᱣ ᱢᱮᱱᱟᱜ ᱛᱤᱧᱟᱹ᱾ ᱤᱧ ᱫᱚ ᱟᱫᱚ ᱟᱹᱰᱤ ᱠᱷᱟᱴᱚ ᱛᱮ 2 ᱢᱤᱱᱤᱴ ᱜᱤᱧ ᱞᱟᱹᱭᱟ, ᱟᱫᱚ ᱱᱚᱰᱮ ᱜᱮ ᱢᱩᱪᱟᱹᱫ ᱠᱮᱫᱟᱹᱧ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱵᱷᱚᱵᱟᱱᱤᱠᱟᱱᱛᱚ ᱢᱩᱨᱢᱩ ᱜᱚᱢᱠᱮ᱾ ᱡᱟᱦᱟᱸ ᱜᱟᱞᱚᱪᱤᱭᱟᱹ ᱡᱟᱦᱟᱸ ᱠᱚ ᱛᱟᱦᱮᱸ ᱞᱮᱱ ᱛᱟᱵᱚᱣᱟ, ᱯᱮᱲᱟ ᱥᱟᱶᱛᱮ ᱜᱟᱞᱚᱪᱤᱭᱟᱹ, ᱚᱱᱟ ᱫᱚ ᱪᱟᱵᱟ ᱟᱠᱟᱱᱟ᱾ ᱱᱤᱛᱚᱜ ᱢᱩᱪᱟᱹᱫ ᱤᱧᱟᱹᱜ ᱜᱟᱞᱚᱪ ᱢᱮᱱᱟᱜᱼᱟ, ᱥᱟᱶᱦᱮᱫ ᱯᱟᱨᱥᱮᱛ ᱞᱮᱠᱟᱛᱮ, ᱱᱚᱣᱟ ᱠᱷᱟᱹᱱᱤᱠ ᱯᱟᱨᱥᱮᱛ ᱞᱮᱠᱟᱛᱮ ᱤᱧᱟᱹᱜ ᱜᱟᱞᱚᱪ ᱤᱧ ᱫᱚᱦᱚᱭᱟ, ᱯᱟᱨᱥᱮᱛ ᱜᱟᱞᱚᱪ᱾ ᱛᱚᱵᱮ ᱚᱱᱟ ᱢᱟᱲᱟᱝ ᱨᱮ ᱟᱹᱰᱤ ᱠᱷᱟᱴᱚ ᱛᱮ ᱢᱟᱹᱭ ᱥᱩᱨᱩᱡᱽᱢᱩᱱᱤ ᱢᱩᱨᱢᱩ ᱨᱟᱥᱮ ᱟᱹᱴᱤ ᱟᱵᱚᱣᱟᱭ, ᱟᱡᱟᱜ ᱥᱮᱨᱮᱧ ᱮ ᱟᱸᱡᱚᱢ ᱟᱵᱚᱣᱟ, ᱟᱨ ᱚᱱᱟ ᱥᱟᱶᱛᱮ ᱥᱟᱶᱛᱮᱱᱤᱡ ᱱᱩᱠᱤᱱ ᱥᱮᱨᱮᱧ ᱠᱤᱱ ᱟᱸᱡᱚᱢ ᱟᱵᱚᱣᱟ, ᱟᱨ ᱚᱱᱟ ᱛᱟᱭᱚᱢ ᱜᱮ ᱤᱧᱟᱹᱜ ᱯᱟᱨᱥᱮᱛ ᱜᱟᱞᱚᱪ ᱤᱧ ᱫᱚᱦᱚᱭᱟ ᱟᱹᱰᱤ ᱠᱷᱟᱴᱚ ᱛᱮ ᱦᱟᱸᱜ᱾ ᱢᱟ ᱟᱫᱚ ᱢᱟᱹᱭ ᱥᱩᱨᱩᱡᱽᱢᱩᱱᱤ ᱢᱩᱨᱢᱩ ᱟᱨ ᱥᱟᱶᱛᱮ ᱢᱟ ᱟᱹᱵᱤᱱ ᱨᱟᱥᱮ ᱟᱹᱴᱤ ᱛᱟᱵᱚ ᱵᱤᱱ᱾ ᱡᱚᱦᱟᱨ ᱜᱮ, ᱤᱧ ᱥᱩᱨᱩᱡᱽᱢᱩᱱᱤ ᱢᱩᱨᱢᱩ᱾ ᱦᱮᱸ, ᱤᱧ ᱢᱩᱠᱷᱤ ᱦᱟᱸᱥᱫᱟ᱾ ᱟᱹᱞᱤᱧ ᱵᱟᱱᱟ ᱦᱚᱲ ᱜᱮ ᱢᱤᱫᱴᱮᱱ ᱞᱟᱜᱽᱬᱮ ᱞᱤᱧ ᱥᱮᱨᱮᱧᱟ᱾ ᱱᱚᱣᱟ ᱥᱮᱨᱮᱧ ᱚᱞ ᱟᱠᱟᱫᱟᱭ ᱯᱨᱚᱫᱤᱯ ᱠᱩᱢᱟᱨ ᱢᱩᱨᱢᱩ ᱟᱨ ᱨᱟᱦᱟ ᱟᱠᱟᱫ ᱛᱟᱦᱮᱸᱜ ᱟᱭ ᱥᱤᱛᱟᱹ ᱨᱟᱱᱤ, ᱠᱤᱱᱛᱩ ᱚᱱᱟ ᱨᱟᱦᱟ ᱫᱚ ᱢᱟᱱᱮ ᱤᱧ ᱞᱮᱠᱟᱛᱮ ᱨᱟᱦᱟ ᱠᱟᱛᱮᱧ ᱥᱮᱨᱮᱧ ᱮᱫᱟ᱾ ᱟᱥᱟᱢ ᱠᱷᱚᱱᱮᱢ ᱦᱚᱦᱚᱭ ᱨᱮᱦᱚᱸ, ᱡᱷᱟᱲᱠᱷᱚᱸᱰ ᱠᱷᱚᱱᱮᱢ ᱦᱚᱦᱚᱭ ᱨᱮᱦᱚᱸ᱾ ᱟᱥᱟᱢ ᱠᱷᱚᱱᱮᱢ ᱦᱚᱦᱚᱭ ᱨᱮᱦᱚᱸ, ᱡᱷᱟᱲᱠᱷᱚᱸᱰ ᱠᱷᱚᱱᱮᱢ ᱦᱚᱦᱚᱭ ᱨᱮᱦᱚᱸ᱾ ᱵᱮᱝᱜᱚᱞ ᱠᱷᱚᱱ ᱫᱩᱧ ᱜᱚᱝ ᱢᱮᱭᱟ, ᱮᱦᱳ ᱠᱷᱮᱨᱣᱟᱞ ᱡᱟᱹᱛᱤ᱾ ᱵᱮᱝᱜᱚᱞ ᱠᱷᱚᱱ ᱫᱩᱧ ᱜᱚᱝ ᱢᱮᱭᱟ, ᱮᱦᱳ ᱠᱷᱮᱨᱣᱟᱞ ᱡᱟᱹᱛᱤ᱾ ᱟᱥᱟᱢ ᱵᱩᱨᱩ ᱨᱮ ᱫᱮᱡ ᱠᱟᱛᱮ, ᱡᱷᱟᱲᱠᱷᱚᱸᱰ ᱵᱩᱨᱩ ᱨᱮ ᱫᱮᱡ ᱠᱟᱛᱮ᱾ ᱟᱥᱟᱢ ᱵᱩᱨᱩ ᱨᱮ ᱫᱮᱡ ᱠᱟᱛᱮ, ᱡᱷᱟᱲᱠᱷᱚᱸᱰ ᱵᱩᱨᱩ ᱨᱮ ᱫᱮᱡ ᱠᱟᱛᱮ᱾ ᱪᱤᱨᱜᱟᱹᱞ ᱥᱟᱠᱣᱟ ᱱᱚᱨᱚᱢ ᱢᱮ ᱟᱢ ᱤᱧᱟᱹᱜ ᱠᱟᱹᱯᱤᱧ ᱡᱷᱟᱞᱠᱟ᱾ ᱪᱤᱨᱜᱟᱹᱞ ᱥᱟᱠᱣᱟ ᱱᱚᱨᱚᱢ ᱢᱮ ᱟᱢ ᱤᱧᱟᱹᱜ ᱠᱟᱹᱯᱤᱧ ᱡᱷᱟᱞᱠᱟ᱾ ᱥᱟᱹᱜᱩᱱ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱹᱭ ᱥᱩᱨᱩᱡᱽᱢᱩᱱᱤ ᱢᱩᱨᱢᱩ ᱟᱨ ᱢᱟᱹᱭ ᱢᱩᱠᱷᱤ ᱦᱟᱸᱥᱫᱟ᱾ ᱡᱮᱢᱚᱱ ᱱᱟᱯᱟᱭ ᱥᱮᱨᱮᱧ ᱵᱤᱱ ᱟᱸᱡᱚᱢᱟᱫ ᱵᱚᱱ ᱛᱟᱵᱚᱱᱟ, ᱟᱹᱰᱤ ᱱᱟᱯᱟᱭ ᱠᱚᱭᱮᱞ ᱟᱲᱟᱝ ᱛᱮ᱾ ᱟᱫᱚ ᱱᱤᱛᱚᱜ ᱤᱧᱟᱹᱜ ᱢᱩᱪᱟᱹᱫ ᱜᱟᱞᱚᱪ ᱠᱟᱱᱟ᱾ ᱯᱟᱨᱥᱮᱛ ᱞᱮᱠᱟᱛᱮ, ᱱᱚᱣᱟ ᱟᱠᱷᱲᱟ ᱨᱤᱱᱤᱡ ᱯᱟᱨᱥᱮᱛ ᱞᱮᱠᱟᱛᱮ ᱢᱮᱱ ᱨᱮᱭᱟᱜ ᱠᱟᱛᱷᱟ ᱢᱟ ᱟᱹᱰᱤ ᱜᱟᱱ ᱢᱮᱱᱟᱜᱼᱟ, ᱛᱚᱵᱮ ᱩᱱᱟᱹᱜ ᱫᱚ ᱦᱟᱸᱜ ᱵᱟᱹᱧ ᱨᱚᱲᱟ᱾ ᱛᱟᱭᱚᱢ ᱟᱠᱷᱲᱟ ᱢᱮᱱᱟᱜᱼᱟ, ᱠᱩᱲᱤ ᱠᱚᱣᱟᱜ ᱟᱠᱷᱲᱟ ᱢᱮᱱᱟᱜᱼᱟ, ᱜᱚᱱᱚᱝ ᱟᱱᱟᱜ ᱜᱟᱞᱚᱪ ᱩᱱᱠᱩ ᱠᱚ ᱫᱚᱦᱚᱭᱟ᱾ ᱵᱟᱦᱨᱮ ᱠᱷᱚᱱ ᱠᱚ ᱦᱮᱡ ᱟᱠᱟᱱᱟ, ᱡᱚᱵᱟ ᱢᱩᱨᱢᱩ ᱢᱮᱱᱟᱭᱟ ᱯᱟᱨᱥᱮᱛ, ᱥᱚᱦᱟᱜᱤ ᱢᱩᱨᱢᱩ ᱚᱱᱚᱞᱤᱭᱟᱹ ᱢᱮᱱᱟᱭᱟ, ᱢᱟᱞᱚᱛᱤ ᱦᱮᱢᱵᱨᱚᱢ ᱢᱮᱱᱟᱭᱟ, ᱥᱩᱪᱤᱛᱨᱟ ᱦᱟᱸᱥᱫᱟ ᱢᱮᱱᱟᱭᱟ, ᱟᱨ ᱚᱱᱠᱟ ᱜᱮ ᱢᱮᱱᱟᱜ ᱠᱚᱣᱟ᱾ ᱚᱱᱟᱛᱮ ᱟᱹᱰᱤ ᱠᱷᱟᱴᱚ ᱛᱤᱧ ᱨᱚᱲᱮᱫᱼᱟ᱾ ᱟᱨ ᱱᱚᱰᱮ ᱡᱮᱞᱮᱠᱟ ᱦᱟᱸᱜ ᱯᱮ ᱠᱟᱹᱢᱤ ᱦᱮᱡ ᱮᱱᱟ, ᱴᱟᱭᱤᱢ ᱥᱤᱰᱩᱞ ᱡᱩᱫᱤ ᱯᱮ ᱧᱮᱞᱟ, 11ᱴᱟ ᱠᱷᱚᱱ 2ᱴᱟ, ᱱᱚᱣᱟ ᱡᱟᱦᱟᱸ ᱴᱨᱮᱱᱰ ᱛᱟᱦᱮᱸ ᱠᱟᱱᱟ, Trend of Santali Literature ᱵᱟ Current Literary Practice in Santali Literature, ᱱᱚᱣᱟ ᱡᱟᱦᱟᱸ ᱴᱨᱮᱱᱰ ᱪᱮᱛᱟᱱ ᱨᱮ ᱜᱟᱞᱚᱪᱚᱜᱼᱟ, ᱚᱱᱟ ᱫᱚ ᱦᱩᱭᱩᱜ ᱠᱟᱱᱟ 3 ᱜᱷᱚᱱᱴᱟ ᱨᱮᱭᱟᱜ ᱟᱠᱷᱲᱟ ᱛᱟᱦᱮᱸ ᱠᱟᱱᱟ᱾ ᱚᱸᱰᱮ ᱢᱤᱫᱴᱮᱱ ᱱᱚᱣᱟ ᱴᱚᱯᱤᱠ ᱪᱮᱛᱟᱱ ᱨᱮ ᱚᱠᱚᱭ ᱜᱟᱞᱚᱪ ᱮ ᱫᱚᱦᱚ ᱠᱮᱭᱟ, ᱚᱧᱡᱚᱱ ᱠᱚᱨᱢᱚᱠᱟᱨ, ᱩᱱᱤ ᱫᱚ ᱠᱚᱢ ᱥᱮ ᱠᱚᱢ ᱚᱛᱤ ᱠᱚᱢ ᱨᱮ ᱡᱩᱫᱤ ᱨᱚᱲ ᱠᱮᱭᱟ, 1 ᱜᱷᱚᱱᱴᱟᱭ ᱨᱚᱲ ᱠᱮᱭᱟ, ᱛᱟᱦᱞᱮ ᱠᱤᱪᱷᱤ ᱢᱤᱫᱴᱮᱱ ᱵᱚᱱ ᱵᱩᱡᱷᱟᱹᱣ ᱠᱮᱭᱟ ᱴᱨᱮᱱᱰ ᱪᱮᱫ ᱠᱟᱱᱟ᱾ ᱢᱮᱱᱠᱷᱟᱱ ᱚᱱᱟ ᱠᱟᱛᱷᱟ ᱵᱟᱝ ᱠᱟᱱᱟ᱾ ᱚᱱᱟ ᱥᱟᱶᱛᱮ ᱯᱮᱭᱟ ᱯᱩᱱᱭᱟᱹ ᱜᱮᱥᱴ ᱠᱚ ᱛᱟᱦᱮᱸ ᱠᱟᱱᱟ, ᱩᱱᱠᱩ ᱠᱚ ᱨᱚᱲᱟ, 20-25 ᱢᱤᱱᱤᱴ ᱚᱱᱟ ᱛᱟᱦᱮᱸ ᱠᱟᱱᱟ᱾ ᱮᱱᱟᱝᱟᱜ ᱡᱟᱦᱟᱸ ᱥᱮᱰᱩᱞ ᱛᱟᱦᱮᱸ ᱠᱟᱱᱟ, ᱚᱱᱟ ᱠᱷᱟᱱ ᱫᱚ ᱥᱟᱯᱷᱤᱥᱤᱭᱮᱱᱴ ᱵᱚᱱ ᱜᱟᱞᱚᱪ ᱠᱮᱭᱟ, ᱛᱚᱵᱮ ᱱᱤᱛ ᱫᱚ ᱚᱱᱟ ᱫᱚ ᱵᱟᱝ ᱠᱟᱱᱟ᱾ ᱛᱚᱵᱮ ᱚᱱᱟᱛᱮ ᱤᱧᱟᱹᱜ ᱯᱟᱨᱥᱮᱛ ᱜᱟᱞᱚᱪ ᱟᱹᱰᱤ ᱠᱷᱟᱴᱚ ᱛᱤᱧ ᱫᱚᱦᱚᱭᱮᱫᱼᱟ᱾ ᱴᱨᱮᱱᱰ ᱪᱮᱫ ᱠᱟᱱᱟ, ᱚᱱᱟ ᱯᱮ ᱵᱩᱡᱷᱟᱹᱣᱮᱫ ᱜᱮ ᱛᱟᱵᱚᱣᱟ᱾ ᱴᱨᱮᱱᱰ ᱫᱚ ᱵᱚᱦᱚᱨ, ᱢᱚᱦᱰᱟ, ᱵᱚᱦᱨᱟᱣ, ᱚᱠᱟ ᱥᱮᱫ ᱚᱠᱟ ᱞᱮᱠᱟ ᱨᱮᱞᱟᱜᱼᱟ᱾ ᱮᱱᱟᱝ ᱞᱮᱠᱟ, ᱮᱱᱟᱝ ᱥᱮᱫᱟᱭ ᱵᱤᱫᱟᱹᱞ ᱢᱤᱫ ᱞᱮᱠᱟ ᱚᱞᱚᱜᱚᱜ ᱠᱟᱱ ᱛᱟᱦᱮᱸᱫ, ᱱᱤᱛ ᱚᱠᱟ ᱞᱮᱠᱟ ᱚᱞᱚᱜᱚᱜ ᱠᱟᱱᱟ᱾ ᱥᱟᱱᱛᱟᱲᱤ ᱥᱟᱶᱦᱮᱫ ᱨᱮᱭᱟᱜ ᱨᱮᱞᱟᱣ ᱱᱤᱛ ᱚᱠᱟ ᱥᱮᱱ ᱪᱟᱞᱟᱜ ᱠᱟᱱᱟ, ᱢᱚᱦᱰᱟ ᱚᱠᱟ ᱥᱮᱱ ᱪᱟᱞᱟᱜ ᱠᱟᱱᱟ, ᱚᱱᱟ ᱨᱮᱭᱟᱜ ᱥᱟᱶᱦᱮᱫ ᱨᱮᱭᱟᱜ ᱫᱟᱜ ᱚᱠᱟ ᱥᱮᱱ ᱞᱤᱸᱜᱤᱱ ᱠᱟᱱᱟ᱾ ᱢᱤᱫ ᱟᱢᱫᱟ ᱛᱟᱦᱮᱸ ᱠᱟᱱᱟ ᱡᱮᱢᱚᱱ ᱯᱳᱨᱟᱬᱤᱠ ᱱᱟᱴᱚᱠ, ᱡᱮ ᱢᱤᱛᱷ, ᱡᱟᱦᱟᱸ ᱯᱩᱨᱟᱬ ᱠᱟᱛᱷᱟ, ᱡᱮ ᱢᱮᱱ ᱞᱮᱠᱷᱟᱱ ᱢᱟᱨᱮ ᱠᱟᱛᱷᱟ, ᱚᱱᱟ ᱢᱤᱫᱴᱮᱱ ᱪᱮᱛᱟᱱ ᱨᱮ ᱢᱤᱫᱴᱮᱱ ᱠᱷᱮᱞᱳᱰ ᱩᱫᱩᱜ ᱠᱟᱱ ᱛᱟᱦᱮᱸᱫ, ᱜᱟᱭᱟᱱ ᱩᱫᱩᱜ ᱠᱟᱱ ᱛᱟᱦᱮᱸᱫ, ᱢᱟᱨᱟᱝ ᱵᱩᱨᱩ ᱦᱤᱨᱞᱟᱹ ᱞᱮᱠᱟᱱ ᱥᱩᱨᱡᱟᱱᱚᱱᱫᱚ ᱦᱮᱢᱵᱨᱚᱢᱟᱜ ᱩᱫᱩᱜᱚᱜ ᱠᱟᱱ ᱛᱟᱦᱮᱸᱫ᱾ ᱢᱮᱱᱠᱷᱟᱱ ᱱᱚᱣᱟ ᱛᱟᱭᱚᱢ ᱵᱤᱫᱟᱹᱞ ᱨᱮ ᱞᱚᱞᱚ ᱵᱟᱞᱮ ᱞᱮᱠᱟᱱ ᱦᱩᱭᱮᱱᱟ, ᱥᱟᱶᱛᱟᱨᱤ ᱜᱟᱭᱟᱱ ᱦᱩᱭᱮᱱᱟ, ᱵᱟᱝ ᱠᱟᱱᱟ ᱡᱮ ᱢᱤᱫᱴᱮᱱ ᱠᱟᱞᱯᱚᱱᱤᱠ ᱤᱢᱟᱡᱤᱱ ᱪᱮᱛᱟᱱ ᱨᱮ ᱢᱤᱫᱴᱮᱱ ᱵᱮᱥ ᱠᱟᱛᱮ ᱢᱤᱫᱴᱮᱱ ᱜᱟᱭᱟᱱ ᱚᱞ ᱟᱠᱟᱱ ᱚᱱᱠᱟᱱ ᱠᱟᱛᱷᱟ ᱦᱚᱸ ᱵᱟᱝ ᱠᱟᱱᱟ᱾ ᱡᱮ ᱦᱤᱥᱴᱳᱨᱤᱠ ᱛᱤᱱᱟᱹᱜ ᱜᱮ ᱛᱟᱦᱮᱸ ᱠᱟᱱᱟ, ᱢᱤᱫᱴᱮᱱ ᱦᱤᱥᱴᱨᱤ ᱨᱮᱭᱟᱜ, ᱱᱟᱜᱟᱢ ᱨᱮᱭᱟᱜ ᱥᱟᱹᱨᱤ ᱪᱮᱛᱟᱱ ᱨᱮ ᱢᱤᱫᱴᱮᱱ ᱜᱚᱲᱦᱚᱱᱚᱜ ᱛᱟᱦᱮᱸᱫ ᱜᱟᱭᱟᱱ, ᱚᱱᱟ ᱦᱚᱸ ᱵᱟᱝ ᱠᱟᱱᱟ᱾ ᱚᱠᱟ ᱢᱚᱱᱮ ᱠᱷᱚᱱ ᱢᱤᱫᱴᱮᱱ ᱠᱚᱞᱯᱚᱱᱟ ᱠᱟᱛᱮ, ᱢᱤᱫᱴᱮᱱ ᱩᱭᱦᱟᱹᱨ ᱠᱟᱛᱮ ᱚᱠᱟ ᱚᱞ ᱨᱮᱱᱟᱜ ᱠᱟᱞᱯᱚᱱᱤᱠ, ᱚᱱᱟ ᱦᱚᱸ ᱱᱤᱛᱚᱜ ᱵᱟᱹᱱᱩᱜ ᱟᱱᱟ᱾ ᱢᱮᱱᱠᱷᱟᱱ ᱜᱟᱭᱟᱱ ᱞᱮᱠᱟᱛᱮ ᱢᱮᱱᱠᱷᱟᱱ ᱢᱤᱫᱴᱮᱱ ᱱᱤᱛᱚᱜ ᱦᱩᱭᱩᱜ ᱠᱟᱱᱟ ᱥᱟᱶᱛᱟᱨᱤ ᱜᱟᱭᱟᱱ, ᱢᱮᱱᱫᱚ ᱚᱠᱟᱨᱮ ᱵᱟᱥᱛᱚᱵᱵᱟᱫᱤ ᱨᱮᱭᱟᱜ ᱢᱤᱫᱴᱮᱱ ᱪᱤᱛᱟᱹᱨ ᱢᱮᱱᱟᱜᱼᱟ, ᱵᱟᱥᱛᱚᱵ ᱚᱠᱟ ᱥᱟᱹᱨᱤ ᱨᱮᱭᱟᱜ ᱪᱤᱛᱟᱹᱨ ᱢᱮᱱᱟᱜᱼᱟ, ᱥᱟᱶᱛᱟ ᱨᱮᱭᱟᱜ ᱱᱤᱛ ᱨᱮᱭᱟᱜ ᱪᱤᱛᱟᱹᱨ ᱡᱟᱦᱟᱸ ᱨᱮ ᱧᱮᱞᱚᱜᱚᱜᱼᱟ, ᱢᱟᱱᱮ ᱵᱟᱥᱛᱚᱵᱚᱛᱟ ᱨᱮᱭᱟᱜ ᱢᱤᱫᱴᱮᱱ ᱪᱮᱛᱱᱟ ᱢᱮᱱᱟᱜᱼᱟ᱾ ᱚᱱᱚᱬᱦᱮ ᱨᱮᱭᱟᱜ ᱦᱚᱸ ᱚᱱᱟᱜᱮ᱾ ᱥᱮᱫᱟᱭ ᱞᱮᱠᱟ ᱦᱟᱱᱛᱮ ᱱᱟᱛᱮ ᱩᱫᱵᱷᱚᱴ ᱢᱤᱫ ᱟᱢᱫᱟ ᱛᱟᱦᱮᱸ ᱠᱟᱱᱟ, ᱩᱫᱵᱷᱚᱴ ᱪᱮᱛᱱᱟ᱾ ᱩᱫᱵᱷᱚᱴ ᱪᱮᱛᱱᱟ ᱢᱟᱱᱮ ᱚᱱᱟ ᱪᱮᱫ ᱮᱢ ᱩᱭᱦᱟᱹᱨᱮᱜᱼᱟ, ᱪᱮᱫ ᱵᱟᱝᱟ, ᱵᱚᱦᱚᱜ ᱨᱮ ᱪᱮᱫ ᱪᱚ ᱢᱤᱫᱴᱮᱱ ᱚᱱᱚᱬᱦᱤᱭᱟᱹ ᱵᱚᱞᱚ ᱟᱠᱟᱫᱮᱭᱟ, ᱩᱱᱤ ᱚᱠᱟ ᱞᱮᱠᱟᱛᱮ ᱟᱡᱟᱜ ᱵᱷᱟᱵᱽ ᱮ ᱥᱚᱫᱚᱨᱮᱜᱼᱟ, ᱚᱱᱟ ᱦᱚᱸ ᱢᱤᱫᱴᱮᱱ ᱚᱱᱚᱬᱦᱮ ᱛᱟᱦᱮᱸ ᱠᱟᱱᱟ᱾ ᱮᱯᱥᱟᱨ ᱚᱠᱟ ᱠᱚ ᱢᱮᱛᱟᱜ ᱠᱟᱱᱟ, ᱚᱱᱟ ᱫᱚ ᱛᱟᱲᱢᱮᱞ ᱢᱤᱫᱴᱮᱱ ᱴᱷᱤᱠ ᱵᱟᱝ ᱛᱟᱦᱮᱱᱟ᱾ ᱩᱱᱤᱭᱟᱜ ᱢᱤᱫᱴᱮᱱ ᱩᱭᱦᱟᱹᱨ, ᱚᱠᱟ ᱪᱮᱛᱱᱟ, ᱚᱱᱟ ᱨᱮᱭᱟᱜ ᱪᱮᱫ ᱢᱤᱫᱴᱮᱱ ᱥᱟᱹᱜᱟᱹᱭ ᱵᱟᱝ ᱛᱟᱦᱮᱱᱟ᱾ ᱚᱱᱟ ᱢᱤᱫᱴᱮᱱ ᱮᱵᱥᱟᱨᱰ ᱢᱤᱫᱴᱮᱱ ᱪᱮᱛᱱᱟ, ᱚᱱᱟ ᱦᱚᱸ ᱛᱟᱦᱮᱸ ᱠᱟᱱᱟ ᱮᱴᱟᱜ ᱞᱤᱴᱟᱨᱮᱪᱟᱨ ᱨᱮᱫᱚ, ᱚᱱᱟ ᱢᱮᱱᱟᱜᱼᱟ᱾ ᱟᱵᱚᱣᱟᱜ ᱫᱚ ᱚᱱᱟ ᱫᱚ ᱵᱟᱹᱱᱩᱜ ᱟᱱᱟ᱾ ᱟᱵᱚᱣᱟᱜ ᱢᱟ ᱱᱚᱜᱼᱚᱭ ᱟᱹᱰᱤ ᱠᱚᱢ ᱫᱤᱱ ᱨᱮ ᱢᱤᱫᱴᱮᱱ ᱥᱟᱶᱦᱮᱫ ᱨᱮᱭᱟᱜ ᱤᱭᱟᱹ ᱦᱩᱭ ᱠᱟᱱᱟ, ᱢᱚᱰᱟᱨᱱ, ᱱᱤᱛ ᱠᱚ ᱢᱮᱱᱟ ᱯᱳᱥᱴ ᱢᱚᱰᱟᱨᱱᱤᱡᱚᱢ ᱪᱟᱞᱟᱣ ᱟᱠᱟᱱᱟ, ᱢᱚᱰᱟᱨᱱ ᱠᱷᱚᱱ ᱟᱨᱦᱚᱸ ᱚᱱᱟ ᱞᱟᱦᱟ ᱟᱠᱟᱱᱟ᱾ ᱚᱱᱮ ᱚᱱᱟ ᱫᱷᱟᱹᱨᱤᱡ ᱦᱚᱸ ᱮᱴᱟᱜ ᱞᱤᱴᱟᱨᱮᱪᱟᱨ ᱠᱚᱫᱚ ᱵᱷᱟᱨᱚᱛ ᱨᱮᱭᱟᱜ ᱟᱹᱰᱤ ᱜᱟᱱ ᱥᱟᱶᱦᱮᱫ ᱨᱮᱫᱚ ᱚᱱᱟ ᱧᱮᱞᱚᱜᱚᱜ ᱠᱟᱱᱟ, ᱢᱮᱱᱠᱷᱟᱱ ᱚᱱᱟ ᱫᱚ ᱢᱚᱰᱟᱨᱱ ᱨᱮᱵᱚᱱ ᱵᱚᱞᱚ ᱟᱠᱟᱱᱟ, ᱚᱱᱟ ᱦᱚᱸ ᱵᱮᱥ ᱴᱷᱤᱠ ᱟᱹᱣᱨᱤ ᱵᱚᱱ ᱵᱚᱞᱚᱱᱟ᱾ ᱟᱯᱮ ᱧᱮᱞ ᱯᱮ, ᱱᱤᱛ ᱢᱤᱛ ᱴᱷᱤᱠ ᱫᱷᱟᱨᱟ ᱟᱵᱚᱱᱟᱜ ᱥᱟᱱᱛᱟᱲᱤ ᱥᱟᱶᱦᱮᱫ ᱨᱮ ᱵᱟᱝ ᱤᱭᱩᱡᱚᱜ ᱠᱟᱱᱟ, ᱟᱹᱰᱤ ᱠᱚᱢ ᱦᱚᱲ ᱠᱚ ᱚᱞᱮᱜᱼᱟ, ᱤᱢᱮᱡᱽ ᱟᱹᱰᱤ ᱠᱚᱢ ᱤᱭᱩᱡᱚᱜ ᱠᱟᱱᱟ᱾ ᱠᱤ ᱱᱚᱣᱟ ᱪᱤᱛᱨᱚᱠᱚᱞᱯᱚ ᱡᱟᱦᱟᱸ ᱵᱚᱱ ᱢᱮᱱᱮᱜᱼᱟ, ᱠᱤ ᱱᱚᱣᱟ ᱡᱟᱦᱟᱸ ᱤᱭᱟᱹ ᱵᱚᱱ ᱢᱮᱱᱮᱜᱼᱟ, ᱥᱤᱢᱵᱚᱞ, ᱚᱱᱟ ᱦᱚᱸ ᱟᱹᱰᱤ ᱠᱚᱢ ᱱᱤᱛ ᱢᱟ ᱤᱭᱩᱡᱚᱜ ᱠᱟᱱᱟ, ᱟᱹᱰᱤ ᱞᱮᱠᱷᱟ ᱥᱤᱫ ᱦᱚᱲ ᱠᱚ ᱚᱞᱮᱜᱼᱟ᱾ ᱱᱤᱛᱚᱜ ᱮᱴᱟᱜ ᱥᱟᱶᱦᱮᱫ ᱨᱮ, ᱵᱷᱟᱨᱚᱛ ᱨᱮᱭᱟᱜ ᱥᱟᱶᱦᱮᱫ ᱧᱮᱞ ᱞᱮᱠᱷᱟᱱ ᱚᱱᱚᱬᱦᱮ ᱚᱠᱟ ᱞᱮᱠᱟ ᱢᱚᱦᱰᱟ ᱟᱠᱟᱱᱟ, ᱚᱠᱟ ᱵᱚᱦᱚᱨ ᱛᱮ, ᱚᱱᱟ ᱠᱷᱟᱱ ᱫᱚ ᱠᱚᱢ ᱥᱮ ᱠᱚᱢ ᱱᱤᱛ ᱟᱵᱚᱨᱮᱱ ᱡᱟᱦᱟᱸ ᱛᱤᱱᱟᱹᱜ ᱠᱚ ᱚᱞᱮᱜᱼᱟ, ᱩᱱᱠᱩ ᱫᱚ ᱥᱟᱭ ᱠᱮ ᱥᱟᱭ ᱱᱟᱦᱟᱜ ᱨᱮᱭᱟᱜ ᱯᱚᱨᱥᱚ ᱩᱱᱠᱩ ᱴᱷᱮᱱ ᱧᱩᱨ ᱠᱚᱜ, ᱚᱱᱟ ᱵᱚᱱ ᱢᱮᱱᱟ ᱟᱵᱚ ᱫᱚ ᱱᱤᱛᱚᱜ ᱢᱤᱫᱴᱟᱝ ᱢᱚᱰᱟᱨᱱ ᱨᱮᱭᱟᱜ, ᱢᱤᱫᱴᱟᱝ ᱱᱟᱦᱟᱜ ᱨᱮᱭᱟᱜ ᱵᱚᱦᱚᱨ ᱛᱮᱵᱚᱱ ᱵᱚᱦᱚᱨᱟᱣ ᱟᱠᱟᱱᱟ᱾ ᱚᱱᱟ ᱢᱮᱱ ᱦᱚᱸ ᱵᱟᱝ ᱜᱟᱱᱚᱜ ᱠᱟᱱᱟ᱾ ᱱᱟᱦᱟᱜ ᱵᱚᱱ ᱞᱮᱵᱮᱫ ᱛᱤᱭᱳᱜ ᱟᱠᱟᱫ, ᱢᱟᱱᱮ ᱯᱩᱭᱞᱩ ᱩᱛᱟᱹᱨ ᱫᱷᱟᱯ ᱨᱮ ᱟᱵᱚ ᱫᱚ ᱢᱮᱱᱟᱜ ᱟᱠᱟᱫ ᱵᱚᱱᱟ᱾ ᱚᱱᱟ ᱞᱮᱠᱟᱛᱮ ᱡᱟᱦᱟᱸ ᱛᱤᱱᱟᱹᱜ ᱩᱛᱱᱟᱹᱣ ᱨᱮᱭᱟᱜ ᱠᱟᱛᱷᱟ, ᱚᱱᱟ ᱫᱚ ᱵᱟᱝ ᱦᱩᱭ ᱟᱠᱟᱱ ᱛᱟᱵᱚᱣᱟ᱾ 2005 ᱨᱮ ᱮᱭᱤᱴ ᱥᱤᱰᱩᱞ, 2003 ᱨᱮ ᱦᱮᱡ ᱮᱱ ᱛᱟᱵᱚᱱᱟ, 2005 ᱠᱷᱚᱱ ᱥᱟᱦᱤᱛᱛᱚ ᱮᱠᱟᱰᱮᱢᱤ ᱨᱮ ᱥᱮᱞᱮᱫ ᱮᱱᱟ᱾ ᱚᱱᱟ ᱞᱮᱠᱟᱛᱮ ᱡᱟᱦᱟᱸ ᱛᱤᱱᱟᱹᱜ ᱩᱛᱱᱟᱹᱣ ᱨᱮᱭᱟᱜ ᱠᱟᱛᱷᱟ, ᱚᱱᱟ ᱫᱚ ᱵᱟᱝ ᱦᱩᱭ ᱟᱠᱟᱱ ᱛᱟᱵᱚᱣᱟ᱾ ᱮᱴᱟᱜ ᱥᱟᱶᱦᱮᱫ ᱠᱚ ᱪᱮᱫ ᱞᱮᱠᱟ ᱩᱛᱱᱟᱹᱣ ᱟᱠᱟᱱᱟ, ᱟᱨ ᱮᱭᱤᱴ ᱥᱤᱰᱩᱞ ᱨᱮ ᱡᱟᱦᱟᱸ ᱦᱩᱭᱱᱟ, ᱥᱟᱱᱛᱟᱲ ᱥᱟᱶ ᱡᱟᱦᱟᱸ ᱠᱚ ᱢᱮᱥᱟᱭᱮᱱᱟ, ᱡᱮᱢᱚᱱ ᱱᱚᱣᱟ ᱵᱚᱰᱚ ᱦᱚᱸ ᱢᱮᱥᱟᱭᱮᱱᱟ, ᱚᱱᱟ ᱥᱟᱶᱛᱮ ᱰᱳᱜᱽᱨᱤ ᱢᱮᱥᱟᱭᱮᱱᱟ, ᱚᱱᱟ ᱥᱟᱶᱛᱮ ᱢᱚᱭᱛᱷᱤᱞᱤ ᱢᱮᱥᱟᱭᱮᱱᱟ᱾ ᱢᱮᱱᱠᱷᱟᱱ ᱢᱚᱭᱛᱷᱤᱞᱤ ᱥᱟᱦᱤᱛᱛᱚ ᱫᱚ ᱰᱷᱮᱨ, ᱚᱱᱟ ᱫᱚ ᱢᱚᱰᱟᱨᱱᱤᱴᱤ ᱟᱹᱰᱤ ᱜᱟᱱ ᱩᱱᱠᱩᱣᱟᱜ ᱫᱚ ᱦᱮᱡ ᱮᱱᱟ᱾ ᱢᱚᱰᱟᱨᱱᱤᱡᱚᱢ, ᱱᱟᱦᱟᱜ ᱨᱮᱭᱟᱜ ᱚᱨᱥᱚᱝ ᱩᱱᱠᱩ ᱴᱷᱮᱱ ᱫᱚ ᱟᱹᱰᱤ ᱛᱮᱫ ᱧᱮᱞᱚᱜᱚᱜ ᱠᱟᱱᱟ, ᱢᱮᱱᱠᱷᱟᱱ ᱥᱟᱱᱛᱟᱲᱤ ᱥᱟᱶᱦᱮᱫ ᱫᱚ ᱚᱱᱟ ᱫᱚ ᱵᱟᱝ ᱧᱮᱞᱚᱜ ᱠᱟᱱᱟ᱾ ᱡᱚᱛᱚ ᱠᱷᱚᱱ ᱫᱩᱠ ᱨᱮᱭᱟᱜ ᱠᱟᱛᱷᱟ ᱫᱚ ᱚᱱᱟ ᱠᱟᱱᱟ᱾ ᱱᱤᱛ ᱡᱟᱦᱟᱸᱭ ᱠᱚ ᱟᱯᱮ ᱚᱱᱚᱬᱦᱮ ᱯᱮ ᱚᱞᱮᱫ ᱛᱟᱵᱚᱣᱟ, ᱡᱟᱦᱟᱸᱭ ᱠᱚ ᱟᱵᱚ ᱱᱤᱛᱟᱜ ᱥᱟᱶᱦᱮᱫ ᱥᱟᱶ ᱡᱚᱲᱟᱣ ᱢᱮᱱᱟᱜ ᱟᱠᱟᱫ ᱠᱚ ᱛᱟᱵᱚᱣᱟ, ᱚᱱᱟ ᱱᱤᱛᱟᱜ ᱢᱚᱰᱟᱨᱱ ᱨᱮᱭᱟᱜ ᱴᱨᱮᱱᱰ ᱟᱯᱮ ᱵᱮᱥ ᱴᱷᱤᱠ ᱧᱮᱞ ᱛᱟᱵᱚ ᱯᱮ᱾ ᱢᱚᱰᱟᱨᱱ ᱴᱨᱮᱱᱰ ᱪᱮᱫ ᱠᱟᱱᱟ, ᱚᱱᱟ ᱵᱮᱥ ᱴᱷᱤᱠ ᱵᱩᱡᱷᱟᱹᱣ ᱯᱮ᱾ ᱢᱤᱫᱴᱟᱝ ᱠᱟᱛᱷᱟ ᱢᱮᱱ ᱞᱟᱹᱜᱤᱫ ᱛᱮ, ᱡᱮᱢᱚᱱ ᱡᱟᱦᱟᱸ ᱚᱠᱛᱚ ᱢᱮᱱᱟᱜᱼᱟ, ᱚᱱᱟ ᱫᱚ 1 ᱜᱷᱚᱱᱴᱟ, ᱡᱩᱫᱤ ᱢᱤᱛ ᱪᱮᱛᱟᱱ ᱤᱧ ᱨᱚᱲᱟ, 1 ᱜᱷᱚᱱᱴᱟ ᱥᱚᱢᱚᱭ ᱞᱟᱜᱟᱜᱼᱟ, ᱥᱤᱢᱵᱚᱞ ᱪᱮᱛᱟᱱ ᱤᱧ ᱨᱚᱲᱟ, 1 ᱜᱷᱚᱱᱴᱟ ᱞᱟᱜᱟᱜᱼᱟ, ᱚᱛᱤ ᱠᱚᱢ ᱨᱮ ᱡᱩᱫᱤᱧ ᱨᱚᱲᱟ, ᱟᱫᱷᱟ ᱜᱷᱚᱱᱴᱟ ᱠᱟᱛᱮ ᱞᱟᱜᱟᱜᱼᱟ᱾ ᱢᱮᱱᱠᱷᱟᱱ ᱚᱱᱟ ᱫᱚ ᱥᱚᱢᱵᱷᱚᱵ ᱵᱟᱝ ᱠᱟᱱᱟ ᱱᱤᱛᱟᱜ ᱜᱟᱞᱚᱪ ᱟᱠᱷᱲᱟ ᱫᱚ᱾ ᱠᱟᱹᱴᱤᱡ ᱥᱚᱨᱴ ᱛᱮ ᱱᱤᱱᱟᱹᱝ ᱤᱧ ᱢᱮᱱᱮᱫᱼᱟ, ᱱᱤᱛ ᱡᱟᱦᱟᱸ ᱚᱠᱟ ᱢᱚᱰᱟᱨᱱ ᱨᱮᱭᱟᱜ ᱚᱠᱟ ᱢᱤᱫᱴᱟᱝ ᱟᱹᱰᱤ ᱞᱟᱹᱠᱛᱤᱭᱟᱱᱟᱜ ᱚᱠᱟ ᱢᱮᱱᱟᱜᱼᱟ, ᱚᱱᱟ ᱠᱚ ᱟᱯᱮ ᱧᱮᱞ ᱛᱟᱵᱚ ᱯᱮ, ᱚᱱᱟ ᱢᱟᱲᱟᱝ ᱛᱮ ᱯᱟᱲᱦᱟᱣ ᱛᱟᱵᱚ ᱯᱮ᱾ ᱟᱨ ᱱᱤᱛᱟᱜ ᱚᱱᱚᱬᱦᱮ ᱡᱮᱢᱚᱱ ᱢᱤᱫᱴᱟᱝ ᱦᱚᱲ ᱟᱭᱮ ᱠᱤ ᱵᱤᱭᱮ ᱚᱠᱚᱭ ᱥᱟᱶᱦᱮᱫ ᱵᱟᱝ ᱛᱟᱦᱮᱱ ᱛᱟᱭᱟ, ᱩᱱᱤ ᱢᱟ ᱵᱩᱡᱷᱟᱹᱣ ᱜᱮ ᱵᱟᱭ ᱵᱩᱡᱷᱟᱹᱣ ᱫᱟᱲᱮᱭᱟᱜᱼᱟ᱾ ᱥᱟᱶᱦᱮᱫ ᱚᱠᱚᱭᱟᱜ ᱢᱤᱫᱴᱟᱝ ᱥᱟᱛᱟᱢ ᱛᱟᱦᱮᱱᱟ, ᱩᱱᱤ ᱫᱚ ᱡᱟᱦᱟᱸᱭ ᱱᱟᱥᱮᱱᱟᱜ ᱮ ᱵᱩᱡᱷᱟᱹᱣ ᱫᱟᱲᱮᱭᱟᱜᱼᱟ᱾ ᱟᱯᱮ ᱮᱴᱟᱜ ᱥᱟᱶᱦᱮᱫ ᱧᱮᱞ ᱛᱟᱵᱚ ᱯᱮ, ᱱᱤᱛᱚᱜ ᱟᱵᱚ ᱮᱴᱟᱜ ᱵᱷᱟᱨᱚᱛ ᱨᱮᱭᱟᱜ ᱡᱮᱨᱚᱠᱚᱢ ᱥᱟᱶᱦᱮᱫ, ᱮᱴᱟᱜ ᱯᱟᱹᱨᱥᱤ ᱨᱮᱭᱟᱜ ᱡᱮᱨᱚᱠᱚᱢ ᱥᱟᱶᱦᱮᱫ ᱵᱚᱦᱨᱟᱜ ᱠᱟᱱᱟ, ᱚᱱᱟ ᱥᱟᱶ ᱡᱩᱫᱤ ᱵᱚᱦᱨᱟᱜ ᱟᱵᱚ, ᱟᱵᱚ ᱫᱚ ᱚᱱᱟ ᱞᱮᱠᱟ ᱛᱟᱲᱟᱢ ᱦᱩᱭ ᱟᱵᱚᱣᱟ, ᱚᱱᱟ ᱟᱵᱚ ᱪᱮᱫ ᱦᱩᱭ ᱟᱵᱚᱣᱟ᱾ ᱟᱨ ᱛᱤᱱ ᱵᱷᱳᱨ ᱟᱵᱚ ᱚᱱᱟ ᱵᱟᱵᱚᱱ ᱵᱩᱡᱷᱟᱹᱣ ᱫᱟᱲᱮᱭᱟᱜᱼᱟ, ᱵᱮᱥ ᱴᱷᱤᱠ ᱵᱟᱵᱚᱱ ᱤᱭᱟᱹ ᱫᱟᱲᱮᱭᱟᱜᱼᱟ, ᱚᱱᱟ ᱤᱭᱩᱡᱽ ᱦᱚᱸ ᱵᱟᱵᱚᱱ ᱜᱟᱱᱟ, ᱚᱠᱟ ᱞᱮᱠᱟ ᱵᱚᱱ ᱵᱮᱵᱚᱦᱟᱨᱟ, ᱥᱤᱢᱵᱚᱞ ᱚᱠᱟ ᱞᱮᱠᱟ ᱵᱚᱱ ᱵᱮᱵᱚᱦᱟᱨᱟ᱾ ᱞᱟᱲᱮ ᱥᱟᱨᱡᱚᱢ ᱢᱤᱫᱴᱟᱝ ᱮ ᱚᱞ ᱟᱠᱟᱫ ᱚᱨᱡᱩᱱ ᱪᱚᱨᱚᱬ ᱦᱮᱢᱵᱨᱚᱢ, ᱞᱟᱲᱮ ᱥᱟᱨᱡᱚᱢ ᱮᱢ ᱯᱟᱲᱦᱟᱣ ᱞᱮᱠᱷᱟᱱ ᱫᱚ ᱢᱤᱫᱴᱟᱝ ᱞᱟᱲᱮ ᱥᱟᱨᱡᱚᱢ ᱨᱮᱱᱟᱜ ᱪᱤᱛᱟᱹᱨ ᱞᱮᱠᱟ ᱵᱩᱡᱷᱟᱹᱜᱼᱟ, ᱢᱮᱱᱠᱷᱟᱱ ᱚᱱᱚᱬᱦᱮ ᱫᱚ ᱚᱱᱟ ᱫᱚ ᱵᱟᱭ ᱢᱮᱱᱮᱜᱼᱟ᱾ ᱞᱟᱲᱮ ᱥᱟᱨᱡᱚᱢ ᱫᱚ ᱱᱩᱠᱩ ᱥᱟᱶᱛᱟ ᱨᱤᱱ ᱡᱚᱛᱚ ᱠᱷᱚᱱ ᱞᱤᱪᱟᱹᱲ ᱜᱟᱶᱛᱟ ᱨᱤᱱ ᱦᱚᱲ, ᱞᱟᱛᱟᱨ ᱩᱛᱟᱹᱨ ᱨᱮ ᱡᱟᱦᱟᱸ ᱢᱮᱱᱟᱜ ᱠᱚᱣᱟ, ᱩᱱᱠᱩᱣᱟᱜ ᱠᱟᱛᱷᱟ ᱚᱱᱚᱞᱮᱜᱼᱟᱭ᱾ ᱩᱱᱠᱩ ᱫᱚ ᱱᱚᱣᱟ ᱨᱤᱱ ᱥᱤᱢᱵᱚᱞ ᱠᱟᱱᱟ ᱠᱚ᱾ ᱚᱱᱚᱬᱦᱮ ᱨᱮᱫᱚ ᱥᱤᱢᱵᱚᱞ ᱮ ᱤᱭᱩᱡᱽ ᱠᱮᱜᱼᱟ᱾ ᱰᱟᱝᱨᱟ, ᱩᱱᱤᱭᱟᱜ ᱚᱱᱚᱬᱦᱮᱢ ᱯᱟᱲᱦᱟᱣᱟ, ᱰᱟᱝᱨᱟ ᱢᱮᱱ ᱞᱮᱠᱷᱟᱱ ᱫᱚ ᱰᱟᱹᱝᱨᱤᱭᱟᱜ ᱪᱮᱛᱟᱱ ᱨᱮ ᱢᱤᱫᱴᱟᱝ ᱚᱱᱚᱬᱦᱮ ᱠᱟᱱᱟ, ᱢᱮᱱᱠᱷᱟᱱ ᱚᱱᱟ ᱫᱚ ᱵᱟᱝ ᱠᱟᱱᱟ᱾ ᱱᱟᱦᱟᱜ ᱡᱩᱜᱽ ᱨᱮ ᱱᱩᱠᱩ ᱡᱩᱣᱟᱹᱱ ᱠᱚ ᱪᱮᱛᱟᱱ ᱨᱮ ᱢᱤᱫᱴᱟᱝ ᱩᱫᱩᱜ ᱠᱟᱛᱮ ᱚᱱᱟ ᱥᱤᱢᱵᱚᱞ ᱞᱮᱠᱟᱛᱮ ᱩᱱᱠᱩ ᱩᱫᱩᱜ ᱟᱠᱟᱫ ᱠᱚᱣᱟ, ᱚᱱᱟ ᱫᱚ ᱢᱤᱫᱴᱟᱝ ᱚᱱᱚᱬᱦᱮ ᱠᱟᱱᱟ᱾ ᱢᱮᱱᱠᱷᱟᱱ ᱚᱱᱟ ᱰᱟᱝᱨᱟ ᱫᱚᱠᱚ ᱥᱟᱹᱨᱤ ᱰᱟᱝᱨᱟ, ᱚᱱᱟ ᱨᱮᱭᱟᱜ ᱢᱮᱱᱮᱛ ᱫᱚ ᱵᱟᱝ ᱠᱟᱱᱟ᱾ ᱚᱱᱟ ᱨᱮᱭᱟᱜ ᱫᱚᱥᱟᱨ ᱢᱮᱱᱮᱛ ᱫᱚ ᱦᱩᱭᱩᱜ ᱠᱟᱱᱟ ᱚᱱᱮ ᱚᱱᱠᱟ᱾ ᱚᱱᱟ ᱞᱮᱠᱟᱛᱮ ᱢᱤᱫᱴᱟᱝ ᱱᱤᱛ ᱚᱠᱟᱨᱮ ᱥᱤᱢᱵᱚᱞ ᱚᱠᱟ ᱞᱮᱠᱟ ᱤᱭᱩᱡᱚᱜ ᱠᱟᱱᱟ, ᱚᱠᱟᱨᱮ ᱢᱤᱛ ᱤᱭᱩᱡᱚᱜ ᱠᱟᱱᱟ, ᱚᱱᱟ ᱵᱮᱥ ᱴᱷᱤᱠ ᱵᱟᱲᱟᱭ ᱨᱮᱭᱟᱜ ᱞᱟᱹᱠᱛᱤ ᱢᱮᱱᱟᱜᱼᱟ᱾ ᱟᱨ ᱜᱟᱭᱟᱱ ᱠᱟᱛᱷᱟ ᱡᱟᱦᱟᱸ ᱟᱹᱰᱤ ᱜᱟᱱ ᱠᱟᱛᱷᱟ ᱢᱮᱱ ᱜᱮᱭᱟ, ᱥᱮᱫᱟᱭ ᱚᱠᱟ ᱞᱮᱠᱟ ᱮᱦᱚᱵᱚᱜ ᱠᱟᱱ ᱛᱟᱦᱮᱸᱫ, ᱡᱮᱴᱟ ᱯᱳᱨᱟᱬᱤᱠ ᱠᱷᱚᱱ ᱮᱦᱚᱵᱚᱜ ᱠᱟᱱ ᱛᱟᱦᱮᱸᱫ, ᱱᱩᱭ ᱤᱭᱟᱹ ᱮᱦᱚᱵᱚᱜ ᱠᱟᱱ ᱥᱩᱨᱡᱮᱱᱫᱨᱚ ᱦᱮᱢᱵᱨᱚᱢᱟᱜ ᱡᱮᱢᱚᱱ ᱦᱮᱸᱫᱮ ᱤᱭᱟᱹ ᱠᱟᱛᱷᱟ ᱵᱚᱱ ᱧᱮᱞᱟ, ᱢᱟᱨᱟᱝ ᱵᱩᱨᱩ ᱦᱤᱨᱞᱟᱹ ᱠᱟᱛᱷᱟ ᱵᱚᱱ ᱢᱮᱱᱟ, ᱢᱮᱱᱠᱷᱟᱱ ᱚᱱᱟ ᱠᱷᱚᱱ ᱱᱤᱛᱟᱜ ᱱᱟᱦᱟᱜ ᱡᱩᱜᱽ ᱨᱮᱭᱟᱜ ᱵᱚᱱ ᱮᱦᱚᱵ ᱢᱮᱱᱠᱷᱟᱱ ᱟᱹᱰᱤ ᱦᱟᱦᱟᱲᱟ ᱵᱚᱱ ᱵᱩᱡᱷᱟᱹᱣᱟ᱾ ᱢᱤᱫᱴᱟᱝ ᱫᱟᱹᱭᱠᱟᱹᱧ ᱮᱢᱟ ᱯᱮ ᱠᱟᱱᱟ, ᱡᱮᱢᱚᱱ ᱟᱠᱟᱥᱵᱟᱬᱤ ᱠᱳᱞᱠᱟᱛᱟ ᱠᱷᱚᱵᱚᱨ, ᱚᱱᱟ ᱢᱤᱫᱴᱟᱝ ᱜᱟᱭᱟᱱ ᱨᱮᱭᱟᱜ ᱧᱩᱛᱩᱢ, ᱩᱱᱤ ᱮᱦᱚᱵ ᱟᱠᱟᱫ ᱚᱠᱟ ᱞᱮᱠᱟ, ᱢᱤᱫᱴᱟᱝ ᱱᱚᱝᱠᱟ ᱜᱮ ᱢᱤᱫᱴᱟᱝ ᱥᱤᱱ ᱢᱤᱫᱴᱟᱝ ᱧᱩᱛᱟᱹᱛ ᱨᱮ ᱢᱮᱱᱟᱜᱼᱟ, ᱧᱩᱛᱟᱹᱛ ᱠᱷᱟᱱ ᱮᱦᱚᱵ ᱛᱟᱵᱚᱱᱟ ᱚᱠᱟ ᱢᱩᱪᱟᱹᱫ ᱥᱤᱱ, ᱚᱱᱟ ᱫᱚ ᱯᱷᱟᱥᱴ ᱥᱤᱱ ᱨᱮ ᱩᱱᱤ ᱩᱫᱩᱜ ᱟᱠᱟᱫᱼᱟᱭ᱾ ᱯᱷᱤᱨ ᱛᱮ ᱢᱤᱫᱴᱟᱝ ᱰᱷᱟᱹᱣ ᱰᱷᱟᱹᱣ ᱧᱩᱛᱟᱹᱛ ᱛᱟᱞᱟ ᱵᱷᱤᱛᱤᱨ ᱨᱮ ᱢᱤᱫᱴᱟᱝ ᱰᱷᱟ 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 ᱥᱟᱰᱮ ᱟᱸᱡᱚᱢ ᱮᱱᱟ, ᱢᱤᱫᱴᱟᱝ ᱦᱚᱲ ᱠᱚ ᱴᱷᱩ ᱜᱚᱡ ᱟᱠᱟᱫᱮᱭᱟ, ᱟᱹᱰᱤ ᱢᱟᱨᱟᱝ ᱥᱟᱶᱛᱟ ᱥᱩᱥᱟᱹᱨᱤᱭᱟᱹ ᱠᱟᱱᱟᱭ᱾ ᱛᱟᱯᱚᱨᱮ ᱩᱱᱤ ᱦᱚᱲᱮ ᱜᱩᱡᱩᱜ ᱠᱟᱱᱟ, ᱚᱠᱚᱭ ᱴᱷᱩᱴᱩ ᱠᱟᱱᱟ, ᱩᱱᱤ ᱫᱚ ᱱᱚᱜᱼᱚ ᱱᱚᱝᱠᱟ ᱪᱤᱛᱟᱹᱨ ᱠᱟᱱᱟ, ᱩᱱᱤ ᱢᱮᱱᱮᱜᱼᱟᱭ, "ᱵᱟᱹᱵᱩ, ᱢᱩᱪᱟᱹᱫ ᱵᱮᱲᱟ ᱨᱮ ᱵᱟᱵᱟ ᱢᱮᱱᱛᱮ ᱦᱚᱦᱚᱣᱟᱹᱧ ᱢᱮ, ᱵᱟᱵᱟ ᱢᱮᱱᱛᱮ ᱦᱚᱦᱚᱣᱟᱹᱧ ᱢᱮ᱾" ᱚᱸᱰᱮ ᱠᱷᱚᱱ ᱚᱸᱰᱮ ᱢᱤᱫᱴᱮᱱ ᱮᱦᱚᱵ ᱟᱠᱟᱱᱟ᱾ ᱵᱟᱝ, ᱮᱦᱚᱵ ᱨᱮ ᱩᱱᱤ ᱢᱮᱱ ᱟᱠᱟᱫᱼᱟ, "ᱟᱠᱟᱥᱵᱟᱬᱤ ᱠᱳᱞᱠᱟᱛᱟ", ᱚᱠᱟ ᱞᱮᱠᱟ ᱥᱮᱫᱟᱭ ᱦᱚᱨᱚ ᱯᱨᱚᱥᱟᱫᱽ ᱠᱷᱚᱵᱚᱨᱮ ᱯᱟᱲᱦᱟᱣᱟ, ᱢᱮᱱᱫᱚ "ᱟᱠᱟᱥᱵᱟᱬᱤ ᱠᱳᱞᱠᱟᱛᱟ", ᱢᱤᱭᱩᱡᱤᱠ ᱟᱸᱡᱚᱢᱚᱜ ᱠᱟᱱᱟ, ᱠᱷᱚᱵᱚᱨᱤᱧ ᱯᱟᱲᱦᱟᱣᱮᱫᱼᱟ, ᱦᱚᱨᱚ ᱯᱨᱚᱥᱟᱫᱽ ᱢᱩᱨᱢᱩ᱾ ᱛᱮᱦᱮᱧᱟᱜ ᱠᱷᱚᱵᱚᱨ ᱱᱚᱣᱟ ᱟᱸᱡᱚᱢ ᱟᱠᱟᱱᱟ, ᱥᱴᱮᱡ ᱨᱮ ᱰᱷᱟ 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 ᱧᱩᱛᱟᱹᱛ ᱛᱟᱞᱟᱨᱮ ᱟᱸᱡᱚᱢ ᱟᱠᱟᱱᱟ᱾ ᱢᱤᱫᱴᱟᱝ ᱥᱟᱶᱛᱟ ᱥᱩᱥᱟᱹᱨᱤᱭᱟᱹ ᱠᱚ ᱴᱷᱩ ᱟᱠᱟᱫᱮᱭᱟ, ᱜᱩᱲᱫᱟᱹᱣ ᱟᱠᱟᱱᱟᱭ, ᱩᱱᱤ ᱜᱩᱡᱩᱜ ᱥᱟᱞᱟᱜ ᱮ ᱞᱟᱹᱲᱦᱟᱹᱭ ᱠᱟᱱᱟ, ᱩᱱᱤ ᱢᱮᱛᱟᱭ ᱠᱟᱱᱟ, "ᱵᱟᱹᱵᱩ, ᱢᱩᱪᱟᱹᱫ ᱵᱮᱲᱟ ᱨᱮ ᱵᱟᱵᱟ ᱢᱮᱱᱛᱮ ᱦᱚᱦᱚᱣᱟᱹᱧ ᱢᱮ᱾" ᱮᱦᱚᱵ ᱟᱠᱟᱱᱟ ᱱᱚᱜᱼᱚ ᱱᱚᱝᱠᱟ ᱥᱴᱟᱭᱤᱞ ᱛᱮ᱾ ᱢᱮᱱᱫᱚ ᱩᱱᱤ ᱚᱠᱚᱭ ᱴᱷᱮᱱ ᱴᱷᱩ ᱜᱚᱡ ᱦᱚᱪᱚ ᱟᱠᱟᱱᱟ, ᱩᱱᱤ ᱫᱚ ᱟᱡ ᱜᱤᱫᱽᱨᱟᱹ ᱠᱟᱱᱟ, ᱩᱱᱤ ᱮᱸᱜᱟᱛ ᱥᱟᱞᱟᱜ ᱟᱡᱟᱜ ᱥᱮᱫᱟᱭ ᱫᱩᱞᱟᱹᱲ ᱛᱟᱦᱮᱸ ᱠᱟᱱᱟ᱾ ᱚᱱᱟ ᱦᱩᱭᱩᱜ ᱠᱟᱱᱟ ᱚᱱᱟ ᱜᱟᱭᱟᱱ ᱨᱮᱭᱟᱜ ᱛᱷᱤᱢ ᱫᱚ᱾ ᱮᱦᱚᱵ ᱨᱮᱭᱟᱜ ᱥᱴᱟᱭᱤᱞ ᱚᱱᱟ ᱧᱮᱞ ᱯᱮ, ᱱᱚᱣᱟ ᱫᱚ ᱚᱠᱟ ᱢᱩᱪᱟᱹᱫ ᱨᱮ ᱩᱫᱩᱜ ᱠᱟᱛᱷᱟ, ᱮᱦᱚᱵ ᱨᱮᱠᱚ ᱩᱫᱩᱜ ᱠᱟᱫᱟ, ᱚᱱᱮ ᱚᱱᱠᱟ ᱠᱟᱛᱷᱟ᱾ ᱟᱨ ᱢᱤᱫᱴᱮᱱ ᱱᱚᱝᱠᱟ ᱜᱮ ᱧᱩᱛᱟᱹᱛ ᱛᱟᱞᱟᱨᱮ ᱢᱤᱫᱴᱮᱱ, ᱚᱱᱟ ᱛᱟᱞᱟᱨᱮ ᱢᱤᱫᱴᱮᱱ ᱤᱞᱮᱠᱥᱚᱱ ᱦᱩᱭᱩᱜ ᱠᱟᱱ ᱛᱟᱦᱮᱸᱫ, ᱢᱤᱫᱴᱮᱱ ᱰᱨᱟᱢᱟ ᱯᱟᱨᱴᱤ ᱚᱱᱠᱟ ᱜᱮ ᱢᱤᱫᱴᱮᱱ ᱜᱟᱭᱟᱱᱮ ᱩᱫᱩᱜᱮᱫ ᱛᱟᱦᱮᱸᱫ᱾ ᱚᱱᱠᱟ ᱜᱮ ᱢᱤᱫᱴᱟᱝ ᱧᱩᱛᱟᱹᱛ ᱨᱮ ᱦᱚᱲ ᱠᱚ, ᱚᱰᱤᱭᱮᱱᱥ ᱠᱚ ᱫᱩᱲᱩᱵ ᱟᱠᱟᱱᱟ, ᱧᱩᱛᱟᱹᱛ ᱛᱟᱞᱟ ᱨᱮ ᱦᱩᱯᱴᱟᱹ ᱢᱤᱫᱴᱟᱝ ᱵᱟᱦᱨᱮ ᱠᱷᱚᱱ ᱚᱱᱟ ᱮᱱᱟᱣᱩᱱᱥᱢᱮᱱᱴ ᱟᱸᱡᱚᱢ ᱮᱱᱟ, ᱪᱮᱫ ᱟᱸᱡᱚᱢ ᱛᱟᱵᱚᱱ ᱯᱮ, ᱢᱤᱫᱴᱟᱝ ᱩᱪᱷᱟᱹᱱ, ᱜᱟᱯᱟ ᱟᱵᱚᱭᱤᱡ ᱢᱤᱫᱴᱟᱝ ᱢᱟᱨᱟᱝ ᱢᱚᱱᱛᱨᱤ, ᱱᱚᱣᱟ ᱳᱰᱤᱥᱟ ᱨᱤᱱᱤᱡ ᱱᱩᱭ ᱢᱚᱱᱛᱨᱤ ᱢᱟᱨᱟᱝ ᱯᱮᱲᱟ ᱞᱮᱠᱟ ᱱᱚᱰᱮ ᱥᱮᱴᱮᱨ ᱛᱟᱦᱮᱱ ᱠᱟᱱᱟ᱾ ᱟᱯᱮ ᱥᱟᱱᱟᱢ ᱠᱚ ᱫᱤᱥᱚᱢ ᱦᱚᱲ ᱦᱮᱡ ᱠᱟᱛᱮ ᱱᱚᱣᱟ ᱢᱤᱴᱤᱝ, ᱱᱚᱣᱟ ᱥᱟᱨ ᱥᱟᱹᱜᱩᱱ ᱛᱟᱵᱚ ᱯᱮ᱾ ᱜᱟᱯᱟ 10 ᱴᱟᱲᱟᱝ ᱚᱠᱛᱚ, ᱫᱤᱱᱟᱹᱢ ᱥᱮᱛᱟᱜ 10 ᱴᱟᱲᱟᱝ ᱚᱠᱛᱚ ᱱᱚᱰᱮ ᱥᱮᱴᱮᱨᱚᱜ ᱛᱟᱵᱚᱱᱟ ᱱᱚᱣᱟ ᱰᱟᱹᱦᱤ ᱛᱮ᱾ ᱧᱩᱛᱟᱹᱛ ᱟᱠᱟᱱᱟ᱾ ᱢᱤᱫᱴᱟᱝ ᱥᱴᱮᱡ ᱨᱮ, ᱥᱮᱠᱮᱱᱰ ᱥᱴᱮᱡ ᱨᱮ ᱢᱤᱫᱴᱟᱝ ᱦᱮᱞᱤᱠᱚᱯᱴᱟᱨ ᱦᱮᱡ ᱟᱠᱟᱱᱟ, ᱩᱰᱟᱹᱣ ᱟᱠᱟᱱᱟ᱾ ᱧᱩᱛᱟᱹᱛ ᱛᱟᱞᱟ ᱨᱮ ᱢᱤᱫᱴᱟᱝ ᱦᱚᱲ ᱦᱮᱡ ᱟᱠᱟᱱᱟ, ᱩᱱᱤᱭᱟᱜ ᱮᱦᱚᱵ ᱠᱮᱜᱼᱟ ᱵᱷᱟᱥᱚᱱ᱾ ᱫᱤᱥᱚᱢ ᱯᱮᱲᱟ ᱠᱚ, ᱵᱚᱭᱦᱟ ᱢᱤᱥᱤ ᱠᱚ, ᱚᱸᱰᱮ ᱠᱷᱚᱱ ᱵᱩᱦᱤ ᱮᱦᱚᱵ ᱟᱠᱟᱱᱟ᱾ ᱢᱮᱱᱫᱚ ᱱᱚᱣᱟ ᱛᱟᱞᱟ ᱠᱟᱱᱟ, ᱢᱤᱫᱴᱟᱝ ᱨᱟᱡᱽᱱᱤᱛᱤᱠ ᱵᱮᱥ ᱠᱟᱛᱮ ᱱᱚᱣᱟ ᱯᱚᱛᱚᱵ ᱫᱚ ᱚᱞ ᱟᱠᱟᱱᱟ, ᱱᱚᱣᱟ ᱜᱟᱭᱟᱱ ᱫᱚ ᱚᱞ ᱟᱠᱟᱱᱟ᱾ ᱢᱟᱱᱮ ᱚᱠᱟ ᱞᱮᱠᱟ ᱮᱦᱚᱵᱚᱜ ᱠᱟᱱᱟ, ᱱᱤᱛᱟᱜ ᱚᱱᱟ ᱵᱤᱡᱽᱞᱤ ᱵᱟᱹᱛᱤ ᱨᱮᱭᱟᱜ ᱢᱤᱫᱴᱟᱝ ᱡᱷᱤᱞᱟᱹᱠ ᱡᱷᱟᱞᱟᱠ ᱤᱞᱮᱠᱴᱨᱚᱱᱤᱠᱥ ᱢᱤᱫᱴᱟᱝ ᱥᱟᱡᱽ ᱥᱚᱡᱟ ᱛᱮ ᱚᱱᱟ ᱢᱤᱫᱴᱟᱝ ᱧᱮᱞ ᱨᱮᱭᱟᱜ ᱢᱮᱱᱟᱜᱼᱟ᱾ ᱡᱮᱢᱚᱱ ᱱᱤᱛᱚᱜ ᱜᱚᱞᱢᱟ ᱥᱩᱭᱩ ᱥᱩᱲ ᱜᱟᱢᱪᱷᱟ ᱫᱟᱜᱟᱨ ᱫᱟᱜᱟᱨ, ᱥᱮᱫᱟᱭᱟᱜ ᱚᱞ ᱢᱟᱨᱟᱝ ᱵᱩᱨᱩ ᱦᱤᱨᱞᱟᱹ ᱟᱨ ᱱᱤᱛᱟᱜ ᱱᱚᱣᱟ ᱨᱮᱭᱟᱜ ᱯᱮ ᱧᱮᱞᱟ ᱢᱮᱱᱠᱷᱟᱱ, ᱢᱟᱭᱟᱢ ᱛᱮ ᱛᱩᱯᱩᱱ ᱤᱭᱟᱹ ᱦᱟᱸᱥᱫᱟᱜᱟᱜ ᱵᱚᱱ ᱧᱮᱞᱟ ᱢᱮᱱᱠᱷᱟᱱ, ᱚᱱᱟ ᱨᱮᱭᱟᱜ ᱛᱷᱤᱢ ᱟᱨ ᱱᱤᱛᱟᱜ ᱥᱤᱱ, ᱪᱤᱴᱷᱤ ᱫᱚᱭ ᱨᱚᱲᱟ ᱥᱮ ᱯᱷᱳᱴᱳ ᱫᱚᱭ ᱞᱟᱸᱫᱟ, ᱪᱷᱟᱹᱫᱩᱭ ᱠᱩᱲᱤ ᱯᱩᱴᱜᱟᱹᱣ ᱟᱠᱟᱱ, ᱢᱚᱬᱮ ᱛᱚᱲᱟ ᱠᱚᱲᱟ ᱠᱚ ᱜᱟᱢᱥᱟᱣ ᱟᱠᱟᱱ, ᱢᱚᱰᱟᱨᱱ ᱨᱮᱭᱟᱜ ᱱᱚᱣᱟ ᱨᱮ ᱢᱤᱫᱴᱮᱱ ᱨᱤᱯᱷᱞᱮᱠᱥᱚᱱ ᱮ ᱮᱢᱮᱜᱼᱟ᱾ ᱚᱱᱟ ᱞᱮᱠᱟᱛᱮ ᱚᱱᱟ ᱰᱤᱴᱮᱞ ᱨᱚᱲ ᱠᱟᱛᱷᱟ ᱢᱟ ᱟᱹᱰᱤ ᱜᱟᱱ ᱥᱚᱢᱚᱭ ᱦᱟᱛᱟᱣᱟ, ᱚᱱᱟ ᱫᱚ ᱵᱟᱹᱧ ᱨᱚᱲ ᱠᱟᱱᱟ᱾ ᱟᱨ ᱪᱤᱠᱟᱹᱛᱮ ᱱᱤᱛ ᱟᱨ ᱢᱤᱫᱴᱮᱱ ᱟᱠᱷᱲᱟ ᱢᱮᱱᱟᱜᱼᱟ, ᱡᱟᱦᱟᱸ ᱨᱚᱲ ᱨᱮᱭᱟᱜ ᱠᱟᱛᱷᱟᱧ ᱨᱚᱲ ᱠᱮᱜᱼᱟ, ᱱᱤᱛ ᱤᱧ ᱢᱤᱫᱴᱮᱱ ᱱᱤᱱᱟᱹᱜ ᱟᱥ ᱤᱧ ᱫᱚᱦᱚᱭ ᱛᱟᱵᱚᱣᱟ᱾ ᱛᱮᱦᱮᱧ ᱱᱚᱣᱟ ᱡᱟᱦᱟᱸ ᱟᱠᱷᱲᱟ ᱥᱟᱯᱲᱟᱣ ᱨᱮᱱᱟᱜ ᱟᱹᱰᱤ ᱜᱚᱱᱚᱝ ᱟᱱᱟᱜ ᱟᱠᱷᱲᱟ ᱠᱟᱱᱟ, ᱢᱮᱱᱠᱷᱟᱱ ᱚᱠᱛᱚ ᱨᱮᱭᱟᱜ ᱟᱱᱟᱴ ᱠᱷᱟᱹᱛᱤᱨ ᱛᱮ, ᱢᱟᱦᱟᱨᱚᱠ ᱠᱷᱟᱹᱛᱤᱨ ᱛᱮ ᱡᱟᱦᱟᱸ ᱛᱤᱱᱟᱹᱜ ᱜᱟᱞᱚᱪ ᱨᱮᱭᱟᱜ ᱚᱠᱟ ᱞᱮᱠᱟ ᱦᱩᱭᱩᱜ ᱨᱮᱭᱟᱜ ᱠᱟᱛᱷᱟ, ᱚᱱᱟ ᱜᱟᱞᱚᱪ ᱫᱚ ᱚᱱᱠᱟ ᱫᱚ ᱵᱟᱝ ᱦᱩᱭ ᱞᱮᱱ ᱜᱮᱭᱟ᱾ ᱛᱚᱵᱮ ᱡᱟ ᱦᱳ, ᱱᱚᱣᱟ ᱨᱮ ᱢᱤᱫᱴᱮᱱ ᱡᱷᱚᱞᱚᱠ ᱛᱮᱫ ᱟᱯᱮ ᱞᱮ ᱵᱟᱰᱟᱭ ᱦᱚᱪᱚᱭᱮᱫ ᱯᱮᱭᱟ᱾ ᱱᱤᱛᱟᱜ ᱥᱟᱶᱦᱮᱫ ᱨᱮ, ᱥᱟᱱᱛᱟᱲᱤ ᱥᱟᱶᱦᱮᱫ ᱨᱮ ᱚᱠᱟ ᱴᱨᱮᱱᱰ ᱪᱟᱞᱟᱜ ᱠᱟᱱᱟ, ᱱᱤᱛᱚᱜ ᱮᱴᱟᱜ ᱥᱟᱶᱦᱮᱫ ᱨᱮ ᱡᱮᱞᱮᱠᱟ ᱢᱚᱰᱟᱨᱱ ᱨᱮᱭᱟᱜ ᱢᱤᱫᱴᱮᱱ ᱚᱨᱥᱚᱝ ᱧᱩᱨ ᱟᱠᱟᱱᱟ, ᱥᱟᱱᱛᱟᱲᱤ ᱥᱟᱶᱦᱮᱫ ᱨᱮᱫᱚ ᱚᱱᱟ ᱨᱮᱫᱚ ᱩᱱᱟᱹᱝ ᱫᱚ ᱵᱟᱝ ᱧᱩᱨ ᱟᱠᱟᱱᱟ᱾ ᱚᱱᱟ ᱨᱮ ᱢᱤᱫᱴᱮᱱ ᱩᱭᱦᱟᱹᱨ ᱨᱮᱭᱟᱜ ᱠᱟᱛᱷᱟ, ᱡᱟᱦᱟᱸ ᱜᱮ ᱯᱟᱹᱴᱷᱩᱣᱟᱹ ᱠᱚ ᱢᱮᱱᱟᱜ ᱯᱮ ᱛᱟᱵᱚᱣᱟ, ᱡᱟᱦᱟᱸ ᱜᱮ ᱥᱟᱶᱦᱮᱫ ᱫᱩᱞᱟᱹᱲᱤᱭᱟᱹ ᱠᱚ ᱢᱮᱱᱟᱜ ᱯᱮ ᱛᱟᱵᱚᱣᱟ, ᱟᱨ ᱡᱟᱦᱟᱸ ᱜᱮ ᱚᱱᱚᱞᱤᱭᱟᱹ ᱠᱚ ᱢᱮᱱᱟᱜ ᱯᱮ ᱛᱟᱵᱚᱣᱟ, ᱱᱚᱣᱟ ᱨᱮ ᱢᱤᱫᱴᱮᱱ ᱱᱟᱦᱟᱜ ᱨᱮᱭᱟᱜ ᱚᱨᱥᱚᱝ, ᱢᱤᱫᱴᱮᱱ ᱴᱨᱮᱱᱰ ᱚᱠᱟ ᱞᱮᱠᱟ ᱵᱚᱱ ᱟᱹᱜᱩᱭᱟ, ᱮᱴᱟᱜ ᱥᱟᱶᱦᱮᱫ ᱨᱮ, ᱵᱷᱟᱨᱚᱛ ᱨᱮᱭᱟᱜ ᱥᱟᱶᱦᱮᱫ ᱨᱮ, ᱥᱤᱧᱚᱛ ᱫᱤᱥᱚᱢ ᱨᱮᱭᱟᱜ ᱥᱟᱶᱦᱮᱫ ᱨᱮ ᱚᱠᱟ ᱞᱮᱠᱟ ᱱᱟᱦᱟᱜ ᱛᱮ ᱜᱩᱨᱞᱟᱹᱜ ᱠᱟᱱᱟ, ᱚᱱᱟ ᱨᱮᱭᱟᱜ ᱢᱤᱫ ᱢᱤᱫ ᱴᱨᱮᱱᱰ, ᱚᱱᱟ ᱞᱮᱠᱟᱛᱮ ᱟᱵᱚ ᱵᱚᱱ ᱵᱚᱦᱨᱟᱣ ᱤᱫᱤᱭᱟ, ᱚᱱᱟ ᱞᱟᱹᱜᱤᱫ ᱵᱚᱱ ᱢᱮᱫ ᱞᱩᱛᱩᱨᱟᱜᱼᱟ᱾ ᱱᱤᱭᱟᱹ ᱠᱷᱟᱱ ᱫᱚ ᱥᱟᱱᱛᱟᱲᱤ ᱥᱟᱶᱦᱮᱫ ᱦᱚᱸ ᱮᱴᱟᱜ ᱥᱟᱶᱦᱮᱫ ᱥᱟᱶ ᱢᱤᱫᱴᱟᱝ ᱥᱚᱞᱚᱝ ᱞᱚᱴᱚᱢ ᱠᱟᱛᱮ ᱩᱱᱠᱩ ᱚᱠᱟ ᱞᱮᱠᱟ, ᱚᱠᱟ ᱰᱟᱦᱟᱨ ᱛᱮᱠᱚ ᱨᱮᱞᱟᱣ ᱟᱠᱟᱱᱟ, ᱚᱱᱟ ᱰᱟᱦᱟᱨ ᱛᱮᱵᱚᱱ ᱛᱟᱲᱟᱢᱟ᱾ ᱛᱟᱲᱟᱢ ᱫᱟᱲᱮᱭᱟᱜᱼᱟᱭ ᱟᱨ ᱩᱱᱠᱩ ᱥᱟᱶ ᱮ ᱥᱟᱶ ᱫᱟᱲᱮᱭᱟᱜᱼᱟ᱾ ᱡᱟᱹᱥᱛᱤ ᱵᱟᱹᱧ ᱢᱮᱱᱮᱜᱼᱟ, ᱱᱤᱱᱟᱹᱝ ᱜᱮ ᱨᱚᱲ ᱠᱟᱛᱮ ᱤᱧᱟᱹᱜ ᱨᱚᱲ ᱤᱧ ᱛᱷᱩᱠᱟᱹᱢᱮᱜᱼᱟ᱾ ᱥᱟᱱᱟᱢ ᱠᱚ ᱤᱧ ᱯᱟᱦᱴᱟ ᱠᱷᱚᱱ ᱟᱨᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱤᱧᱟᱹᱜ ᱜᱚᱰ, ᱤᱧᱟᱹᱜ ᱡᱚᱦᱟᱨ ᱟᱨ ᱜᱤᱫᱽᱨᱟᱹ ᱠᱚ ᱤᱧᱟᱹᱜ ᱛᱷᱩᱢᱤᱧ ᱵᱟᱲᱟᱭ ᱦᱚᱪᱚᱭᱮᱫ ᱯᱮ ᱛᱟᱵᱚᱣᱟ᱾ ᱚᱱᱟ ᱥᱟᱶᱛᱮ ᱱᱚᱣᱟ ᱟᱠᱷᱲᱟ ᱨᱮ ᱡᱟᱦᱟᱸᱭ ᱜᱚᱢᱠᱮ ᱠᱚ ᱢᱮᱱᱟᱜ ᱟᱠᱟᱫ ᱠᱚ ᱛᱟᱵᱚᱣᱟ, ᱟᱠᱚ ᱦᱚᱸ ᱟᱹᱰᱤ ᱜᱚᱱᱚᱝ ᱟᱱᱟᱜ ᱚᱠᱛᱚ ᱠᱷᱮᱢᱟᱣ ᱠᱟᱛᱮ ᱟᱠᱚ ᱱᱚᱣᱟ ᱜᱟᱞᱚᱪ ᱟᱠᱷᱲᱟ ᱨᱮᱠᱚ ᱥᱮᱞᱮᱫ ᱟᱠᱟᱱᱟ᱾ ᱟᱹᱰᱤ ᱜᱚᱱᱚᱝ ᱟᱱᱟᱜ ᱜᱟᱞᱚᱪ ᱠᱚ ᱫᱚᱦᱚ ᱠᱮᱜᱼᱟ, ᱟᱹᱰᱤ ᱠᱷᱟᱴᱚ ᱛᱮ ᱨᱮᱦᱚᱸ᱾ ᱱᱩᱠᱩ ᱠᱚᱦᱚᱸ ᱟᱹᱰᱤ ᱟᱹᱰᱤ ᱥᱟᱨᱦᱟᱣ᱾ ᱟᱫᱚ ᱡᱟᱹᱥᱛᱤ ᱵᱟᱝ ᱨᱚᱲ ᱠᱟᱛᱮ ᱟᱨ ᱢᱤᱫ ᱫᱷᱟᱣ ᱟᱯᱮ ᱠᱚ ᱥᱟᱨᱦᱟᱣ ᱪᱟᱞ ᱠᱟᱛᱮ ᱤᱧᱟᱹᱜ ᱜᱚᱰ ᱡᱚᱦᱟᱨ ᱵᱟᱲᱟᱭ ᱦᱚᱪᱚ ᱠᱟᱛᱮ ᱟᱨ ᱤᱧᱟᱹᱜ ᱫᱩᱞᱟᱹᱲ ᱛᱷᱩᱢ ᱜᱤᱫᱽᱨᱟᱹ ᱠᱚ ᱵᱟᱲᱟᱭ ᱦᱚᱪᱚ ᱠᱟᱛᱮ ᱤᱧᱟᱹᱜ ᱨᱚᱲ ᱱᱚᱰᱮ ᱜᱤᱧ ᱛᱷᱩᱠᱟᱹᱢᱮᱜᱼᱟ᱾ ᱢᱟ ᱥᱟᱱᱟᱢ ᱠᱚ ᱡᱚᱦᱟᱨ, ᱜᱚᱰ ᱟᱨ ᱫᱩᱞᱟᱹᱲ ᱛᱷᱩᱢ᱾ ᱦᱮᱞᱳ, ᱦᱮᱞᱳ᱾ ᱱᱟᱦᱟᱜ ᱥᱟᱱᱛᱟᱲ ᱥᱟᱶᱛᱟ ᱨᱮ ᱡᱟᱦᱟᱸ ᱴᱨᱮᱱᱰ, ᱚᱱᱟ ᱤᱫᱤ ᱠᱟᱛᱮ ᱡᱟᱦᱟᱸ ᱜᱟᱞᱚᱪ ᱟᱠᱷᱲᱟ ᱱᱚᱰᱮ ᱥᱟᱯᱲᱟᱣ ᱞᱮᱱᱟ, ᱚᱱᱟ ᱫᱚ ᱱᱚᱰᱮ ᱜᱮ ᱢᱩᱪᱟᱹᱫ ᱮᱱᱟ᱾ ᱟᱨ ᱱᱚᱣᱟ ᱜᱟᱞᱚᱪ ᱟᱠᱷᱲᱟ ᱨᱮ ᱥᱮᱴᱮᱨ ᱠᱤᱱ ᱛᱟᱦᱮᱸ ᱠᱟᱱᱟ ᱢᱚᱫᱚᱱ ᱢᱳᱦᱚᱱ ᱥᱚᱨᱮᱱ ᱜᱚᱢᱠᱮ, ᱠᱷᱮᱨᱣᱟᱞ ᱥᱚᱨᱮᱱ ᱜᱚᱢᱠᱮ, ᱫᱩᱨᱜᱟ ᱯᱨᱚᱥᱟᱫᱽ ᱦᱮᱢᱵᱨᱚᱢ ᱜᱚᱢᱠᱮ, ᱚᱵᱚᱱᱤ ᱢᱩᱨᱢᱩ ᱜᱚᱢᱠᱮ ᱟᱨ ᱥᱟᱶᱛᱮ ᱫᱚᱥᱚᱨᱚᱛᱷ ᱢᱟᱹᱡᱷᱤ ᱜᱚᱢᱠᱮ᱾ ᱥᱟᱱᱟᱢ ᱠᱚᱜᱮ ᱡᱟᱦᱟᱸ ᱫᱟᱢᱟᱱ ᱜᱚᱱᱚᱝᱟᱱ ᱠᱟᱛᱷᱟ ᱠᱚ ᱟᱵᱚ ᱴᱷᱮᱱ ᱠᱤᱱ ᱞᱟᱹᱭ ᱥᱚᱫᱚᱨ ᱠᱮᱫᱟ, ᱥᱟᱱᱟᱢ ᱠᱚᱜᱮ ᱩᱱᱠᱩ ᱞᱟᱹᱜᱤᱫ ᱯᱟᱹᱴᱷᱩᱣᱟᱹ ᱜᱟᱶᱛᱟ ᱯᱟᱦᱴᱟ ᱠᱷᱚᱱ ᱥᱟᱭ ᱥᱟᱭ ᱥᱟᱨᱦᱟᱣ ᱞᱮ ᱪᱟᱞ ᱟᱹᱠᱤᱱ ᱠᱟᱱᱟ᱾ ᱟᱨ ᱥᱟᱹᱨᱤ ᱥᱟᱹᱨᱤ ᱜᱮ, ᱢᱟᱱᱮ, ᱱᱚᱣᱟ ᱫᱚ ᱢᱤᱫᱴᱮᱱ ᱪᱤᱨᱚᱫᱤᱱ ᱨᱮᱱᱟᱜ ᱢᱤᱫᱴᱮᱱ ᱱᱚᱣᱟ ᱫᱚ ᱠᱟᱱᱟ᱾